ᱢᱩᱨᱢᱩ ᱠᱚᱲᱟ, ᱪᱮᱫ ᱪᱤᱠᱟᱹᱭᱮᱫᱟᱢ ᱵᱚᱭᱦᱟ? ᱚ, ᱱᱤᱛᱚᱜ ᱫᱚ ᱫᱤᱱᱟᱹᱢ ᱫᱤᱱ ᱞᱮᱠᱟᱜᱮ ᱡᱟ ᱢᱮᱨᱚᱢ ᱠᱚ ᱜᱩᱯᱤ ᱨᱮᱭᱟᱜ ᱜᱮ ᱠᱟᱹᱢᱤ ᱛᱤᱧ᱾ ᱟᱨ ᱦᱟᱱᱟ ᱞᱟᱴᱟ ᱥᱮᱫ ᱨᱤᱧ ᱟᱲᱟᱜ ᱟᱠᱟᱫ ᱠᱚᱣᱟ, ᱚᱱᱟ ᱞᱟᱴᱟ ᱚᱱᱮ ᱫᱚᱢᱮ ᱜᱟᱡᱟᱲ ᱠᱚ ᱧᱮᱞᱚᱜ ᱠᱟᱱᱟ, ᱦᱟᱱᱛᱮ ᱛᱤᱧ ᱞᱟᱜᱟ ᱟᱠᱟᱫ ᱠᱚᱣᱟ ᱟᱨ ᱚᱱᱠᱟ ᱛᱤᱧ ᱩᱰᱩᱠ ᱦᱮᱡ ᱟᱠᱟᱱ ᱛᱟᱵᱚᱱᱟ᱾ ᱱᱚᱣᱟ ᱥᱟᱭᱤᱰ ᱢᱮᱱᱟᱧ ᱛᱟᱵᱚᱱᱟ ᱤᱧ ᱫᱚ᱾ 3ᱴᱟ, 3:30 ᱵᱟᱡᱟᱣ ᱞᱮᱱᱠᱷᱟᱱ ᱜᱮ ᱚᱱᱟᱜᱮ ᱰᱤᱭᱩᱴᱤ ᱞᱮᱠᱟ ᱫᱤᱱᱟᱹᱢ ᱫᱤᱱ ᱨᱮᱭᱟᱜ᱾ ᱢᱟᱱᱮ ᱢᱮᱨᱚᱢ ᱠᱚᱦᱚᱸ, ᱩᱱᱠᱩ ᱠᱚᱦᱚᱸ ᱟᱹᱥᱩᱞ ᱨᱮᱠᱚ ᱛᱟᱦᱮᱸ ᱞᱮᱱᱠᱷᱟᱱ ᱡᱮᱠᱳᱱᱳ ᱵᱤᱯᱚᱫ ᱟᱯᱚᱫ ᱥᱚᱢᱚᱭ ᱨᱮᱦᱚᱸ ᱱᱩᱠᱩ ᱫᱚ ᱟᱹᱠᱷᱨᱤᱧ ᱠᱚ ᱜᱟᱱᱚᱜᱼᱟ᱾ ᱛᱟᱨᱯᱚᱨ ᱢᱟᱱᱮ ᱱᱩᱠᱩ ᱠᱚᱦᱚᱸ ᱟᱹᱥᱩᱞ ᱨᱮ ᱫᱚᱦᱚ ᱦᱩᱭ ᱟᱠᱟᱱᱟ ᱟᱨᱠᱤ᱾ ᱛᱟᱨᱯᱚᱨ ᱟᱢᱜᱮ ᱪᱮᱫ ᱮᱢ ᱪᱤᱠᱟᱹᱭᱮᱫ ᱛᱟᱵᱚᱱᱟ? 3ᱴᱟ, 3:30, ᱚᱱᱟ ᱵᱷᱤᱛᱤᱨ ᱨᱮᱜᱮ ᱤᱧ ᱫᱚ ᱱᱩᱠᱩ ᱫᱚ ᱟᱲᱟᱜ ᱦᱩᱭᱩᱜ ᱛᱤᱧᱟᱹ ᱫᱤᱱᱟᱹᱢ ᱫᱤᱱ ᱜᱮ᱾ ᱥᱮᱛᱟᱜ ᱯᱟᱹᱞᱤ ᱫᱚ ᱪᱟᱹᱲᱭᱟᱹᱣ ᱨᱮ ᱱᱚᱣᱟ ᱠᱚᱨᱮ ᱠᱚ ᱛᱟᱦᱮᱱᱟ ᱠᱚ, ᱟᱨ ᱱᱤᱛᱚᱜ ᱠᱷᱚᱱᱟᱜ ᱫᱚ 3ᱴᱟ ᱵᱟᱡᱟᱣ ᱞᱮᱱᱠᱷᱟᱱ ᱜᱮ ᱟᱫᱚᱧ ᱟᱲᱟᱜ ᱟᱠᱚᱣᱟ᱾ ᱟᱨ ᱪᱮᱫᱟᱜ ᱥᱮ ᱱᱚᱣᱟ ᱠᱚᱨᱮ ᱫᱟᱠᱟ ᱩᱛᱩ ᱫᱚᱢ ᱡᱚᱢ ᱦᱩᱭᱮᱱᱟ ᱥᱮ ᱵᱟᱝ? ᱦᱮᱸ, ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱡᱤᱨᱟᱹᱣ ᱵᱟᱲᱟ ᱦᱩᱭᱮᱱᱟ᱾ ᱟᱫᱚ 1ᱴᱟ ᱫᱤᱠᱮ ᱫᱟᱠᱟ ᱠᱚᱫᱚ ᱛᱩᱯᱩ ᱯᱷᱟᱨᱪᱟ ᱯᱷᱟᱹᱨᱪᱤ ᱠᱟᱛᱮ ᱡᱚᱢ ᱵᱟᱲᱟ ᱦᱩᱭ ᱟᱠᱟᱱᱟ᱾ ᱟᱫᱚ ᱚᱱᱟ ᱛᱟᱭᱱᱚᱢ ᱫᱚ ᱳᱭ 2ᱴᱟ, 2:30, 3ᱴᱟ ᱥᱟᱰᱮ ᱞᱮᱱᱠᱷᱟᱱ ᱜᱮ ᱱᱩᱠᱩ ᱛᱟᱭᱱᱚᱢ ᱨᱮᱜᱮ ᱦᱟᱸᱜ ᱥᱚᱢᱚᱭ ᱠᱚ ᱠᱟᱴᱟᱣ ᱦᱩᱭᱩᱜ ᱛᱤᱧᱟᱹ᱾ ᱟᱨ ᱦᱚᱸᱜᱼᱚ ᱱᱚᱣᱟ ᱞᱟᱴᱟ ᱠᱚᱨᱮ ᱜᱮ ᱵᱟᱹᱲᱛᱤ ᱥᱚᱢᱚᱭ ᱠᱚᱫᱚᱧ ᱛᱟᱦᱮᱱ ᱛᱟᱵᱚᱱᱟ ᱮᱠᱞᱟ ᱮᱠᱞᱟ ᱜᱮ᱾ ᱟᱨ ᱥᱮᱛᱟᱜ ᱯᱟᱹᱞᱤ ᱠᱚᱫᱚ ᱚ, ᱜᱤᱛᱤᱡ ᱟᱠᱟᱱᱟᱢ? ᱟᱹᱰᱤ ᱱᱟᱯᱟᱭ ᱡᱤᱱᱤᱥ ᱠᱟᱱᱟ, ᱟᱨᱟᱢ ᱦᱚᱸ ᱫᱚᱨᱠᱟᱨ ᱢᱮᱱᱟᱜᱼᱟ, ᱪᱮᱫᱟᱜ ᱥᱮ ᱥᱟᱨᱟᱫᱤᱱ ᱦᱟᱱᱟ ᱱᱟᱣᱟ ᱠᱟᱹᱢᱤ ᱠᱟᱡᱽ ᱠᱚᱨᱮ ᱵᱚ ᱵᱮᱥᱛᱚ ᱵᱚ ᱛᱟᱦᱮᱱᱟ, ᱚᱱᱟ ᱠᱷᱟᱹᱛᱤᱨ᱾ ᱟᱨ ᱨᱤᱞ ᱵᱷᱤᱰᱤᱭᱳ ᱠᱚ ᱵᱟᱝ ᱧᱟᱢᱚᱜ ᱠᱟᱱ ᱫᱚ, ᱨᱤᱞ ᱵᱷᱤᱰᱤᱭᱳ ᱠᱚᱢ ᱵᱮᱱᱟᱣᱮᱫ ᱛᱟᱵᱚᱱᱟ ᱥᱮ ᱵᱟᱝ? ᱚᱱᱟᱜᱮ᱾ ᱵᱷᱤᱰᱤᱭᱳ ᱠᱚᱫᱚ ᱟᱲᱟᱜ ᱟᱠᱟ ᱜᱮ ᱛᱟᱦᱮᱸ ᱦᱩᱭᱩᱜᱼᱟ᱾ ᱮᱵᱟᱨ ᱛᱟᱭᱱᱚᱢ ᱫᱤᱱ ᱨᱮ ᱪᱮᱫ ᱦᱩᱭᱩᱜᱼᱟ ᱵᱟᱝ ᱦᱩᱭᱩᱜᱼᱟ ᱯᱚᱨᱮ, ᱚᱱᱟ ᱫᱚ ᱤᱭᱩᱴᱩᱵᱽ ᱜᱮ ᱵᱟᱲᱟᱭᱟ, ᱪᱤᱠᱟᱹ ᱵᱚᱱᱟᱭ ᱥᱮ ᱵᱟᱭ ᱪᱤᱠᱟᱹ ᱵᱚᱱᱟᱭ᱾ ᱵᱷᱤᱰᱤᱭᱳ ᱫᱚ ᱮᱢ ᱟᱠᱟ ᱛᱟᱦᱮᱸ ᱞᱮᱱᱠᱷᱟᱱ ᱢᱚᱴᱟᱢᱩᱴᱤ ᱤᱭᱟᱹ ᱦᱩᱭᱩᱜᱼᱟ᱾ ᱟᱞᱮ ᱦᱚᱸ ᱵᱷᱤᱰᱤᱭᱳ ᱠᱚᱫᱚᱞᱮ ᱟᱲᱟᱜ ᱤᱫᱤᱭᱮᱫᱟ᱾ ᱛᱮᱦᱮᱧ ᱦᱚᱸ ᱞᱚᱝ ᱵᱷᱤᱰᱤᱭᱳ ᱦᱚᱸ ᱢᱤᱫᱴᱟᱝ ᱤᱭᱟᱹ ᱦᱩᱭ ᱠᱟᱱᱟ, ᱮᱰᱤᱴ ᱦᱩᱭ ᱠᱟᱱᱟ ᱦᱟᱸᱜ ᱠᱷᱟᱡ ᱥᱤᱸᱜᱟᱹᱲ ᱥᱮᱫ ᱛᱮ ᱟᱲᱟᱜ ᱦᱩᱭᱩᱜᱼᱟ᱾ ᱟᱨ ᱥᱚᱨᱴ ᱵᱷᱤᱰᱤᱭᱳ ᱦᱚᱸ ᱦᱟᱸᱜ ᱠᱷᱟᱡ ᱟᱲᱟᱜ ᱦᱩᱭᱩᱜᱼᱟ ᱛᱟᱨᱟᱥᱤᱧ ᱫᱤᱜᱮ᱾ ᱢᱩᱨᱢᱩ ᱠᱚᱲᱟ ᱪᱮᱱᱮᱞ, ᱟᱡ ᱰᱮᱴ 10 ᱛᱷᱮᱠᱮ 11ᱴᱤ ᱵᱷᱤᱰᱤᱭᱳ᱾ ᱟᱪᱪᱷᱟ, ᱢᱤᱫ ᱫᱤᱱ ᱛᱮᱜᱮ ᱩᱱᱟᱹᱜ ᱜᱟᱱ, 10 ᱛᱷᱮᱠᱮ 11ᱴᱤ᱾ ᱴᱷᱤᱠ ᱜᱮᱭᱟ, ᱢᱚᱴᱟᱢᱩᱴᱤ ᱫᱤᱱ ᱵᱚᱱ ᱰᱟᱞᱟᱣ ᱤᱫᱤᱭᱟ᱾ ᱡᱚᱛᱚᱭ ᱡᱟᱦᱟᱸ ᱞᱮᱠᱟ ᱠᱩᱥᱤᱭᱟᱜ ᱵᱟᱠᱚ ᱠᱩᱥᱤᱭᱟᱜ ᱢᱤᱫ ᱮᱢ ᱟᱠᱟ ᱵᱚ ᱛᱟᱦᱮᱱᱟ᱾ ᱟᱞᱮ ᱫᱚ ᱚᱱᱠᱟ ᱜᱮᱛᱚ, ᱞᱚᱝ ᱵᱷᱤᱰᱤᱭᱳ ᱠᱚᱨᱮ ᱢᱟ ᱫᱚᱢᱮ ᱵᱷᱤᱭᱩᱥ ᱠᱚ ᱵᱟᱝ ᱦᱤᱡᱩᱜᱼᱟ᱾ ᱮᱱᱛᱮ ᱨᱮᱦᱚᱸ ᱫᱤᱱᱟᱹᱢ ᱫᱤᱱ ᱢᱚᱱᱮ ᱫᱚ ᱵᱷᱤᱭᱩᱥ ᱧᱮᱞ ᱠᱟᱛᱮ ᱫᱚ ᱟᱹᱲᱤᱥ ᱵᱟᱭ ᱜᱟᱱᱚᱜᱼᱟ᱾ ᱫᱮᱠᱷᱤ ᱥᱮ 2 ᱵᱚᱪᱷᱚᱨ ᱟᱯᱱᱟᱨᱟᱜ ᱴᱟᱨᱜᱮᱴ ᱢᱮᱱᱟᱜᱼᱟ, 2 ᱵᱚᱪᱷᱚᱨ ᱫᱚ ᱮᱢ ᱟᱠᱟ ᱜᱮ ᱛᱟᱦᱮᱸ ᱦᱩᱭᱩᱜᱼᱟ᱾ ᱛᱟᱛᱮ ᱡᱟᱦᱟᱱᱟᱜ ᱜᱮ ᱦᱩᱭᱩᱜ ᱵᱟᱝ ᱦᱩᱭᱩᱜ, ᱮᱢ ᱟᱠᱟ ᱜᱮ ᱛᱟᱦᱮᱸ ᱦᱩᱭᱩᱜᱼᱟ᱾ ᱞᱚᱝ ᱵᱷᱤᱰᱤᱭᱳ ᱦᱚᱸ ᱮᱢ ᱦᱩᱭᱩᱜᱼᱟ ᱟᱨ ᱥᱚᱨᱴ ᱵᱷᱤᱰᱤᱭᱳ ᱠᱚᱦᱚᱸ ᱮᱢ ᱟᱠᱟ ᱜᱮ ᱛᱟᱦᱮᱸ ᱦᱩᱭᱩᱜᱼᱟ᱾ ᱯᱳᱭᱞᱳ ᱯᱳᱭᱞᱳ ᱢᱟ ᱡᱚᱠᱷᱚᱱ ᱯᱳᱭᱞᱳ ᱵᱮᱱᱟᱣ ᱦᱩᱭ ᱞᱮᱱ ᱛᱟᱦᱮᱸᱫ, ᱵᱷᱤᱭᱩᱥ, ᱪᱮᱱᱮᱞ ᱡᱚᱠᱷᱚᱱ ᱛᱮᱭᱟᱨ ᱦᱩᱭ ᱞᱮᱱ ᱛᱟᱦᱮᱸᱫ, ᱮᱠᱟᱞ ᱵᱟᱨᱥᱤᱧ ᱨᱮ ᱯᱟᱸᱪ ᱪᱷᱚᱭ ᱚᱱᱮ ᱚᱱᱠᱟ ᱦᱤᱡᱩᱜ ᱠᱟᱱ ᱛᱟᱦᱮᱸᱫ᱾ ᱫᱤᱱᱟᱹᱢ ᱫᱤᱱ ᱜᱮ ᱰᱟᱞᱟᱣ ᱫᱚ ᱦᱩᱭᱩᱜ ᱫᱚ ᱵᱚᱭᱦᱟ᱾ ᱟᱪᱪᱷᱟ, ᱫᱤᱱᱟᱹᱢ ᱫᱤᱱ ᱜᱮ, ᱦᱮᱸ, ᱫᱤᱱᱟᱹᱢ ᱫᱤᱱ ᱜᱮ ᱰᱟᱞᱟᱣ ᱦᱩᱭᱩᱜᱼᱟ᱾ ᱟᱞᱮ ᱡᱚᱠᱷᱚᱱ ᱯᱳᱭᱞᱳ ᱯᱳᱭᱞᱳ ᱡᱚᱠᱷᱚᱱ ᱞᱮ ᱛᱮᱭᱟᱨ ᱞᱮᱫ ᱛᱟᱦᱮᱸᱫ, ᱦᱚᱲ ᱢᱟ ᱠᱚᱴᱷᱤᱱ ᱡᱳᱨ ᱠᱚ ᱞᱟᱸᱫᱟ ᱟᱫ ᱞᱮᱭᱟ, ᱚᱱᱟ ᱢᱤᱫᱴᱟᱝ᱾ ᱟᱨ ᱤᱧᱤᱡ ᱮᱨᱟᱛᱤᱧ ᱢᱟ ᱱᱤᱛ ᱫᱷᱟᱹᱵᱤᱡ ᱦᱚᱸ ᱚᱱᱟ ᱨᱚᱲ ᱞᱟᱡᱟᱣ ᱠᱚᱛᱮ ᱦᱚᱸ ᱴᱷᱤᱠ ᱥᱟᱺᱦᱤᱡ ᱟᱫᱚ ᱵᱟᱭ ᱥᱩᱨ ᱞᱟᱹᱜᱤᱫᱚᱜᱼᱟᱭ᱾ ᱞᱟᱹᱭᱟᱭ, "ᱦᱚᱲ ᱟᱹᱰᱤ ᱨᱚᱠᱚᱢ ᱠᱚ ᱞᱟᱹᱭ ᱫᱟᱠᱚ᱾" ᱤᱧ ᱫᱚ ᱦᱚᱲ ᱥᱟᱶ ᱫᱚ ᱵᱟᱝ ᱠᱟᱱᱟ, ᱟᱵᱚ ᱵᱮᱱᱟᱣ ᱞᱮᱠᱷᱟᱱ ᱜᱮᱵᱚᱱ ᱴᱷᱤᱠᱟ᱾ ᱦᱚᱲ ᱟᱵᱚ ᱠᱤ ᱟᱨ ᱵᱟᱹᱲᱤᱡᱟᱜ ᱵᱚ ᱵᱮᱱᱟᱣ ᱮᱫᱟ? ᱵᱷᱟᱜᱮᱭᱟᱜ ᱜᱮᱛᱚ ᱵᱚ ᱵᱮᱱᱟᱣ ᱮᱫᱟ᱾ ᱫᱤᱱᱟᱹᱢ ᱫᱤᱱ ᱨᱮᱭᱟᱜ ᱡᱟᱦᱟᱸ ᱡᱚᱢ ᱧᱩ ᱛᱟᱦᱮᱱ ᱠᱚ, ᱚᱱᱟ ᱠᱚᱜᱮ ᱜᱮᱵᱚᱱ ᱵᱮᱱᱟᱣ ᱮᱫᱟ ᱥᱮ᱾ ᱦᱚᱲ ᱫᱚ ᱟᱹᱰᱤ ᱨᱚᱠᱚᱢ ᱠᱚ ᱞᱟᱹᱭᱟᱠᱚ᱾ ᱛᱟᱣ ᱮᱠᱷᱚᱱᱳ ᱚᱱᱟ ᱞᱟᱡᱟᱣ ᱠᱚᱛᱮ ᱦᱚᱸ ᱵᱟᱭ ᱦᱤᱡᱩᱜ ᱜᱮᱭᱟᱭ᱾ ᱵᱞᱚᱜ ᱠᱚᱨᱮ ᱦᱚᱸ ᱫᱚᱢᱮ ᱫᱚ ᱵᱟᱭ ᱫᱟ, ᱦᱟᱯᱮ ᱯᱚᱨᱮ ᱠᱷᱚᱱᱟᱜ ᱤᱧ ᱦᱤᱡᱩᱜᱼᱟ, ᱮᱠᱷᱚᱱ ᱫᱚ ᱵᱟᱹᱧ ᱦᱤᱡᱩᱜᱼᱟ᱾ ᱵᱷᱤᱰᱤᱭᱳ ᱫᱚ ᱮᱢ ᱟᱠᱟ ᱦᱩᱭᱩᱜᱼᱟ᱾ ᱦᱚᱲ ᱫᱚ ᱟᱹᱰᱤ ᱨᱚᱠᱚᱢ ᱠᱚ ᱞᱟᱹᱭᱟ, ᱚᱠᱚᱭ ᱪᱮᱫ ᱞᱮᱠᱟᱭ ᱢᱚᱱᱮᱭᱟ ᱚᱱᱠᱟ ᱜᱮ ᱨᱚᱲ ᱠᱟᱜᱼᱟᱭ᱾ ᱟᱨ ᱱᱚᱣᱟ ᱫᱚ ᱫᱚᱢᱮ ᱵᱟᱹᱲᱤᱡ ᱡᱤᱱᱤᱥ ᱫᱚ ᱵᱟᱝ ᱠᱚᱨᱟᱜ ᱠᱟᱱᱟ ᱥᱮ, ᱢᱤᱫᱴᱟᱝ ᱵᱞᱚᱜ ᱵᱷᱤᱰᱤᱭᱳ ᱠᱤ ᱵᱟᱹᱲᱤᱡ ᱡᱤᱱᱤᱥ ᱠᱚᱨᱟᱜ ᱠᱟᱱᱟ ᱥᱮ ᱢᱤᱫᱴᱟᱝ ᱨᱤᱞ ᱵᱷᱤᱰᱤᱭᱳ ᱠᱷᱟᱨᱟᱯ ᱡᱤᱱᱤᱥ ᱠᱚᱨᱟᱜ ᱠᱟᱱᱟ? ᱱᱚᱣᱟ ᱠᱷᱚᱱ ᱟᱹᱰᱤ ᱵᱮᱵᱟᱹᱲᱤᱡ ᱠᱚ ᱠᱚᱨᱟᱣ ᱫᱟᱠᱚ᱾ ᱟᱫᱚ ᱦᱚᱲ ᱫᱚ, ᱟᱵᱚ ᱦᱚᱲ ᱫᱚ ᱢᱟᱱᱮ ᱨᱚᱲ ᱠᱟᱜᱼᱟ ᱠᱚ, ᱟᱫᱚ ᱚᱱᱟ ᱨᱚᱲ ᱠᱚᱨᱮᱱᱟᱜ ᱜᱮ ᱥᱚᱡᱽᱡᱚ ᱫᱟᱲᱮ ᱵᱟᱝ ᱛᱟᱦᱮᱸ ᱞᱮᱱᱠᱷᱟᱱ ᱟᱫᱚ ᱵᱚᱛᱚᱨ ᱞᱟᱡᱟᱣ ᱛᱮᱦᱚᱸ ᱠᱚ ᱤᱭᱟᱹᱜ ᱜᱮᱭᱟ, ᱵᱟᱠᱚ ᱠᱚᱨᱟᱣᱟ ᱱᱚᱝᱠᱟ᱾ ᱟᱞᱮ ᱢᱟ ᱠᱚᱴᱷᱤᱱ ᱡᱟᱹᱥᱛᱤ ᱜᱮᱠᱚ ᱨᱚᱲ ᱞᱮᱭᱟ ᱠᱚ, ᱠᱚᱴᱷᱤᱱ᱾ ᱮᱠᱷᱚᱱᱳ ᱥᱟᱢᱟᱝ ᱥᱚᱫᱚᱨ ᱫᱷᱟᱹᱵᱤᱡ ᱫᱚ ᱵᱟᱝᱞᱮ ᱵᱮᱱᱟᱣ ᱵᱟᱲᱟ ᱟᱠᱟᱫᱟ᱾ ᱠᱚᱴᱷᱤᱱ ᱡᱟᱹᱥᱛᱤ ᱠᱚ ᱨᱚᱲ ᱞᱮᱭᱟ, ᱱᱩᱱᱟᱹᱜ ᱠᱚ ᱨᱚᱲ ᱟᱹᱱᱤᱡᱼᱟ ᱥᱮ ᱵᱟᱝ, ᱠᱚᱴᱷᱤᱱ᱾ ᱚᱠᱚᱭ ᱪᱮᱫᱠᱟᱭ ᱢᱚᱱᱮᱭᱟ ᱚᱱᱠᱟ ᱜᱮ᱾ ᱟᱫᱚ ᱚᱱᱟ ᱠᱚᱫᱚ ᱠᱟᱛᱷᱟ ᱦᱩᱭᱩᱜ ᱠᱟᱱᱟ, ᱢᱤᱫ ᱞᱩᱛᱩᱨ ᱛᱮ ᱟᱸᱡᱚᱢ ᱠᱟᱜ ᱦᱩᱭᱩᱜᱼᱟ, ᱢᱤᱫ ᱞᱩᱛᱩᱨ ᱛᱮ ᱪᱟᱞᱟᱣ ᱦᱚᱪᱚᱱᱤᱡ᱾ ᱪᱤᱠᱟᱹᱭᱟᱢ, ᱨᱚᱲ ᱦᱚᱲ ᱫᱚ ᱨᱚᱲ ᱦᱚᱪᱚᱱᱤᱡ ᱠᱚ᱾ ᱮᱵᱟᱨ ᱱᱤᱡᱮᱨᱟᱜ ᱡᱟᱦᱟᱸ ᱩᱫᱽᱫᱮᱥᱥᱚ, ᱡᱮ ᱡᱟᱦᱟᱸ ᱡᱚᱥ ᱢᱮᱱᱟᱜᱼᱟ, ᱚᱱᱟ ᱡᱚᱥ ᱫᱷᱟᱹᱵᱤᱡ ᱫᱚ ᱴᱟᱨᱜᱮᱴ ᱫᱚᱦᱚ ᱠᱟᱜ ᱦᱩᱭᱩᱜᱼᱟ ᱥᱮ᱾ ᱟᱨ ᱡᱚᱛᱚ ᱠᱚ ᱨᱚᱲ ᱟᱹᱱᱤᱡᱼᱟ ᱦᱚᱲ, ᱟᱢᱟᱜ ᱩᱱᱠᱩᱣᱟᱜ ᱨᱚᱲ ᱟᱸᱡᱚᱢ ᱛᱮ ᱡᱩᱫᱤ ᱫᱩᱨᱵᱚᱞᱚᱜ ᱟᱢ, ᱛᱟᱦᱚᱞᱮ ᱩᱱᱠᱩ ᱫᱚ ᱛᱟᱦᱩᱸ ᱜᱮ ᱟᱨᱦᱚᱸ ᱨᱚᱲ ᱤᱫᱤ ᱟᱹᱱᱤᱡ ᱟᱠᱚ᱾ ᱱᱚᱝᱠᱟᱱ ᱡᱤᱱᱤᱥ ᱠᱟᱱᱟ᱾ ᱫᱟᱠᱟ ᱠᱚᱫᱚ ᱡᱚᱢ ᱵᱟᱲᱟ ᱦᱩᱭᱮᱱ ᱛᱮ ᱠᱟᱹᱴᱤᱡ ᱡᱟᱹᱯᱤᱫ ᱡᱤᱨᱟᱹᱣ ᱦᱩᱭ ᱞᱮᱱ ᱛᱟᱦᱮᱸᱫ᱾ ᱟᱫᱚ ᱱᱚᱜᱼᱚᱭ 3ᱴᱟ ᱞᱮᱠᱟ ᱥᱟᱰᱮᱭᱮᱱᱟ᱾ ᱤᱧᱟᱹᱜ ᱫᱚ ᱫᱤᱱᱟᱹᱢ ᱫᱤᱱ ᱱᱚᱣᱟ ᱫᱚ ᱢᱤᱫᱴᱟᱝ ᱜᱚᱨᱢᱮᱱᱟᱜ ᱰᱤᱭᱩᱴᱤ ᱞᱮᱠᱟ ᱠᱟᱱᱟ ᱫᱤᱱᱟᱹᱢ ᱜᱮ᱾ ᱢᱩᱨᱢᱩ ᱠᱚᱲᱟ, ᱦᱮᱸ, ᱥᱟᱹᱨᱤ ᱜᱮ, ᱦᱮᱸ, ᱱᱚᱣᱟ ᱫᱚ ᱮᱠᱫᱚᱢ ᱵᱟᱥᱛᱚᱵ ᱠᱟᱛᱷᱟ᱾ ᱪᱮᱫᱟᱜ ᱥᱮ ᱱᱚᱜᱼᱚᱭ ᱟᱞᱮ ᱟᱛᱳ ᱴᱚᱞᱟ ᱯᱟᱲᱟ ᱨᱮ ᱢᱮᱱᱟᱜ ᱞᱮᱭᱟ, ᱱᱩᱱᱟᱹᱜ ᱡᱳᱨ ᱤᱧ ᱛᱚ ᱟᱹᱰᱤ ᱜᱚᱴᱟᱝ ᱵᱷᱤᱰᱤᱭᱳᱧ ᱵᱮᱱᱟᱣ ᱠᱟᱫᱟ, ᱞᱚᱝ ᱵᱷᱤᱰᱤᱭᱳ ᱠᱷᱚᱱᱟᱜ, ᱡᱷᱚᱛᱚ ᱨᱚᱠᱚᱢ ᱵᱷᱤᱰᱤᱭᱳ ᱠᱷᱚᱱᱟᱜ ᱤᱧ ᱵᱮᱱᱟᱣ ᱠᱟᱫᱟ, ᱵᱞᱚᱜ ᱵᱷᱤᱰᱤᱭᱳ ᱨᱤᱧ ᱤᱭᱟᱹ ᱠᱟᱫᱟ᱾ ᱠᱤᱪᱷᱩ ᱠᱤᱪᱷᱩ ᱵᱷᱤᱰᱤᱭᱳ ᱠᱚᱨᱮ ᱫᱚ ᱥᱮ ᱚᱱᱟ ᱨᱚᱲ ᱟᱸᱡᱚᱢ ᱛᱮ ᱠᱟᱹᱴᱤᱡ ᱵᱷᱟᱜᱮ ᱵᱷᱟᱜᱮ ᱡᱤᱱᱤᱥ ᱠᱚ, ᱢᱟᱱᱮ ᱵᱚᱸᱜᱟ ᱵᱩᱨᱩ ᱠᱚᱨᱮᱱᱟᱜ ᱠᱤᱪᱷᱩ, ᱚᱱᱮ ᱥᱩᱴ, ᱢᱟᱱᱮ ᱥᱩᱴ ᱥᱩᱴ ᱠᱟᱛᱮ ᱵᱟᱹᱠᱤ ᱦᱩᱭ ᱟᱠᱟᱱᱟ, ᱚᱱᱠᱟ ᱠᱟᱛᱮ ᱨᱮᱦᱚᱸᱧ ᱰᱟᱞᱟᱣ ᱠᱟᱫᱟ᱾ ᱮᱱᱛᱮ ᱨᱮᱦᱚᱸ ᱛᱚᱵᱩ ᱟᱹᱰᱤ ᱦᱚᱲ ᱨᱤᱠᱩᱭᱮᱥᱴ ᱦᱩᱭ ᱠᱟᱱᱟ, "ᱟᱪᱪᱷᱟ, ᱵᱟᱢ ᱠᱩᱥᱤᱭᱟᱜᱼᱟ, ᱟᱞᱚᱢ ᱦᱤᱡᱩᱜᱼᱟ, ᱟᱞᱮᱭᱟᱜ ᱵᱷᱤᱰᱤᱭᱳ ᱫᱚᱨᱠᱟᱨ ᱦᱩᱭᱩᱜᱼᱟ, ᱟᱞᱚᱢ ᱧᱮᱞᱟ, ᱟᱢ ᱵᱟᱢ ᱧᱮᱞᱟ, ᱚᱱᱟ ᱛᱮᱫᱚ ᱚᱥᱩᱵᱤᱫᱷᱟ ᱫᱚ ᱵᱟᱝ ᱠᱟᱱᱟ, ᱮᱱᱛᱮ ᱨᱮᱦᱚᱸ ᱠᱷᱟᱨᱟᱯ ᱛᱮᱫᱚ ᱟᱞᱚᱢ ᱨᱚᱲᱟ᱾" ᱡᱟᱦᱟᱸ ᱟᱞᱮ ᱫᱚ ᱠᱷᱟᱨᱟᱯ ᱫᱚ ᱚᱠᱟ ᱴᱷᱮᱱ ᱞᱮ ᱠᱚᱨᱟᱣ ᱮᱫᱟ, ᱪᱮᱫ ᱞᱮ ᱠᱚᱨᱟᱣ ᱮᱫᱟ ᱠᱷᱟᱨᱟᱯ? ᱢᱤᱫᱴᱟᱝ ᱯᱨᱩᱯᱷ ᱮᱢ ᱩᱫᱩᱜ ᱫᱟᱲᱮᱭᱟᱜᱼᱟ ᱥᱮ ᱡᱟᱦᱟᱱᱟᱜ ᱮᱢ ᱤᱭᱟᱹ ᱫᱟᱲᱮᱭᱟᱜᱼᱟ, ᱛᱟᱦᱚᱞᱮ ᱚᱱᱟ ᱤᱫᱤ ᱠᱟᱛᱮ ᱫᱚ ᱪᱮᱫᱟᱜ ᱮᱢ ᱨᱚᱲ ᱟᱹᱱᱤᱡᱼᱟ? ᱫᱚᱢᱮ ᱠᱚ ᱞᱟᱜᱟᱜ ᱜᱮᱭᱟ ᱠᱚ, ᱢᱟᱱᱮ ᱮᱛᱚ ᱠᱚ ᱥᱟᱢᱟᱝ ᱥᱚᱫᱚᱨ ᱫᱚ ᱵᱟᱠᱚ ᱨᱚᱲᱟ ᱠᱚ, ᱟᱥᱮ ᱯᱟᱥᱮ ᱠᱷᱚᱱᱟᱜ ᱠᱚ ᱨᱚᱲᱟ ᱠᱚ᱾ ᱦᱮᱸ, ᱱᱚᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱟᱛᱳ ᱚᱲᱟᱜ ᱠᱚᱨᱮ ᱢᱟ ᱮᱢᱚᱱ ᱠᱚ ᱨᱚᱲ ᱟᱹᱱᱤᱡᱼᱟ ᱥᱮ ᱵᱟᱝ, ᱛᱟᱣ ᱤᱧ ᱫᱚ ᱢᱮᱫ ᱡᱟᱹᱯᱤᱫ ᱠᱟᱛᱮᱧ ᱵᱮᱱᱟᱣ ᱤᱫᱤ ᱟᱠᱟᱫ ᱜᱮᱭᱟ ᱟᱹᱰᱤ ᱜᱚᱴᱟᱝ᱾ ᱛᱚ ᱚᱲᱟᱜ ᱠᱷᱚᱱᱟᱜ ᱫᱚ ᱚᱱᱠᱟᱱᱟᱜ ᱚᱥᱩᱵᱤᱫᱷᱟ ᱫᱚ ᱵᱟᱝ ᱦᱮᱡ ᱵᱟᱲᱟ ᱟᱠᱟᱱᱟ ᱟᱞᱮ ᱚᱲᱟᱜ ᱠᱷᱚᱱᱟᱜ ᱫᱚ᱾ ᱢᱚᱴᱟᱢᱩᱴᱤ ᱩᱱᱠᱩ ᱫᱚ ᱪᱮᱫ ᱦᱚᱸ ᱵᱟᱠᱚ ᱞᱟᱹᱭᱟ, ᱴᱷᱤᱠ ᱜᱮᱭᱟ, ᱪᱚᱞᱚ ᱴᱷᱤᱠ ᱜᱮᱭᱟ ᱱᱚᱝᱠᱟ᱾ ᱟᱨ ᱟᱥᱮ ᱯᱟᱥᱮ ᱚᱲᱟᱜ ᱠᱷᱚᱱᱟᱜ ᱜᱮ ᱵᱮᱥᱤ ᱚᱱᱠᱟ ᱠᱚ ᱨᱚᱲ ᱟᱠᱟᱫᱟ᱾ ᱟᱫᱚ ᱱᱚᱣᱟ ᱫᱚ ᱛᱟᱦᱮᱱᱟ ᱡᱷᱚᱛᱚ ᱡᱟᱭᱜᱟ ᱨᱮᱜᱮ, ᱡᱟᱦᱟᱱ ᱠᱟᱹᱢᱤ ᱨᱮᱜᱮ ᱱᱚᱝᱠᱟᱱ ᱡᱤᱱᱤᱥ ᱠᱚᱫᱚ ᱛᱟᱦᱮᱱ ᱜᱮᱭᱟ᱾ ᱵᱟᱹᱲᱛᱤ ᱠᱟᱭᱛᱮ ᱱᱚᱣᱟ ᱵᱷᱤᱰᱤᱭᱳ ᱠᱚᱨᱮᱱᱟᱜ ᱢᱟ, ᱵᱷᱤᱰᱤᱭᱳ ᱨᱮᱱᱟᱜ ᱡᱟᱦᱟᱸᱭ ᱩᱡᱽ ᱵᱷᱩᱡᱽ ᱵᱟᱠᱚ ᱵᱟᱲᱟᱭᱟᱠᱚ, ᱩᱱᱠᱩ ᱢᱟ ᱟᱠᱚ ᱢᱟ ᱵᱟᱠᱚ ᱫᱟᱲᱮᱭᱟᱜ ᱜᱮᱭᱟ, ᱱᱤᱡᱮ ᱦᱚᱸ ᱡᱟᱦᱟᱸ ᱞᱮᱠᱟᱛᱮ ᱢᱟᱱᱮ ᱵᱟᱭ ᱠᱚᱨᱟᱣ ᱦᱚᱪᱚᱣᱟᱢᱟ, ᱱᱚᱝᱠᱟᱱᱟᱜ ᱯᱚᱡᱤᱥᱚᱱ ᱠᱚᱫᱚ ᱛᱟᱦᱮᱱ ᱜᱮᱭᱟ᱾ ᱟᱫᱚ ᱩᱱᱠᱩᱣᱟᱜ ᱫᱚ ᱵᱮᱥᱤ ᱫᱷᱮᱭᱟᱱ ᱮᱢ ᱵᱟᱝ ᱜᱟᱱᱚᱜᱼᱟ᱾ ᱱᱤᱡᱮᱨᱟᱜ ᱡᱟᱦᱟᱸ ᱩᱫᱽᱫᱮᱥᱥᱚ ᱠᱟᱱᱟ, ᱚᱱᱟ ᱠᱚᱨᱟᱣ ᱟᱠᱟᱫ, ᱟᱨ ᱡᱚᱥ ᱚᱠᱟᱴᱟᱜ ᱠᱟᱱᱟ, ᱚᱱᱟ ᱡᱚᱥ ᱞᱚᱠᱠᱷᱚ ᱠᱟᱛᱮ ᱜᱮ ᱛᱟᱦᱮᱸ ᱦᱩᱭᱩᱜᱼᱟ᱾ ᱮᱵᱟᱨ ᱚᱱᱟ ᱡᱚᱥ ᱡᱟᱭᱜᱟ ᱨᱮ ᱴᱷᱤᱠ ᱢᱚᱛᱚ ᱡᱩᱫᱤ ᱵᱚ ᱠᱚᱨᱟᱣ ᱤᱫᱤᱭᱟ, ᱩᱥᱟᱹᱨᱟ ᱫᱷᱟᱨᱟ ᱦᱚᱭᱛᱳ ᱥᱟᱠᱥᱮᱥ ᱨᱮᱭᱟᱜ ᱢᱤᱫᱴᱟᱝ ᱵᱮᱯᱟᱨ ᱛᱟᱦᱮᱱᱟ᱾ ᱟᱨ ᱠᱟᱹᱴᱤᱡ ᱪᱩᱞᱩᱝ ᱡᱩᱫᱤ ᱟᱵᱚ ᱢᱟ ᱡᱷᱚᱛᱚ ᱱᱟᱣᱟ, ᱤᱧ ᱢᱟ ᱮᱠᱫᱚᱢ ᱱᱟᱣᱟ, ᱱᱚᱣᱟ ᱥᱚᱢᱵᱚᱱᱫᱷᱮ ᱪᱮᱫ ᱦᱚᱸ ᱵᱟᱹᱧ ᱵᱟᱲᱟᱭ ᱛᱟᱵᱚᱱᱟ, ᱢᱟᱱᱮ ᱮᱠᱟᱞ ᱜᱮ ᱵᱟᱝ᱾ ᱠᱳᱱᱳ ᱨᱚᱠᱚᱢ ᱛᱮ ᱨᱚᱲ ᱠᱚᱦᱚᱸ ᱢᱟᱱᱮ ᱮᱠᱫᱚᱢ ᱟᱹᱰᱤ ᱞᱟᱡᱟᱣ ᱠᱚ, ᱵᱚᱛᱚᱨ ᱠᱚ, ᱟᱹᱰᱤ ᱨᱚᱠᱚᱢ ᱱᱚᱝᱠᱟᱱᱟᱜ ᱤᱭᱟᱹ ᱠᱟᱱᱟ᱾ ᱟᱫᱚ ᱮᱱᱛᱮ ᱨᱮᱦᱚᱸ ᱚᱠᱚᱭ ᱴᱷᱮᱱᱮᱢ ᱥᱮᱬᱟᱭᱟ? ᱱᱤᱡᱮ ᱱᱤᱡᱮ ᱛᱮᱜᱮ ᱥᱮᱬᱟ ᱦᱩᱭᱩᱜᱼᱟ᱾ ᱢᱚᱱᱮ ᱨᱮ ᱢᱤᱫᱴᱟᱝ ᱡᱳᱥ ᱫᱚᱦᱚ ᱠᱟᱜ ᱦᱩᱭᱩᱜᱼᱟ, ᱢᱤᱫᱴᱟᱝ ᱫᱟᱲᱮ ᱫᱚᱦᱚ ᱠᱟᱜ ᱦᱩᱭᱩᱜᱼᱟ ᱡᱮ ᱱᱤᱛᱚᱜ ᱵᱟᱝ ᱥᱮᱬᱟᱜ ᱠᱟᱱᱟ, ᱪᱤᱠᱟᱹ ᱠᱟᱱᱟ? ᱜᱟᱯᱟ ᱦᱤᱞᱳᱜ ᱛᱚ ᱥᱮᱬᱟᱜ ᱜᱮᱭᱟ᱾ ᱜᱟᱯᱟ ᱦᱤᱞᱳᱜ ᱵᱟᱝ ᱥᱮᱬᱟ ᱠᱟᱱᱟ, ᱪᱤᱠᱟᱹ ᱠᱟᱱᱟ? 6 ᱢᱟᱥ ᱯᱚᱨᱮ ᱦᱚᱸᱛᱚ ᱥᱮᱬᱟᱜ ᱜᱮᱭᱟ᱾ ᱮᱵᱟᱨ ᱱᱚᱝᱠᱟ ᱠᱟᱛᱮᱫ ᱜᱮ ᱤᱭᱟᱹ ᱤᱫᱤ ᱦᱩᱭᱩᱜᱼᱟ, ᱞᱟᱦᱟ ᱤᱫᱤ ᱦᱩᱭᱩᱜᱼᱟ᱾ ᱦᱚᱲ ᱫᱚ ᱟᱹᱰᱤ ᱨᱚᱠᱚᱢ ᱠᱚ ᱞᱟᱹᱭ ᱜᱮᱭᱟ ᱠᱚ᱾ ᱦᱮᱸ, ᱰᱚᱨ ᱠᱮ ᱟᱜᱮ ᱡᱤᱛ᱾ ᱦᱮᱸ, ᱱᱚᱣᱟ ᱫᱚ, ᱱᱚᱣᱟ ᱜᱮ ᱢᱚᱱᱮ ᱨᱮ ᱫᱚᱦᱚ ᱠᱟᱜ ᱦᱩᱭᱩᱜᱼᱟ ᱡᱮ ᱢᱤᱫᱴᱟᱝ ᱡᱮ ᱠᱳᱱᱳ ᱤᱭᱟᱹ ᱢᱟᱲᱟᱝ ᱨᱮᱫᱚ ᱢᱤᱫᱴᱟᱝ ᱵᱷᱟᱜᱮ ᱡᱤᱱᱤᱥ ᱜᱮ ᱢᱮᱱᱟᱜᱼᱟ᱾ ᱱᱚᱣᱟ ᱨᱮᱜᱮ ᱢᱚᱱᱮ ᱨᱮᱜᱮ, ᱟᱞᱮ ᱢᱟ ᱚᱱᱟ ᱢᱚᱱᱮ ᱫᱚᱦᱚ, ᱚᱱᱟ ᱜᱮ ᱢᱚᱱᱮ ᱫᱚᱦᱚ ᱠᱟᱛᱮ ᱵᱟᱹᱲᱛᱤ ᱱᱚᱣᱟ ᱠᱟᱹᱢᱤ ᱨᱮᱫᱚ ᱟᱬᱜᱚ ᱦᱩᱭ ᱠᱟᱱᱟ᱾ ᱮᱱᱛᱮ ᱨᱮᱦᱚᱸ ᱡᱟᱦᱟᱸ ᱤᱧᱤᱡ ᱮᱨᱟ ᱛᱤᱧ, ᱩᱱᱤ ᱫᱚ ᱞᱟᱹᱭᱟ ᱫᱚᱢᱮ ᱡᱳᱨ ᱠᱚ ᱨᱚᱲ ᱠᱟᱱᱟ ᱠᱚ, ᱚᱱᱟ ᱮᱢᱱᱤ ᱠᱮᱢᱨᱟ ᱥᱟᱵ ᱠᱟᱛᱮ᱾ ᱞᱟᱦᱟ ᱫᱚᱭ ᱠᱚᱨᱟᱣ ᱵᱟᱲᱟᱭᱮᱫ ᱛᱟᱦᱮᱸᱫ, ᱟᱹᱰᱤ ᱜᱟᱱ ᱯᱳᱭᱞᱳ ᱯᱳᱭᱞᱳ ᱵᱷᱤᱰᱤᱭᱳ ᱠᱚᱨᱮ ᱠᱚᱨᱟᱣ ᱵᱟᱲᱟᱭᱮᱫ ᱛᱟᱦᱮᱸᱫ᱾ ᱟᱨ ᱚᱱᱟ ᱛᱟᱭᱱᱚᱢ ᱫᱚ ᱡᱚᱠᱷᱚᱱ ᱫᱚᱢᱮ ᱧᱚᱜ ᱜᱮᱠᱚ, ᱟᱫᱚ ᱥᱚᱨᱟᱥᱚᱨᱤ ᱫᱚ ᱵᱟᱠᱚ ᱞᱟᱹᱭᱟᱭ ᱠᱟᱱᱟ, ᱟᱫᱚ ᱟᱥᱮ ᱯᱟᱥᱮ ᱡᱚᱠᱷᱚᱱ ᱚᱱᱠᱟ ᱠᱚ ᱞᱟᱹᱭ ᱞᱟᱹᱭ ᱪᱮᱛᱟᱱ ᱞᱟᱹᱭ ᱪᱮᱛᱟᱱ ᱡᱚᱠᱷᱚᱱ ᱤᱭᱟᱹᱭᱮᱱᱟ, ᱟᱫᱚ ᱞᱟᱹᱭᱫᱟ, "ᱦᱟᱯᱮ ᱠᱤᱪᱷᱩ ᱫᱤᱱ ᱤᱧ ᱫᱚ ᱵᱟᱹᱧ ᱠᱚᱨᱟᱣ ᱦᱟᱛᱟᱲ ᱛᱟᱵᱚᱱᱟ, ᱟᱢ ᱨᱚᱲ ᱢᱮ, ᱤᱧ ᱛᱟᱦᱮᱱᱟᱹᱧ, ᱢᱚᱴᱟᱢᱩᱴᱤ ᱥᱟᱯᱳᱨᱴ ᱨᱮ ᱢᱮᱱᱟᱹᱧᱟ᱾" ᱤᱧ ᱞᱟᱹᱭ, "ᱱᱤᱭᱟᱹ ᱠᱟᱛᱷᱟᱢ ᱞᱟᱹᱭ ᱠᱮᱫᱟ, ᱱᱚᱜᱼᱚᱭ ᱡᱮ ᱥᱟᱯᱳᱨᱴ ᱨᱮ ᱢᱮᱱᱟᱜ ᱢᱮᱭᱟ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ, ᱡᱮ ᱟᱢ ᱦᱚᱸ ᱦᱟᱹᱱᱠᱩ ᱞᱮᱠᱟ᱾" ᱤᱧ ᱫᱚ ᱱᱚᱣᱟ ᱜᱤᱧ ᱵᱚᱛᱚᱨ ᱞᱮᱱ ᱛᱟᱦᱮᱸᱫ ᱡᱮ ᱟᱢ ᱦᱚᱸ ᱦᱟᱹᱱᱠᱩ ᱞᱮᱠᱟ ᱡᱩᱫᱤᱢ ᱞᱟᱹᱭᱟ, ᱤᱧ ᱫᱚ ᱟᱢ ᱜᱚᱲᱚ ᱜᱮ ᱵᱟᱹᱧ ᱮᱢᱟᱢᱟ, ᱛᱟᱦᱚᱞᱮ ᱤᱧ ᱫᱚ ᱤᱧ ᱫᱟᱨᱟᱭ ᱛᱮᱫᱚ ᱵᱟᱝ ᱦᱩᱭᱩᱜᱼᱟ᱾ ᱢᱟᱱᱮ ᱢᱤᱫᱴᱟᱝ ᱯᱷᱮᱢᱮᱞᱤ ᱨᱮ ᱡᱩᱫᱤ ᱵᱟᱱᱟ ᱦᱚᱲ ᱴᱷᱤᱠ ᱴᱷᱟᱠ ᱵᱟᱝ ᱤᱭᱟᱹᱜᱼᱟ ᱥᱮ, ᱱᱚᱣᱟ ᱞᱟᱹᱜᱤᱫ ᱛᱮ ᱥᱚᱢᱚᱭ ᱨᱮᱭᱟᱜ ᱢᱤᱫᱴᱟᱝ ᱵᱮᱯᱟᱨ ᱢᱮᱱᱟᱜᱼᱟ, ᱟᱹᱰᱤ ᱠᱤᱪᱷᱩ ᱢᱤᱫᱴᱟᱝ ᱤᱭᱟᱹ ᱢᱮᱱᱟᱜᱼᱟ, ᱡᱩᱫᱤ ᱜᱚᱲᱚ ᱵᱟᱢ ᱤᱢᱟᱹᱧᱟ, ᱛᱟᱦᱚᱞᱮ ᱤᱧ ᱫᱟᱨᱟᱭ ᱛᱮᱦᱚᱸ ᱵᱟᱝ ᱥᱚᱢᱵᱷᱚᱵ ᱠᱚᱜᱼᱟ᱾ ᱟᱫᱚ ᱚᱱᱠᱟ ᱠᱟᱹᱴᱤᱡ ᱥᱚᱢᱚᱥᱥᱟᱭ ᱫᱮᱠᱷᱟᱣ ᱠᱮᱭᱟ, ᱵᱟᱱᱟ ᱦᱚᱲᱟᱜ ᱡᱩᱫᱤ ᱥᱟᱯᱳᱨᱴ ᱥᱟᱺᱦᱤᱡ ᱵᱟᱭ ᱦᱩᱭᱩᱜᱼᱟ᱾ ᱫᱷᱚᱨᱚ, ᱤᱭᱟᱹᱭᱮᱱᱟ, ᱡᱮᱢᱚᱱ ᱟᱹᱞᱤᱧ ᱢᱚᱫᱽᱫᱷᱮ ᱨᱮ ᱡᱩᱫᱤ ᱚᱱᱠᱟ ᱡᱩᱫᱤ ᱟᱡ ᱡᱩᱫᱤ ᱮᱠᱟᱞ ᱜᱮ ᱵᱟᱭ ᱠᱩᱥᱤ ᱠᱮᱭᱟᱭ, ᱛᱟᱦᱚᱞᱮ ᱱᱚᱣᱟ ᱡᱩᱫᱤ ᱵᱤᱨᱩᱫᱷ ᱮ ᱟᱹᱜᱩ ᱠᱮᱭᱟᱭ ᱡᱮ ᱱᱚᱣᱟ ᱡᱤᱱᱤᱥ ᱟᱞᱚᱢ ᱠᱚᱨᱟᱣᱟ, ᱛᱟᱦᱚᱞᱮ ᱢᱤᱫᱴᱟᱝ ᱮᱯᱮᱨᱦᱮᱸᱰᱮᱡ ᱥᱤᱨᱡᱟᱹᱣ ᱠᱚᱜᱼᱟ᱾ ᱮᱯᱮᱨᱦᱮᱸᱰᱮᱡ ᱥᱤᱨᱡᱟᱹᱣ ᱞᱮᱱᱠᱷᱟᱱ ᱠᱟᱹᱭᱡᱟᱹ ᱠᱷᱟᱹᱯᱟᱹᱨᱤ ᱠᱚᱨᱮᱱᱟᱜ ᱢᱤᱫᱴᱟᱝ ᱱᱚᱝᱠᱟ ᱦᱮᱡ ᱠᱚᱜᱼᱟ᱾ ᱟᱫᱚᱧ ᱢᱮᱛᱟᱭ ᱠᱟᱱᱟ, "ᱴᱷᱤᱠ ᱜᱮᱭᱟ, ᱟᱢ ᱱᱤᱭᱟᱹ ᱜᱷᱟᱹᱲᱤᱡ ᱵᱟᱢ ᱦᱮᱡ ᱦᱟᱛᱟᱲᱚᱜᱼᱟ, ᱴᱷᱤᱠ ᱜᱮᱭᱟ, ᱢᱟᱡᱷᱮ ᱢᱟᱡᱷᱮ ᱜᱚᱲᱚ ᱮᱢᱟᱹᱧ ᱛᱟᱞᱟᱝ ᱢᱮ, ᱱᱚᱣᱟ ᱞᱟᱭᱤᱵᱷ ᱠᱚᱧ ᱪᱟᱹᱞᱩᱭᱟ, ᱠᱤᱝᱵᱟ ᱡᱟᱦᱟᱸ ᱴᱷᱮᱱ ᱮᱛᱚᱦᱚᱵ ᱠᱚᱨᱮ ᱱᱚᱝᱠᱟᱱᱟᱜ ᱡᱤᱱᱤᱥ ᱠᱚᱨᱮ ᱠᱟᱹᱴᱤᱡ ᱜᱚᱲᱚ ᱮᱢ ᱤᱫᱤᱭᱟᱹᱧ ᱢᱮ, ᱥᱩᱫᱷᱩ ᱥᱟᱶᱛᱮ ᱛᱟᱦᱮᱱ ᱢᱮ, ᱢᱤᱫ ᱜᱷᱟᱹᱲᱤ ᱠᱟᱛᱮ ᱨᱮᱦᱚᱸ ᱛᱟᱦᱮᱱ ᱢᱮ᱾" ᱟᱫᱚ ᱱᱚᱝᱠᱟ ᱠᱟᱛᱮ ᱤᱫᱤ ᱦᱩᱭᱩᱜᱼᱟ᱾ ᱱᱤᱝᱠᱟᱹ ᱠᱟᱛᱮ ᱜᱮ ᱟᱯᱟᱛᱚᱛᱚ ᱪᱟᱞᱟᱣ ᱦᱟᱛᱟᱲ ᱦᱩᱭᱩᱜ ᱠᱟᱱᱟ᱾ ᱦᱟᱯᱮᱱ ᱫᱤᱱ ᱨᱮ ᱪᱮᱫ ᱦᱩᱭᱩᱜᱼᱟ, ᱦᱟᱯᱮ ᱦᱟᱸᱜ ᱵᱟᱲᱟᱭ ᱵᱟᱹᱱᱩᱜᱼᱟ᱾ ᱟᱥᱟ ᱠᱚᱨᱟ ᱡᱮ ᱵᱷᱟᱜᱮᱭᱟᱜ ᱜᱮ ᱦᱩᱭᱩᱜᱼᱟ ᱦᱟᱸᱜ᱾ ᱟᱨ ᱛᱟᱭᱱᱚᱢ ᱛᱮᱦᱚᱸ ᱟᱡ ᱦᱚᱸᱭ ᱞᱟᱹᱭᱫᱟᱭ, ᱤᱧ ᱟᱫᱚᱧ ᱠᱚᱨᱟᱣᱟ, ᱟᱢ ᱥᱟᱶᱛᱮ ᱜᱚᱲᱚᱧ ᱮᱢᱚᱜᱼᱟ, ᱵᱷᱟᱜᱮ ᱞᱮᱠᱟ ᱢᱚᱱᱮ ᱡᱮᱫ ᱠᱟᱛᱮᱫ ᱜᱮ ᱤᱭᱟᱹ ᱦᱩᱭᱩᱜᱼᱟ᱾ ᱟᱫᱚᱧ ᱢᱮᱛᱟᱭ ᱠᱟᱱᱟ, ᱱᱚᱣᱟ ᱨᱮᱫᱚ ᱪᱮᱫ ᱦᱚᱸ ᱵᱟᱝ ᱠᱟᱱᱟ᱾ ᱦᱮᱸ, ᱱᱚᱣᱟ ᱫᱚ ᱨᱮᱫᱚ ᱟᱹᱰᱤ ᱜᱚᱴᱟᱝ ᱢᱩᱥᱠᱤᱞ, ᱡᱷᱚᱛᱚ ᱟᱹᱰᱤ ᱟᱹᱰᱤ ᱢᱟᱨᱟᱛᱛᱚᱠ ᱢᱩᱥᱠᱤᱞ᱾ ᱡᱷᱚᱛᱚ ᱠᱷᱚᱱᱟᱜ ᱛᱤᱱᱟᱹᱜ ᱜᱟᱱ ᱡᱮ ᱦᱩᱭ ᱠᱟᱱᱟ, ᱢᱟᱱᱮ ᱪᱮᱫ ᱤᱧ ᱞᱟᱹᱭᱟ, ᱟᱞᱮ ᱱᱚᱰᱮ ᱫᱚ ᱤᱧᱟᱹᱜ ᱠᱷᱮᱛᱨᱚ ᱫᱚ ᱚᱱᱟ ᱠᱚᱫᱚ ᱵᱟᱹᱧ ᱥᱚᱫᱚᱨ ᱵᱟᱲᱟ ᱠᱟᱫᱟ ᱠᱳᱱᱳ ᱫᱤᱱ᱾ ᱦᱚᱸᱜᱼᱚᱭ ᱛᱮᱦᱮᱧ ᱜᱮ ᱦᱟᱸᱜ ᱨᱚᱯᱚᱲ ᱨᱚᱯᱚᱲ ᱛᱮ ᱠᱟᱛᱷᱟ ᱠᱚ ᱨᱟᱠᱟᱵᱚᱜ ᱠᱟᱱᱟ᱾ ᱟᱹᱰᱤ ᱜᱟᱱ, ᱢᱟᱱᱮ ᱱᱩᱱᱟᱹᱜ ᱦᱟᱨ ᱛᱮᱠᱚ ᱨᱚᱲ ᱠᱟᱹᱫᱤᱧᱟ, ᱟᱹᱰᱤ ᱟᱹᱰᱤ, ᱚᱱᱟ ᱠᱚᱫᱚ ᱮᱠᱷᱚᱱᱳ ᱫᱩᱠ ᱫᱚ ᱵᱩᱡᱷᱟᱹᱜ ᱜᱮᱭᱟ᱾ ᱦᱚᱸᱜᱼᱚᱭ 3 ᱫᱤᱱ ᱵᱟᱝ ᱦᱩᱭ ᱠᱟᱱᱟ, ᱫᱚᱢᱮ ᱡᱟᱹᱥᱛᱤ ᱫᱤᱱ ᱫᱚ ᱵᱟᱝ ᱦᱩᱭ ᱠᱟᱱᱟ᱾ ᱱᱤᱭᱟᱹ ᱥᱮᱨᱢᱟ ᱨᱮᱭᱟᱜ ᱫᱚ ᱱᱤᱛᱚᱜ ᱵᱮᱥᱤ ᱫᱤᱱ ᱫᱚ ᱵᱟᱝ ᱦᱩᱭ ᱠᱟᱱᱟ, ᱠᱚᱢ ᱫᱤᱱ ᱜᱮ ᱦᱩᱭ ᱠᱟᱱᱟ᱾ 1.5-2 ᱵᱚᱪᱷᱚᱨ ᱢᱟ ᱵᱟᱭ ᱛᱤᱭᱟᱹᱜ ᱠᱟᱫᱟ, 1 ᱵᱚᱪᱷᱚᱨ ᱦᱚᱸ ᱟᱹᱣᱨᱤ ᱯᱩᱨᱟᱹᱜᱼᱟ᱾ ᱱᱚᱣᱟ ᱪᱮᱱᱮᱞ ᱟᱲᱟᱜ ᱠᱟᱛᱮᱫ ᱯᱳᱭᱞᱳ ᱯᱳᱭᱞᱳ ᱡᱚᱠᱷᱚᱱ ᱮᱦᱚᱵ ᱦᱩᱭ ᱞᱮᱱᱟ, ᱢᱟᱲᱟᱝ ᱢᱟᱲᱟᱝ ᱵᱷᱤᱰᱤᱭᱳ ᱠᱚ ᱡᱚᱠᱷᱚᱱ ᱤᱭᱟᱹ ᱦᱩᱭ ᱞᱮᱱᱟ, ᱯᱳᱭᱞᱳ ᱫᱚᱢᱮ ᱠᱚ ᱨᱚᱲ ᱞᱮᱫᱟ ᱠᱚ᱾ ᱚᱱᱟ ᱵᱮᱡᱟᱨ ᱛᱮ ᱯᱨᱚᱛᱛᱮᱠᱴᱤ ᱟᱛᱳ ᱟᱛᱳ ᱡᱚᱠᱷᱚᱱ ᱠᱚ ᱥᱟᱞᱮ ᱯᱩᱡᱟᱹ ᱠᱚ ᱦᱩᱭ ᱠᱚᱜᱼᱟ ᱟᱞᱮ ᱱᱚᱣᱟ ᱠᱚᱨᱮ, ᱪᱟ ᱠᱟᱛᱮ ᱤᱧ ᱫᱚᱧ ᱫᱮᱠᱷᱤ ᱥᱮᱭ ᱡᱚᱠᱷᱚᱱ ᱮᱜᱮᱨᱤᱧ ᱡᱚᱢ ᱮᱫᱟ, ᱵᱷᱟᱜᱮ ᱧᱚᱜ ᱜᱤᱧ ᱡᱚᱢᱟ, ᱤᱧ ᱛᱚ ᱠᱷᱟᱨᱟᱯᱟᱜ ᱫᱚ ᱵᱟᱹᱧ ᱠᱚᱨᱟᱣ ᱮᱫᱟ᱾ ᱯᱨᱚᱛᱛᱮᱠᱴᱤ ᱟᱛᱳ ᱨᱮ ᱡᱚᱠᱷᱚᱱ ᱠᱚ ᱵᱚᱸᱜᱟ ᱵᱩᱨᱩᱜ ᱠᱟᱱᱟ, ᱩᱱᱠᱩ ᱴᱷᱮᱱ ᱠᱩᱞᱤ, ᱤᱧ ᱫᱚᱧ ᱥᱟᱢᱵᱟᱫᱤᱠ ᱫᱚ ᱵᱟᱝ ᱠᱟᱹᱱᱟᱹᱧ, ᱮᱢᱱᱤ ᱢᱤᱫᱴᱟᱝ ᱵᱞᱚᱜ ᱪᱮᱱᱮᱞ ᱤᱧ ᱞᱟᱲᱟ ᱠᱟᱣᱱᱟ, ᱟᱨ ᱚᱱᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱯᱮ, ᱛᱟᱦᱚᱞᱮ ᱤᱧ ᱦᱚᱸ ᱵᱷᱟᱜᱮᱧ ᱵᱩᱡᱷᱟᱹᱣᱟ᱾ ᱵᱟᱝ, ᱡᱷᱚᱛᱚ ᱦᱚᱲ ᱫᱚ ᱵᱟᱝ, ᱟᱞᱮ ᱱᱚᱣᱟ ᱠᱚᱨᱮ ᱡᱚᱛᱚ ᱜᱩᱞᱟᱹ ᱦᱚᱲ ᱢᱮᱱᱟᱜ ᱠᱚᱣᱟ ᱥᱮ, ᱡᱷᱚᱛᱚ ᱦᱚᱲ ᱫᱚ ᱵᱟᱠᱚ ᱠᱷᱟᱨᱟᱯᱟ᱾ ᱢᱤᱫ ᱵᱟᱨ ᱦᱚᱲ ᱧᱮᱞ ᱠᱤᱫᱟᱹᱧ, ᱦᱤᱥᱟᱹᱵ ᱡᱚᱜᱟ ᱠᱟᱛᱮᱧ ᱧᱮᱞ ᱠᱮᱫᱟ, ᱢᱤᱫ ᱵᱟᱨ ᱦᱚᱲ ᱢᱚᱴᱮ ᱵᱟᱹᱲᱤᱡ ᱠᱚ ᱵᱩᱡᱷᱟᱹᱣ ᱮᱫᱟ, ᱠᱷᱟᱨᱟᱯ ᱠᱚ ᱵᱩᱡᱷᱟᱹᱣ ᱮᱫᱟ, ᱚᱛᱷᱚᱪᱚ ᱩᱱᱠᱩᱣᱟᱜ ᱫᱚ ᱪᱮᱫ ᱦᱚᱸ ᱵᱟᱝ ᱪᱤᱠᱟᱹ ᱦᱩᱭ ᱠᱟᱱᱟ᱾ ᱮᱱᱛᱮ ᱨᱮᱦᱚᱸ ᱪᱮᱫ ᱡᱮ ᱚᱠᱟ ᱴᱷᱮᱱ ᱠᱷᱟᱨᱟᱯ ᱠᱚ ᱵᱩᱡᱷᱟᱹᱣ ᱮᱫᱟ᱾ ᱟᱫᱚ ᱪᱤᱱᱛᱟᱹ ᱵᱷᱟᱵᱽᱱᱟ ᱠᱟᱛᱮ ᱧᱮᱞ ᱦᱩᱭᱱᱟ, ᱵᱟᱝ, ᱩᱱᱠᱩᱣᱟᱜ ᱠᱷᱟᱨᱟᱯ ᱩᱫᱽᱫᱮᱥᱥᱚ ᱫᱚ ᱵᱷᱟᱜᱮ ᱡᱤᱱᱤᱥ ᱜᱮ ᱵᱟᱝ ᱥᱚᱡᱽᱡᱚ ᱠᱚᱣᱟ᱾ ᱟᱫᱚ ᱩᱱᱠᱩ ᱠᱤᱪᱷᱩ ᱫᱤᱱ ᱯᱷᱚᱞᱳ ᱠᱟᱛᱮ ᱧᱮᱞ ᱦᱩᱭᱱᱟ ᱡᱮ ᱟᱠᱚ ᱫᱚ ᱵᱷᱟᱜᱮ ᱡᱤᱱᱤᱥ ᱟᱠᱚ ᱦᱚᱸ ᱵᱟᱠᱚ ᱠᱚᱨᱟᱣ ᱫᱟᱲᱮᱭᱟᱜ ᱠᱟᱱᱟ ᱪᱮᱫ ᱦᱚᱸ, ᱟᱨ ᱱᱤᱡᱮ ᱦᱚᱸ ᱵᱟᱭ ᱠᱚᱨᱟᱣ ᱦᱚᱪᱚᱣᱟ, ᱱᱚᱣᱟ ᱜᱮᱛᱟ ᱠᱚ ᱴᱟᱨᱜᱮᱴ, ᱟᱫᱟᱨᱥ ᱪᱮᱫ ᱦᱚᱸ ᱵᱟᱝ ᱩᱱᱠᱩᱣᱟᱜ ᱧᱮᱞ ᱦᱩᱭᱱᱟ᱾ ᱟᱫᱚ ᱱᱚᱣᱟ ᱛᱟᱭᱱᱚᱢ ᱨᱮᱫᱚ ᱟᱫᱚ ᱥᱩᱫᱷᱩ ᱠᱚ ᱨᱚᱲ ᱜᱤᱰᱤ ᱠᱟᱜᱼᱟ, ᱥᱩᱫᱷᱩ ᱱᱟᱜ ᱜᱮ, ᱡᱮ ᱦᱟᱱᱠᱟ ᱱᱚᱝᱠᱟ, ᱩᱱᱤ ᱫᱚ ᱚᱱᱠᱟᱭᱮᱫᱟᱭ, ᱦᱟᱱᱠᱟᱭᱮᱫᱟᱭ, ᱦᱮᱸ, ᱱᱚᱝᱠᱟᱭᱮᱫᱟᱭ, ᱦᱟᱱᱠᱟᱭᱮᱫᱟᱭ, ᱚᱱᱟ ᱜᱮᱠᱚ ᱨᱚᱲ ᱜᱤᱰᱤ ᱠᱟᱜᱼᱟ᱾ ᱟᱫᱚ ᱚᱱᱠᱟᱱ ᱦᱚᱲ ᱫᱚᱠᱚ ᱛᱟᱦᱮᱱᱟᱠᱚ, ᱩᱱᱠᱩ ᱦᱚᱲ ᱱᱤᱛᱚᱜ ᱫᱚ ᱪᱤᱠᱟᱹ ᱠᱟᱱᱟ, ᱱᱤᱛᱚᱜᱟᱜ ᱥᱤᱪᱩᱭᱮᱥᱚᱱ ᱨᱮᱫᱚ ᱡᱚᱛᱚ ᱚᱱᱠᱟᱱ ᱦᱚᱲ ᱠᱚ ᱛᱟᱦᱮᱱᱟ᱾ ᱱᱤᱛᱚᱜ ᱫᱚ ᱠᱩᱥᱤ, ᱟᱯᱮ ᱡᱚᱛᱚ ᱯᱮ ᱨᱚᱲ ᱫᱟᱲᱮᱭᱟᱜᱼᱟ ᱤᱧ ᱤᱫᱤ ᱠᱟᱛᱮᱫ, ᱢᱟ ᱨᱚᱲ ᱯᱮ, ᱤᱧ ᱛᱚ ᱵᱟᱯᱮ ᱪᱤᱠᱟᱹᱧ ᱠᱟᱱᱟ ᱥᱮ, ᱨᱚᱲ ᱯᱮ ᱥᱮ, ᱡᱚᱛᱚ ᱯᱮ ᱨᱚᱲ ᱫᱟᱲᱮᱭᱟᱜᱼᱟ᱾ ᱱᱤᱛᱚᱜ ᱫᱚ ᱱᱚᱝᱠᱟ ᱠᱟᱱᱟ, ᱟᱢ ᱨᱚᱲ ᱠᱮᱫᱟᱢ, ᱨᱚᱲ ᱠᱮᱫᱟᱢ᱾ ᱯᱳᱭᱞᱳ ᱯᱳᱭᱞᱳ ᱫᱚ ᱱᱚᱣᱟ ᱜᱮ ᱠᱚᱥᱴᱚ ᱵᱩᱡᱷᱟᱹᱜ ᱠᱟᱱ ᱛᱟᱦᱮᱸᱫ, ᱤᱥ, ᱞᱟᱹᱭ ᱵᱟᱲᱟᱭ ᱫᱟᱠᱚ ᱦᱟᱱᱠᱟᱭ ᱫᱟᱭ, ᱱᱚᱝᱠᱟᱭ ᱫᱟᱭ, ᱩᱢᱩᱠ ᱛᱩᱥᱩᱠ ᱰᱷᱟᱸᱠ ᱯᱩᱞᱟᱹ ᱚᱱᱠᱟ ᱠᱚ ᱞᱟᱹᱭ ᱵᱟᱲᱟᱭᱮᱫᱟ᱾ ᱟᱨ ᱱᱤᱛᱚᱜ ᱢᱟ, ᱱᱤᱛᱚᱜ ᱫᱚ ᱟᱫᱚ ᱢᱚᱱᱮ ᱠᱮᱴᱮᱡ ᱩᱛᱟᱹᱨ ᱠᱟᱱᱟ, ᱟᱫᱚ ᱡᱟᱦᱟᱸ ᱞᱮᱠᱟ ᱜᱮᱯᱮ ᱞᱟᱹᱭ ᱠᱮᱫ, ᱛᱟᱛᱮ ᱤᱧᱟᱹᱜ ᱫᱚ ᱪᱮᱫ ᱦᱚᱸ ᱵᱟᱝ ᱪᱤᱠᱟᱹᱜ ᱠᱟᱱᱟ᱾ ᱦᱚᱸᱜᱼᱚ ᱱᱚᱝᱠᱟᱱ ᱯᱚᱨᱤᱥᱛᱷᱤᱛᱤ᱾ ᱟᱨ ᱡᱮᱠᱳᱱᱳ ᱡᱤᱱᱤᱥ ᱨᱮᱫᱚ ᱢᱤᱫᱴᱟᱝ ᱦᱟᱨᱠᱮᱛ ᱫᱚ ᱟᱹᱰᱤ ᱜᱟᱱ ᱜᱮ ᱢᱮᱱᱟᱜᱼᱟ᱾ ᱟᱨ ᱟᱯᱱᱟᱨ ᱢᱟ ᱞᱟᱦᱟᱛᱮ ᱧᱮᱞ ᱵᱟᱲᱟ ᱦᱩᱭ ᱠᱟᱱᱟ, ᱠᱤᱪᱷᱩ ᱠᱤᱪᱷᱩ ᱤᱭᱩᱴᱩᱵᱟᱨ ᱠᱚᱴᱷᱮᱱ ᱟᱸᱡᱚᱢ ᱵᱟᱲᱟ ᱦᱩᱭ ᱠᱟᱱᱟ ᱡᱮ ᱱᱚᱣᱟ ᱛᱟᱭᱱᱚᱢ ᱨᱮᱫᱚ ᱟᱹᱰᱤ ᱢᱮᱦᱱᱚᱛ, ᱦᱚᱲᱟᱜ ᱨᱚᱲ ᱢᱮᱱᱟᱜᱼᱟ᱾ ᱵᱟᱝ, ᱵᱟᱥᱛᱚᱵ ᱜᱮ ᱱᱚᱣᱟ ᱫᱚ ᱟᱹᱰᱤ ᱛᱮᱫ ᱜᱮ ᱢᱮᱦᱱᱚᱛ ᱢᱟ ᱢᱮᱱᱟᱜ ᱜᱮᱭᱟ, ᱱᱚᱣᱟ ᱫᱚ ᱵᱟᱥᱛᱚᱵ ᱜᱮ᱾ ᱟᱨ ᱚᱱᱟ ᱦᱚᱲ ᱨᱚᱲ ᱟᱹᱱᱤᱡ ᱟᱠᱚ, ᱱᱚᱣᱟ ᱦᱚᱸ ᱟᱹᱰᱤ ᱤᱭᱟᱹ ᱜᱮᱭᱟ᱾ ᱠᱚᱴᱷᱤᱱ ᱡᱳᱨ ᱠᱚ ᱨᱚᱲ ᱟᱹᱱᱤᱡᱼᱟ, ᱱᱚᱣᱟ ᱦᱚᱸ ᱢᱤᱫᱴᱟᱝ ᱟᱹᱰᱤ ᱥᱚᱡᱽᱡᱚ ᱨᱮᱭᱟᱜ, ᱱᱚᱣᱟ ᱫᱚ ᱢᱤᱫᱴᱟᱝ ᱫᱤᱢᱟᱜᱽ ᱨᱮᱭᱟᱜ ᱢᱤᱫᱴᱟᱝ ᱤᱭᱟᱹ ᱥᱮ, ᱟᱢᱟᱜ ᱢᱟᱭᱤᱱᱰ ᱢᱮᱱᱴᱮᱱᱮ ᱜᱚᱱᱰᱚᱜᱳᱞ ᱦᱚᱪᱚᱭ ᱛᱟᱢᱟ᱾ ᱯᱮ ᱯᱩᱱ ᱦᱚᱲ ᱱᱚᱝᱠᱟ ᱡᱩᱫᱤ ᱨᱚᱲ ᱢᱮᱭᱟ ᱥᱮ, ᱢᱟᱭᱤᱱᱰ ᱢᱮᱱᱴᱟᱞᱮ ᱜᱚᱱᱰᱚᱜᱳᱞ ᱜᱚᱫ ᱠᱟᱛᱟᱢᱟ᱾ ᱱᱚᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱟᱨ ᱱᱤᱛᱚᱜ ᱫᱚ ᱟᱫᱚ ᱚᱱᱟ ᱠᱚᱫᱚ ᱥᱚᱡᱽᱡᱚ, ᱪᱮᱫ ᱦᱚᱸ ᱵᱟᱝ᱾ ᱟᱯᱮ ᱨᱚᱲ ᱯᱮ, ᱡᱚᱛᱚ ᱯᱮ ᱨᱚᱲᱟ, ᱚᱱᱟᱜᱮ ᱢᱤᱫ ᱵᱮᱲᱟ, ᱟᱨ ᱡᱟᱦᱟᱸᱭ ᱠᱚ ᱨᱚᱲ ᱮᱫᱟ, ᱩᱱᱠᱩ ᱠᱚᱫᱚ ᱟᱫᱚ ᱜᱟᱛᱮ ᱦᱩᱭᱩᱜ ᱠᱟᱱᱟ᱾ ᱟᱫᱚ ᱩᱱᱠᱩ ᱠᱚ ᱟᱹᱲᱤᱥ ᱩᱛᱟᱹᱨ ᱟᱠᱟᱱᱟ ᱠᱚ᱾ ᱤᱧ ᱫᱚᱧ ᱢᱟᱭᱟ, ᱵᱟᱯᱮ ᱞᱟᱹᱭ ᱵᱟᱲᱟᱭ ᱠᱟᱱᱟ, ᱱᱮᱛᱟᱨᱤᱧ ᱠᱚᱨᱟᱣᱮᱫ ᱫᱚ, ᱠᱤ ᱱᱮᱛᱟᱨ ᱞᱮ ᱠᱚᱨᱟᱣ ᱫᱟᱞᱮ᱾ ᱮᱠᱷᱚᱱ ᱛᱚ ᱟᱞᱮ ᱛᱚ ᱚᱱᱠᱟ ᱜᱮᱞᱮ ᱠᱚᱨᱟᱣ ᱤᱫᱤᱭᱮᱫᱟ, ᱠᱳᱱᱳ ᱚᱥᱩᱵᱤᱫᱷᱟ ᱫᱚ ᱵᱟᱝ ᱠᱟᱱᱟ᱾ ᱟᱵᱚ ᱦᱚᱲ ᱦᱚᱯᱚᱱ ᱫᱚ ᱚᱱᱟ ᱛᱮᱜᱮ ᱞᱟᱛᱟᱨ ᱨᱮᱜᱮ ᱢᱮᱱᱟᱜ ᱵᱚᱱᱟ, ᱮᱠᱫᱚᱢ 100%᱾ ᱪᱮᱫᱟᱜ ᱥᱮ ᱡᱟᱦᱟᱸᱭ ᱩᱱᱤ ᱦᱚᱲ ᱜᱮ ᱵᱩᱡᱷᱟᱹᱣ ᱫᱟᱲᱮᱭᱟᱜᱼᱟᱭ, ᱡᱟᱦᱟᱸᱭ ᱡᱮᱢᱚᱱ ᱟᱵᱚ ᱠᱚᱵᱚ ᱠᱚᱨᱟᱣ ᱮᱫᱟ, ᱟᱯᱮ ᱚᱱᱛᱮ ᱠᱷᱚᱱ ᱚᱱᱮ ᱵᱞᱚᱜ, ᱱᱚᱣᱟ ᱫᱚ ᱦᱩᱰᱤᱧ ᱦᱩᱰᱤᱧ ᱡᱤᱱᱤᱥ, ᱠᱤᱱᱛᱩ ᱢᱟᱨᱟᱝ ᱢᱟᱨᱟᱝ ᱡᱤᱱᱤᱥ ᱨᱮ ᱡᱚᱠᱷᱚᱱ ᱠᱟᱹᱢᱤ ᱠᱚ ᱟᱬᱜᱚᱱᱟ ᱥᱮ, ᱥᱩᱫᱷᱩ ᱦᱤᱸᱥᱟᱹ ᱥᱩᱭᱟᱹ, ᱦᱤᱸᱥᱟᱹ ᱥᱩᱭᱟᱹ ᱵᱮᱜᱚᱨ ᱪᱮᱫ ᱦᱚᱸ᱾ ᱟᱫᱚ ᱤᱧ ᱫᱚ ᱢᱟᱹᱱᱢᱤᱭᱟᱜ ᱱᱚᱣᱟ ᱴᱩᱠᱩᱱ ᱜᱮ ᱵᱟᱹᱧ ᱦᱩᱫᱤᱥ ᱫᱟᱲᱮᱭᱟᱜᱼᱟ, ᱦᱤᱸᱥᱟᱹ ᱥᱩᱭᱟᱹ ᱠᱟᱛᱮᱫ ᱚᱵᱚᱥᱤᱥᱴᱚ ᱚᱝᱥᱚ ᱪᱮᱫ ᱛᱟᱦᱮᱱ ᱠᱟᱱᱟ? ᱤᱧ ᱟᱢᱤᱧ ᱦᱤᱝᱥᱟᱹᱣᱟᱜ ᱢᱮᱭᱟ ᱠᱤ ᱩᱱᱤᱧ ᱦᱤᱝᱥᱟᱹᱣᱟᱫᱮᱭᱟ, ᱤᱧ ᱞᱟᱵᱷ ᱪᱮᱫ ᱦᱩᱭᱩᱜ ᱠᱟᱱ ᱛᱤᱧᱟ? ᱟᱡ ᱫᱚ ᱚᱱᱟ ᱫᱚ ᱵᱟᱭ ᱪᱟᱹᱭ ᱠᱟᱱᱟ ᱡᱮ ᱤᱧ ᱦᱚᱸᱧ ᱛᱮᱭᱟᱨᱟ ᱚᱱᱠᱟᱱᱟᱜ ᱜᱮ ᱡᱟᱦᱟᱱᱟᱜ, ᱡᱮ ᱢᱚᱱᱮᱨᱮ ᱢᱤᱫᱴᱟᱝ ᱫᱟᱲᱮᱧ ᱟᱹᱜᱩᱭ ᱛᱤᱧᱟ᱾ ᱵᱟᱝ, ᱚᱱᱟ ᱫᱚ ᱵᱟᱝ᱾ ᱦᱤᱸᱥᱟᱹ ᱥᱩᱭᱟᱹ ᱢᱤᱫᱴᱟᱝ, ᱦᱤᱸᱥᱟᱹ ᱥᱩᱭᱟᱹ ᱡᱤᱱᱤᱥ ᱛᱤᱱᱟᱹᱜ ᱡᱮ ᱢᱤᱫᱴᱟᱝ ᱨᱳᱜᱽ ᱟᱡᱟᱨ ᱞᱮᱠᱷᱟᱱ ᱠᱷᱚᱱᱟᱜ ᱦᱚᱸ ᱟᱹᱰᱤ ᱢᱟᱨᱟᱛᱛᱚᱠ, ᱢᱟᱱᱮ, ᱵᱮᱠᱟᱨ ᱡᱤᱱᱤᱥ ᱠᱟᱱᱟ, ᱱᱚᱣᱟ ᱫᱚ ᱵᱟᱠᱚ ᱵᱟᱲᱟᱭ ᱠᱟᱣᱱᱟ᱾ ᱟᱨ ᱦᱤᱸᱥᱟᱹ ᱥᱩᱭᱟᱹ ᱠᱟᱛᱮ ᱞᱟᱵᱷ ᱪᱮᱫ ᱦᱩᱭᱩᱜ ᱠᱟᱱ ᱛᱟᱯᱮᱭᱟ? ᱤᱧ ᱫᱚ ᱚᱠᱟ ᱦᱚᱸ ᱵᱟᱹᱧ ᱵᱟᱲᱟᱭ ᱫᱟᱲᱮᱭᱟᱜ ᱛᱟᱠᱚ ᱠᱟᱱᱟ᱾ ᱵᱟᱝ, ᱡᱟᱦᱟᱱᱟᱜ ᱡᱩᱫᱤ ᱞᱟᱵᱷ ᱦᱩᱭ ᱞᱮᱱᱠᱷᱟᱱ ᱦᱤᱸᱥᱟᱹ ᱥᱩᱭᱟᱹ ᱥᱮ ᱞᱟᱵᱷ ᱢᱮᱱᱟᱜᱼᱟ, ᱛᱟᱦᱚᱞᱮ ᱡᱷᱚᱛᱚ ᱫᱤᱥᱚᱢ ᱨᱮᱱ ᱛᱤᱱᱟᱹᱜ ᱜᱟᱱ ᱫᱩᱱᱤᱭᱟᱹ ᱨᱮ ᱢᱟᱹᱱᱢᱤ ᱢᱮᱱᱟᱜ ᱠᱚᱣᱟ, ᱡᱷᱚᱛᱚ ᱩᱱᱠᱩ ᱛᱚ ᱦᱤᱸᱥᱟᱹ ᱥᱩᱭᱟᱹ ᱨᱮᱜᱮ ᱢᱚᱱᱮ ᱡᱮᱫ ᱠᱟᱛᱮ ᱠᱚ ᱞᱟᱜᱟᱣ ᱠᱚᱜᱼᱟ᱾ ᱱᱚᱣᱟ ᱴᱩᱠᱩᱱ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱩᱱᱠᱩ ᱫᱚ ᱵᱳᱫᱷᱚᱭ ᱩᱭᱦᱟᱹᱨ ᱵᱷᱟᱵᱽᱱᱟ ᱠᱚᱦᱚᱸ ᱵᱟᱝ ᱴᱷᱤᱠ ᱛᱟᱠᱚᱣᱟ, ᱵᱟᱝᱠᱷᱟᱱ ᱵᱟᱝ ᱦᱤᱸᱥᱟᱹ ᱥᱩᱭᱟᱹ ᱡᱤᱱᱤᱥᱴᱟᱜ ᱫᱚ ᱵᱟᱝ ᱦᱤᱡᱩᱜᱼᱟ᱾ ᱚᱱᱠᱟᱱ ᱦᱚᱲ ᱠᱚ ᱩᱭᱦᱟᱹᱨ ᱤᱭᱟᱹᱜ ᱟᱠᱚ, ᱢᱟᱱᱮ ᱦᱤᱸᱥᱟᱹ ᱥᱩᱭᱟᱹ ᱟᱠᱚ, ᱩᱱᱠᱩᱣᱟᱜ ᱫᱚ ᱡᱟᱦᱟᱸ ᱫᱚ ᱩᱭᱦᱟᱹᱨ ᱵᱷᱟᱵᱽᱱᱟ ᱢᱤᱫᱴᱟᱝ ᱡᱚᱥ ᱦᱚᱸ ᱵᱟᱝ ᱛᱟᱦᱮᱱ ᱛᱟᱠᱚᱣᱟ, ᱪᱮᱫ ᱦᱚᱸ ᱵᱟᱝ ᱛᱟᱦᱮᱱ ᱛᱟᱠᱚᱣᱟ᱾ ᱱᱚᱜᱼᱚ ᱱᱚᱝᱠᱟᱱ ᱦᱚᱲ ᱜᱮ ᱦᱤᱸᱥᱟᱹ ᱥᱩᱭᱟᱹ ᱡᱤᱱᱤᱥᱴᱟᱜ ᱫᱚ ᱵᱟᱹᱲᱛᱤ ᱛᱟᱦᱮᱱ ᱛᱟᱠᱚᱣᱟ᱾ ᱟᱫᱚ ᱱᱤᱛᱚᱜ ᱟᱜ ᱡᱩᱜᱽ ᱨᱮᱫᱚ ᱩᱱᱠᱩ ᱠᱚᱫᱚ ᱫᱷᱮᱭᱟᱱ ᱜᱮ ᱟᱞᱚᱢ ᱮᱢᱟᱭᱟ, ᱛᱟᱦᱮᱱᱚᱜ ᱟᱢ ᱫᱚ ᱛᱟᱦᱮᱱ ᱢᱮ, ᱢᱟ ᱛᱤᱱᱟᱹᱜ ᱮᱢ ᱦᱤᱸᱥᱟᱹ ᱥᱩᱭᱟᱹᱜ ᱠᱟᱱᱟ ᱴᱷᱤᱠ ᱜᱮᱭᱟ, ᱛᱟᱦᱮᱱ ᱢᱮᱥᱮ, ᱟᱢᱟᱜ ᱜᱮᱛᱚ ᱠᱷᱚᱛᱤᱜ ᱠᱟᱱᱟ, ᱮᱴᱟᱜ ᱦᱚᱲᱟᱜ ᱫᱚ ᱵᱟᱝ ᱠᱷᱚᱛᱤᱜ ᱠᱟᱱᱟ᱾ ᱱᱚᱝᱠᱟᱱ ᱯᱚᱨᱤᱥᱛᱷᱤᱛᱤ ᱠᱟᱱᱟ᱾ ᱟᱫᱚ ᱵᱟᱝ, ᱱᱩᱠᱩ ᱫᱚᱠᱚ ᱛᱟᱦᱮᱱ ᱛᱟᱵᱚᱱᱟ, ᱱᱩᱠᱩᱣᱟᱜ ᱛᱮᱫᱚ ᱢᱚᱱᱮ ᱵᱟᱵᱚ ᱟᱹᱲᱤᱥᱚᱜᱼᱟ᱾ ᱟᱨ ᱡᱟᱦᱟᱱᱟᱜ ᱠᱟᱹᱢᱤ ᱨᱮᱜᱮ ᱟᱵᱚ ᱵᱚ ᱛᱟᱦᱮᱱᱟ, ᱱᱚᱝᱠᱟᱱ ᱱᱚᱣᱟ ᱥᱩᱢᱩᱝ ᱠᱟᱹᱢᱤ ᱨᱮᱫᱚ ᱵᱟᱝ, ᱡᱷᱚᱛᱚ ᱯᱷᱤᱞᱰ ᱨᱮᱜᱮ ᱱᱚᱝᱠᱟ ᱫᱚ ᱛᱟᱦᱮᱱᱟᱠᱚ᱾ ᱟᱨ ᱮᱴᱠᱮᱴᱚᱬᱮ ᱵᱟᱝ ᱛᱟᱦᱮᱸ ᱞᱮᱱᱠᱷᱟᱱ ᱛᱚ ᱤᱭᱟᱹ ᱵᱟᱝ ᱧᱟᱢᱚᱜᱼᱟ᱾ ᱱᱚᱝᱠᱟᱱ ᱠᱚᱫᱚ ᱠᱚ ᱛᱟᱦᱮᱱᱟᱠᱚ᱾ ᱱᱚᱣᱟ ᱜᱮ ᱢᱚᱱᱮ ᱠᱟᱜ ᱦᱩᱭᱩᱜᱼᱟ ᱡᱮ ᱫᱷᱟᱹᱨᱛᱤ ᱨᱮᱫᱚ ᱱᱚᱝᱠᱟ ᱜᱮᱠᱚ ᱢᱮᱱᱟᱜ ᱠᱚᱣᱟ᱾ ᱮᱠᱟᱞ ᱵᱷᱟᱜᱮ ᱦᱚᱲ ᱛᱤᱱᱟᱹᱜ ᱵᱟᱝ ᱢᱮᱱᱟᱜ ᱠᱚᱣᱟ, ᱚᱱᱟ ᱠᱷᱚᱱ ᱵᱟᱹᱲᱤᱡ ᱦᱚᱲ ᱜᱮ ᱵᱟᱹᱲᱛᱤ ᱢᱮᱱᱟᱜ ᱠᱚᱣᱟ ᱱᱤᱛᱚᱜᱟᱜ ᱡᱩᱜᱽ ᱨᱮ᱾ ᱱᱚᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱟᱫᱚ ᱱᱩᱠᱩ ᱠᱚᱫᱚ ᱠᱚ ᱛᱟᱦᱮᱸ ᱦᱚᱪᱚᱱᱤᱡ, ᱟᱵᱚ ᱫᱚ ᱟᱵᱚᱣᱟᱜ ᱵᱚ ᱠᱟᱹᱢᱤ ᱤᱫᱤᱭ ᱛᱟᱵᱚᱱᱟ᱾ ᱡᱮᱢᱚᱱ ᱡᱟᱦᱟᱸ ᱯᱷᱤᱞᱰ ᱨᱮᱜᱮ ᱢᱮᱱᱟᱜ ᱵᱚᱱᱟ, ᱮᱠᱫᱚᱢ ᱟᱹᱰᱤ ᱡᱩᱛ ᱵᱚ ᱠᱟᱹᱢᱤ ᱤᱫᱤᱭ ᱛᱟᱵᱚᱱᱟ᱾ ᱦᱟᱯᱮᱱ ᱫᱤᱱ ᱨᱮ ᱡᱮᱢᱚᱱ ᱡᱟᱦᱟᱱᱟᱜ ᱜᱮ ᱦᱩᱭ ᱫᱟᱲᱮᱭᱟᱜ ᱢᱟ, ᱱᱚᱝᱠᱟ ᱢᱤᱫᱴᱟᱝ ᱩᱭᱦᱟᱹᱨ ᱵᱷᱟᱵᱽᱱᱟ ᱠᱟᱛᱮ ᱵᱚ ᱠᱟᱹᱢᱤ ᱤᱫᱤᱭᱟᱵᱚᱱ᱾ ᱮᱠᱫᱚᱢ ᱨᱟᱭᱤᱴ ᱠᱟᱛᱷᱟ ᱠᱟᱱᱟ᱾ अभी सिर्फ अपने को देखो, दुश्मन को मत देखो᱾ ᱦᱮᱸ, ᱮᱠᱫᱚᱢ ᱱᱚᱣᱟ ᱫᱚ ᱵᱟᱥᱛᱚᱵ᱾ ᱡᱩᱫᱤ ᱩᱱᱠᱩ ᱛᱟᱭᱱᱚᱢ ᱨᱮ ᱟᱢᱟᱜ ᱵᱚᱦᱚᱜ ᱮᱢ ᱩᱭᱦᱟᱹᱨ ᱵᱷᱟᱵᱽᱱᱟᱢ ᱫᱚᱦᱚᱭ ᱛᱟᱢᱟ, ᱥᱮ ᱦᱟᱹᱱᱤ ᱱᱚᱝᱠᱟ ᱟᱹᱫᱤᱧᱟ, ᱱᱩᱭ ᱱᱚᱝᱠᱟ ᱟᱹᱫᱤᱧᱟ, ᱚᱱᱟ ᱤᱫᱤ ᱠᱟᱛᱮ ᱟᱢᱟᱜ ᱵᱚᱦᱚᱜ ᱨᱮ ᱡᱩᱫᱤᱢ ᱟᱹᱜᱩᱭ ᱛᱟᱢᱟ ᱥᱮ, ᱛᱟᱦᱚᱞᱮ ᱟᱢ ᱡᱟᱦᱟᱸ ᱵᱷᱟᱜᱮᱭᱟᱜ ᱮᱢ ᱢᱚᱱᱮ ᱠᱟᱫᱟ ᱡᱮ ᱢᱤᱫᱴᱟᱝ ᱛᱮᱦᱮᱧ ᱵᱷᱟᱜᱮ ᱨᱤᱞ ᱵᱷᱤᱰᱤᱭᱳᱧ ᱥᱩᱴᱟ, ᱠᱤ ᱵᱞᱚᱜ ᱵᱷᱤᱰᱤᱭᱳᱧ ᱥᱩᱴᱟ, ᱠᱤ ᱡᱟᱦᱟᱱᱟᱜ ᱜᱤᱧ ᱠᱟᱹᱢᱤᱭᱟ, ᱢᱤᱫᱴᱟᱝ ᱵᱷᱟᱜᱮ ᱧᱚᱜ ᱤᱧ ᱠᱟᱹᱢᱤᱭᱟ, ᱢᱚᱱᱮ ᱫᱚ ᱦᱟᱹᱱᱠᱩ ᱪᱮᱛᱟᱱ ᱨᱮ ᱡᱩᱫᱤ ᱛᱟᱦᱮᱱ ᱛᱟᱢᱟ, ᱛᱟᱦᱚᱞᱮ ᱟᱢ ᱫᱚ ᱚᱱᱟ ᱡᱤᱱᱤᱥᱴᱟᱜ ᱵᱮᱥ ᱥᱟᱺᱦᱤᱡ ᱵᱟᱢ ᱠᱟᱹᱢᱤ ᱫᱟᱲᱮᱭᱟᱜᱼᱟ᱾ ᱩᱱᱤ ᱫᱚ ᱛᱟᱦᱮᱱᱚᱜ, ᱟᱢ ᱛᱟᱦᱮᱸ, ᱩᱱᱤ ᱡᱟᱦᱟᱸᱭ ᱵᱟᱹᱲᱤᱡ ᱦᱚᱲ ᱠᱟᱱᱟᱭ ᱥᱮ ᱫᱩᱥᱢᱚᱱ ᱠᱟᱱᱟᱭ, ᱩᱱᱤ ᱫᱚ ᱛᱟᱦᱮᱸ ᱦᱚᱪᱚᱱᱤᱡᱼᱟ᱾ ᱩᱱᱤ ᱤᱫᱤ ᱠᱟᱛᱮ ᱫᱚ ᱠᱳᱱᱳ ᱪᱤᱱᱛᱟᱹ ᱫᱷᱟᱨᱟ ᱜᱮ ᱵᱟᱝ ᱜᱟᱱᱚᱜᱼᱟ, ᱪᱮᱫ ᱦᱚᱸ ᱪᱤᱱᱛᱟᱹ ᱫᱷᱟᱨᱟ ᱜᱮ ᱵᱟᱝ ᱜᱟᱱᱚᱜᱼᱟ᱾ ᱩᱱᱤ ᱫᱚ ᱯᱟᱹᱭᱞᱟᱹ ᱛᱮᱜᱮᱢ ᱫᱤᱥᱟᱹ ᱠᱮᱫᱟ ᱱᱚᱣᱟ ᱡᱤᱱᱤᱥ ᱫᱚ ᱵᱟᱹᱲᱤᱡᱼᱟ, ᱛᱟᱦᱚᱞᱮ ᱚᱱᱟ ᱫᱚ ᱥᱟᱦᱟ ᱜᱤᱰᱤ ᱠᱟᱜ ᱟᱢ, ᱵᱟᱫ᱾ ᱚᱱᱟ ᱫᱚ ᱢᱤᱫ ᱫᱷᱟᱨᱮ ᱠᱟᱛᱮ ᱵᱷᱟᱜᱮᱭᱟᱜ ᱡᱤᱱᱤᱥ ᱨᱮ ᱯᱷᱳᱠᱟᱥ ᱮᱢ ᱦᱩᱭᱩᱜᱼᱟ᱾ ᱢᱟᱲᱟᱝ ᱢᱟᱲᱟᱝ ᱟᱞᱮ ᱦᱚᱸ, ᱤᱧ ᱦᱚᱸᱧ ᱚᱱᱠᱟ ᱵᱟᱲᱟᱜ ᱠᱟᱱ ᱛᱟᱦᱮᱸᱫ, ᱢᱟᱱᱮ ᱩᱱᱠᱩᱣᱟᱜ ᱤᱭᱟᱹ ᱫᱚᱢᱮᱧ ᱦᱟᱛᱟᱣᱮᱫ ᱛᱟᱦᱮᱸᱫ, ᱢᱮᱱᱴᱮᱱ ᱢᱟᱱᱮ ᱵᱚᱦᱚᱜ ᱨᱮ ᱫᱚᱢᱮ ᱟᱹᱪᱩᱨᱟᱹᱧ ᱠᱟᱱ ᱛᱟᱦᱮᱸᱫ, ᱪᱮᱫ ᱠᱷᱟᱹᱛᱤᱨ ᱠᱚ ᱨᱚᱲ ᱮᱫᱟ, ᱟᱠᱚᱣᱟᱜ ᱢᱟ ᱪᱮᱫ ᱦᱚᱸ ᱵᱟᱹᱧ ᱠᱷᱚᱛᱤᱭᱮᱫᱟ ᱯᱟᱹᱭᱞᱟᱹ ᱯᱟᱹᱭᱞᱟᱹ᱾ ᱟᱫᱚ ᱱᱤᱛᱚᱜ ᱫᱤᱱ ᱠᱚᱨᱟᱣ ᱠᱚᱨᱟᱣ ᱛᱤᱧ ᱵᱟᱲᱟᱭ ᱧᱟᱢ ᱠᱮᱫᱟ, ᱩᱱᱠᱩ ᱫᱚ ᱫᱷᱮᱭᱟᱱ ᱮᱢ ᱜᱮ ᱵᱟᱝ ᱜᱟᱱᱚᱜᱼᱟ, ᱠᱳᱱᱳ ᱢᱚᱛᱮ ᱫᱷᱮᱭᱟᱱ ᱮᱢ ᱵᱟᱝ ᱜᱟᱱᱚᱜᱼᱟ, ᱩᱱᱠᱩ ᱫᱚ ᱛᱟᱦᱮᱸ ᱦᱚᱪᱚᱱᱤᱡ ᱠᱚ ᱟᱨ ᱱᱤᱡᱮᱨᱟᱜ ᱱᱤᱡᱮ ᱞᱮᱠᱟᱛᱮ ᱠᱟᱹᱢᱤ ᱦᱩᱭᱩᱜᱼᱟ᱾ ᱱᱚᱜᱼᱚ ᱱᱚᱣᱟᱴᱟᱜ ᱜᱮ ᱟᱹᱰᱤ ᱢᱟᱨᱟᱝ ᱡᱤᱱᱤᱥ ᱠᱟᱱᱟ᱾ ᱟᱨ ᱱᱩᱠᱩ ᱫᱚᱠᱚ ᱛᱟᱦᱮᱱ ᱜᱮᱭᱟ ᱠᱚ ᱡᱷᱚᱛᱚᱢ ᱯᱷᱤᱞᱰ ᱨᱮᱜᱮ, ᱡᱷᱚᱛᱚ ᱡᱟᱦᱟᱱ ᱠᱟᱹᱢᱤ ᱨᱮᱜᱮ᱾ ᱟᱵᱚ ᱦᱚᱲ ᱨᱮᱜᱮ ᱵᱟᱹᱲᱛᱤ ᱱᱚᱣᱟ ᱫᱚ᱾ ᱟᱥᱚᱞᱮ ᱟᱵᱚ ᱦᱚᱲ ᱫᱚ ᱚᱛᱤᱨᱤᱠᱛᱚ ᱵᱟᱧᱪᱚ ᱢᱩᱨᱩᱠᱷ ᱠᱟᱨᱚᱱ ᱛᱮ, ᱥᱤᱠᱷᱱᱟᱹᱛ ᱨᱮᱭᱟᱜ ᱚᱵᱷᱟᱵᱽ ᱠᱟᱨᱚᱱ ᱛᱮᱜᱮ ᱱᱚᱣᱟ ᱦᱩᱫᱤᱥᱴᱟᱜ ᱵᱟᱹᱲᱛᱤ ᱦᱤᱡᱩᱜ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱡᱷᱚᱛᱚ ᱠᱷᱚᱱᱟᱜ ᱤᱧ ᱫᱚ ᱱᱚᱣᱟ ᱜᱮ ᱧᱮᱞ ᱧᱟᱢ ᱫᱚ, ᱢᱟᱱᱮ ᱟᱵᱚ ᱦᱚᱲ ᱫᱚ ᱵᱟᱹᱲᱛᱤ ᱠᱟᱭᱛᱮ ᱚᱱᱟ ᱥᱤᱠᱷᱱᱟᱹᱛ ᱨᱮᱱᱟᱜ ᱜᱮ ᱚᱵᱷᱟᱵᱽ ᱠᱟᱨᱚᱱ ᱛᱮᱜᱮ ᱱᱚᱣᱟ ᱠᱚ ᱡᱤᱱᱤᱥ ᱫᱚ ᱦᱩᱭᱩᱜᱼᱟ᱾ ᱟᱨ ᱡᱟᱦᱟᱸᱭ ᱦᱚᱲ ᱱᱚᱝᱠᱟᱱᱟᱜ ᱠᱚ ᱪᱤᱱᱛᱟᱹ ᱵᱷᱟᱵᱽᱱᱟᱭᱟᱠᱚ, ᱩᱱᱠᱩ ᱫᱚ ᱵᱟᱥᱛᱚᱵ ᱜᱮ, ᱩᱱᱠᱩ ᱠᱟᱹᱴᱤᱡ ᱪᱩᱞᱩᱝ ᱫᱤᱥᱟᱹ ᱠᱟᱛᱮ ᱧᱮᱞ ᱠᱚᱢ, ᱴᱷᱤᱠ ᱩᱱᱠᱩ ᱫᱚ ᱡᱟᱦᱟᱱᱟᱜ ᱛᱮᱜᱮ ᱠᱚ ᱠᱷᱟᱴᱚ ᱠᱮᱭᱟ᱾ ᱮᱠ ᱚᱛᱤᱨᱤᱠᱛᱚ ᱴᱤᱴᱷᱤᱨᱟᱹ ᱜᱮᱭᱟ ᱠᱚ, ᱟᱨ ᱵᱟᱝᱠᱷᱟᱱ ᱥᱤᱠᱷᱱᱟᱹᱛ ᱠᱚᱢ ᱜᱮᱛᱟ ᱠᱚᱣᱟ᱾ ᱱᱚᱜᱼᱚ ᱱᱚᱝᱠᱟᱱ ᱦᱚᱲ ᱵᱮᱜᱚᱨ ᱚᱱᱠᱟᱱ ᱠᱚ ᱡᱤᱱᱤᱥ ᱫᱚ ᱵᱟᱝ ᱠᱚ ᱠᱚᱨᱟᱣ ᱫᱟᱲᱮᱭᱟᱜᱼᱟ᱾ ᱵᱮᱥ ᱦᱚᱲ ᱢᱟ ᱵᱟᱠᱚ ᱠᱚᱨᱟᱣᱟ ᱠᱚ, ᱚᱱᱟ ᱡᱟᱦᱟᱸᱭ ᱵᱮᱥ ᱦᱚᱲ ᱠᱟᱱᱟ ᱠᱚ, ᱩᱱᱠᱩ ᱫᱚ ᱵᱟᱝ ᱴᱷᱤᱠ ᱜᱮ ᱠᱚᱨᱟᱣ ᱫᱚ, ᱩᱱᱤ ᱫᱚ ᱥᱟᱯᱳᱨᱴ ᱮ ᱮᱢᱟᱢᱟ, ᱟᱢ ᱠᱚᱨᱟᱣ ᱤᱫᱤᱭ ᱛᱟᱵᱚᱱ ᱥᱮ, ᱟᱞᱮ ᱛᱚ ᱢᱮᱱᱟᱜ ᱞᱮᱭᱟ, ᱟᱢ ᱪᱮᱥᱴᱟᱭ ᱛᱟᱢ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ᱾ ᱟᱞᱮ ᱱᱚᱣᱟ ᱮᱨᱤᱭᱟ ᱨᱮᱦᱚᱸ ᱟᱹᱰᱤ ᱜᱟᱱ ᱜᱟᱛᱮ ᱠᱚᱲᱟ ᱢᱮᱱᱟᱜ ᱠᱚᱣᱟ, ᱟᱢ ᱪᱮᱥᱴᱟᱭᱮᱫ ᱛᱟᱵᱚᱱᱟᱢ, ᱱᱚᱣᱟ ᱜᱮ ᱟᱞᱮ ᱜᱚᱨᱚᱵᱽ ᱞᱮ ᱯᱷᱤᱞ᱾ ᱥᱟᱠᱥᱮᱥ ᱦᱩᱭᱩᱜᱼᱟ ᱵᱟᱝ ᱦᱩᱭᱩᱜᱼᱟ, ᱚᱱᱟ ᱫᱚ ᱯᱚᱨᱮᱨ ᱠᱟᱛᱷᱟ, ᱟᱢ ᱪᱮᱥᱴᱟ ᱠᱟᱛᱮᱢ ᱧᱮᱞᱮᱫ ᱛᱟᱵᱚᱱᱟ, ᱱᱚᱣᱟ ᱜᱮ ᱟᱹᱰᱤ ᱢᱟᱨᱟᱝ ᱡᱤᱱᱤᱥ᱾ ᱤᱧ ᱫᱚᱧ ᱵᱟᱝ, ᱱᱚᱣᱟ ᱦᱚᱸ ᱫᱚᱨᱠᱟᱨ ᱠᱟᱱᱟ᱾ ᱱᱚᱜᱼᱚᱭ ᱡᱮ ᱟᱯᱮ ᱯᱮ ᱞᱟᱹᱭ ᱟᱹᱫᱤᱧᱟ ᱡᱮ ᱪᱮᱥᱴᱟ ᱠᱟᱛᱮ ᱮᱢ ᱧᱮᱞ ᱮᱫᱟ, ᱟᱞᱮ ᱥᱟᱯᱳᱨᱴ ᱨᱮ ᱢᱮᱱᱟᱜ ᱞᱮᱭᱟ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ᱾ ᱤᱧ ᱫᱚᱧ ᱦᱮᱸ, ᱱᱤᱭᱟᱹ ᱠᱷᱟᱱ ᱜᱮ ᱡᱚᱛᱷᱮᱥᱴᱚ᱾ ᱱᱚᱜᱼᱚ ᱱᱚᱝᱠᱟᱱ ᱡᱤᱱᱤᱥ ᱠᱟᱱᱟ᱾ ᱟᱨ ᱛᱟᱦᱮᱱᱟᱠᱚ ᱱᱩᱠᱩ ᱦᱚᱲ ᱫᱚ, ᱥᱩᱫᱷᱩ ᱫᱷᱮᱭᱟᱱ ᱮᱢ ᱠᱟᱜ ᱦᱩᱭᱩᱜᱼᱟ ᱵᱷᱟᱜᱮᱭᱟᱜ ᱡᱤᱱᱤᱥ ᱨᱮ᱾ ᱟᱨ ᱛᱮᱦᱮᱧ ᱫᱚ ᱦᱚᱞᱟ ᱠᱷᱚᱱᱟᱜ ᱫᱚ ᱢᱚᱴᱟᱢᱩᱴᱤ ᱟᱹᱰᱤ ᱡᱩᱛᱮ ᱥᱤᱛᱩᱝ ᱠᱟᱜ ᱞᱮᱭᱟ ᱱᱚᱣᱟ ᱯᱟᱦᱴᱟ ᱫᱚ, ᱟᱹᱰᱤ ᱡᱩᱛ ᱜᱮ᱾ ᱚᱱᱱᱟᱱᱱᱚ ᱫᱤᱱ ᱫᱚ ᱡᱮᱢᱚᱱ ᱥᱤᱛᱩᱝ ᱵᱟᱝ ᱛᱟᱦᱮᱸ ᱠᱟᱱᱟ, ᱢᱤᱫᱴᱟᱝ ᱜᱷᱩᱢᱥᱟᱹᱱᱤ ᱚᱭᱮᱫᱟᱨ ᱞᱮᱠᱟ ᱛᱟᱦᱮᱸ ᱠᱟᱱᱟ᱾ ᱛᱮᱦᱮᱧ ᱫᱚ ᱟᱹᱰᱤ ᱡᱩᱛ ᱥᱤᱛᱩᱝ ᱢᱮᱱᱟᱜᱼᱟ ᱟᱞᱮ ᱯᱟᱦᱴᱟ ᱫᱚ᱾ ᱦᱚᱸᱜᱼᱚᱭ ᱟᱹᱰᱤ ᱡᱩᱛ ᱥᱤᱛᱩᱝ ᱠᱟᱫᱟᱭ᱾ ᱥᱤᱛᱩᱝ ᱦᱚᱸ ᱞᱟᱹᱠᱛᱤ ᱢᱮᱱᱟᱜᱼᱟ, ᱡᱟ ᱩᱰᱟᱹᱝ ᱜᱮ ᱦᱩᱲᱩ ᱠᱚᱠᱚ ᱨᱚᱦᱚᱭ ᱠᱟᱫᱟ ᱠᱚ, ᱚᱱᱟ ᱦᱩᱲᱩ ᱠᱚᱦᱚᱸ ᱢᱚᱴᱟᱢᱩᱴᱤ ᱡᱮᱢᱚᱱ ᱱᱟᱯᱟᱭ ᱛᱮ ᱦᱩᱭᱩᱜᱼᱟ᱾ ᱱᱚᱜᱼᱚ ᱱᱚᱝᱠᱟ ᱟᱹᱰᱤ ᱱᱟᱯᱟᱭ ᱥᱤᱛᱩᱝ ᱠᱟᱫᱟᱭ᱾ ᱦᱚᱸᱜᱼᱚ ᱱᱚᱣᱟ ᱠᱚᱨᱮ ᱵᱟᱹᱲᱛᱤ ᱴᱟᱭᱤᱢ ᱫᱚᱧ ᱠᱟᱴᱟᱣᱟ ᱤᱧ ᱫᱚ᱾ ᱦᱚᱸᱜᱼᱚ ᱱᱚᱣᱟ, ᱦᱚᱸᱜᱼᱚᱭ ᱢᱤᱫᱴᱟᱝ ᱰᱟᱦᱟᱨ ᱪᱟᱣ ᱟᱠᱟᱱ ᱛᱟᱞᱮᱭᱟ ᱱᱚᱝᱠᱟᱛᱮ, ᱟᱨ ᱚᱱᱟ ᱦᱚᱸ ᱦᱚᱲ ᱟᱛᱳ ᱜᱮ ᱠᱟᱱᱟ᱾ ᱟᱨ ᱱᱚᱸᱰᱮ ᱫᱚ ᱟᱹᱰᱤ ᱜᱟᱱ ᱜᱮ ᱦᱚᱲ ᱟᱛᱳ ᱢᱮᱱᱟᱜᱼᱟ, ᱟᱹᱰᱤ ᱢᱟᱨᱟᱝ ᱜᱮ ᱛᱟᱞᱮᱭᱟ ᱮᱨᱤᱭᱟ ᱫᱚ᱾ ᱟᱨ ᱚᱱᱟ ᱟᱹᱰᱤ ᱜᱮ ᱢᱟᱨᱟᱝᱟ᱾ ᱟᱨ ᱱᱚᱣᱟ ᱫᱷᱟᱨᱮ ᱜᱮ ᱤᱧ ᱫᱚ ᱵᱟᱹᱲᱛᱤ ᱴᱟᱭᱤᱢ ᱠᱚᱫᱚ ᱱᱤᱡᱮᱨᱟᱜ ᱵᱮᱥᱛᱚ ᱨᱮᱜᱮ ᱵᱟᱹᱲᱛᱤ ᱛᱟᱦᱮᱸ ᱦᱩᱭᱩᱜᱼᱟ᱾ ᱚᱱᱟ ᱠᱚᱨᱮ ᱜᱤᱧ ᱫᱩᱲᱩᱵ ᱛᱤᱸᱜᱩᱱᱟ᱾ ᱟᱨ ᱱᱚᱜᱼᱚ ᱱᱚᱣᱟ ᱞᱟᱴᱟ ᱠᱚᱨᱮ ᱜᱮ ᱦᱟᱸᱜ ᱢᱮᱨᱚᱢ ᱫᱚᱠᱚ ᱛᱟᱦᱮᱱ ᱛᱤᱧᱟᱹ ᱠᱚ᱾ ᱚᱱᱟ ᱫᱚᱢᱮ ᱜᱮ ᱜᱟᱡᱟᱲ ᱜᱮᱭᱟ, ᱟᱹᱰᱤ ᱜᱮ ᱞᱟᱴᱟ ᱜᱮᱭᱟ᱾ ᱱᱚᱜᱼᱚ ᱱᱚᱣᱟ ᱠᱚᱨᱮ ᱠᱚ ᱛᱟᱦᱮᱱᱟ᱾ ᱴᱷᱤᱠ 5ᱴᱟ, 5:30ᱴᱟ ᱠᱷᱟᱱ ᱜᱮ ᱱᱚᱛᱮ ᱠᱚ ᱩᱰᱩᱠ ᱦᱤᱡᱩᱜ ᱟᱠᱚ᱾ ᱟᱫᱚ ᱱᱚᱣᱟ ᱫᱷᱟᱨᱮ ᱜᱮ ᱦᱟᱱᱛᱮᱧ ᱟᱲᱟᱜ ᱜᱚᱫ ᱠᱟᱠᱚ ᱛᱮ ᱱᱚᱣᱟ ᱫᱷᱟᱨᱮ ᱜᱮ ᱟᱫᱚᱧ ᱦᱮᱡ ᱠᱚᱜᱼᱟ᱾ ᱞᱟᱦᱟ ᱠᱚᱜ ᱛᱮ ᱱᱚᱛᱮ ᱨᱮᱜᱮ ᱵᱷᱤᱰᱤᱭᱳ ᱠᱚ ᱮᱰᱤᱴ ᱵᱟᱲᱟ ᱦᱩᱭᱩᱜᱼᱟ, ᱠᱤᱝᱵᱟ ᱱᱚᱜᱼᱚᱭ ᱡᱟᱦᱟᱱᱟᱜ ᱠᱚᱜᱮ ᱱᱚᱣᱟ ᱨᱮᱱᱟᱜ ᱠᱟᱹᱢᱤ ᱠᱚᱫᱚ ᱱᱚᱛᱮ ᱨᱮᱜᱮ ᱠᱟᱹᱢᱤ ᱵᱟᱲᱟ ᱦᱩᱭᱩᱜᱼᱟ᱾ ᱟᱫᱚ ᱱᱚᱣᱟ ᱫᱷᱟᱨᱮ ᱫᱚ ᱴᱟᱣᱟᱨ ᱨᱮᱭᱟᱜ ᱦᱚᱸ ᱵᱷᱟᱜᱮ ᱛᱟᱦᱮᱱᱟ᱾ ᱟᱨ ᱡᱷᱚᱛᱚ ᱱᱚᱣᱟ ᱠᱚᱨᱮ ᱠᱚ ᱵᱟᱲᱟᱭ ᱪᱟᱵᱟ ᱟᱠᱟᱫᱤᱧᱟ, ᱤᱧ ᱫᱚ ᱱᱚᱣᱟ ᱫᱷᱟᱨᱮ ᱜᱮ ᱵᱟᱹᱲᱛᱤ ᱴᱟᱭᱤᱢᱤᱧ ᱛᱟᱦᱮᱱᱟ᱾ ᱡᱷᱚᱛᱚ ᱠᱚ ᱧᱮᱞ ᱵᱟᱲᱟ ᱟᱠᱟᱫᱤᱧᱟ ᱡᱮ ᱱᱩᱭ ᱫᱚ ᱱᱚᱛᱮ ᱨᱮᱜᱮ ᱧᱟᱢᱚᱜᱼᱟᱭ᱾ ᱟᱫᱚ ᱪᱤᱠᱟᱹᱭᱟᱢ, ᱱᱤᱡᱮᱨᱟᱜ ᱵᱮᱥᱛᱚ ᱨᱮᱜᱮ ᱛᱟᱦᱮᱸ ᱞᱮᱱᱠᱷᱟᱱ ᱜᱮ ᱡᱚᱛᱷᱮᱥᱴᱚ, ᱡᱟ ᱩᱰᱟᱹᱝ ᱵᱟᱡᱮ ᱴᱟᱭᱤᱢ ᱨᱮ ᱵᱟᱝ ᱮᱢ ᱠᱟᱛᱮ ᱱᱤᱡᱮᱨᱟᱜ ᱵᱩᱜᱤ ᱴᱟᱭᱤᱢ ᱨᱮ ᱮᱢ ᱠᱟᱜ ᱠᱷᱟᱱ ᱦᱟᱯᱮᱱ ᱫᱤᱱ ᱦᱤᱞᱳᱜ ᱞᱟᱜᱟᱣ ᱫᱟᱲᱮᱭᱟᱜᱼᱟ ᱡᱟᱦᱟᱱ ᱠᱟᱹᱢᱤ ᱨᱮᱜᱮ᱾ ᱦᱚᱸᱜᱼᱚ ᱱᱚᱣᱟ ᱠᱚᱨᱮ ᱫᱚ᱾ ᱟᱨ ᱟᱥᱟᱲ ᱵᱚᱸᱜᱟ ᱫᱚ ᱵᱟᱝ, ᱠᱟᱨᱛᱤᱠ ᱵᱚᱸᱜᱟ ᱠᱷᱟᱱ ᱜᱮ ᱱᱚᱣᱟ ᱠᱚᱨᱮ ᱫᱚ, ᱟᱞᱮ ᱱᱚᱣᱟ ᱠᱚᱨᱮ ᱫᱚ ᱢᱟᱹᱨᱤᱪ ᱠᱚᱠᱚ ᱪᱟᱥ ᱟᱠᱚ, ᱡᱟᱦᱟᱸ ᱡᱚᱢ ᱢᱟᱹᱨᱤᱪ, ᱚᱱᱟ ᱠᱚᱨᱮ ᱫᱚ ᱯᱩᱨᱟᱹᱴᱟ ᱜᱮ ᱪᱟᱥ ᱦᱩᱭᱩᱜᱼᱟ᱾ ᱦᱚᱸᱜᱼᱚ ᱱᱚᱣᱟ ᱯᱟᱹᱲᱭᱟᱹ ᱛᱮᱫᱚ ᱯᱩᱨᱟᱹ, ᱦᱚᱸᱜᱼᱚ ᱱᱚᱣᱟ ᱥᱚᱡᱷᱮ ᱫᱚ ᱯᱩᱨᱟᱹᱴᱟ ᱜᱮ ᱦᱟᱱᱮ ᱦᱟᱱᱛᱮ ᱪᱟᱣ ᱤᱫᱤᱜ ᱠᱟᱱᱟ, ᱚᱱᱛᱮ ᱠᱷᱚᱱᱟᱜ ᱱᱚᱣᱟ ᱯᱟᱹᱲᱭᱟᱹ ᱛᱮ ᱯᱩᱨᱟᱹᱴᱟ ᱜᱮ᱾ ᱟᱨ ᱱᱤᱛᱚᱜ ᱫᱚ ᱪᱟᱥ ᱪᱮᱫ ᱦᱚᱸ ᱵᱟᱝ ᱦᱩᱭ ᱞᱮᱱᱟ, ᱵᱟᱝ ᱱᱚᱣᱟ ᱠᱚᱨᱮ ᱦᱚᱸ ᱦᱩᱭ ᱠᱚᱜᱼᱟ, ᱡᱩᱫᱤ ᱵᱚᱨᱥᱟ ᱴᱷᱤᱠ ᱴᱷᱟᱠ ᱛᱟᱦᱮᱸ ᱠᱚᱜᱼᱟ, ᱛᱟᱦᱚᱞᱮ ᱦᱩᱭ ᱠᱚᱜᱼᱟ᱾ ᱱᱮᱥ ᱢᱟ ᱵᱚᱨᱥᱟ ᱵᱟᱹᱱᱩᱜᱼᱟ ᱴᱷᱤᱠ ᱥᱟᱵ, ᱚᱱᱟ ᱠᱟᱨᱚᱱ ᱛᱮ᱾ ᱟᱫᱚ ᱩᱱᱤ ᱠᱚ ᱛᱚᱞᱟ᱾ ᱪᱮᱫ ᱵᱤᱱ ᱧᱮᱞ ᱮᱫᱟ? ᱵᱚᱞ ᱮᱱᱮᱡ? ᱱᱚᱜᱼᱚᱭ ᱛᱚ ᱵᱚᱞ ᱮᱱᱮᱡ᱾ ᱚ, ᱦᱟᱱᱟ ᱵᱟᱝᱞᱟᱫᱮᱥ ᱨᱮᱱᱟᱜ? ᱵᱟᱝᱞᱟᱫᱮᱥ ᱮᱱᱰ ᱫᱮᱥ᱾ ᱟᱨᱦᱚᱸ? ᱪᱮᱫ ᱵᱟᱝᱞᱟᱫᱮᱥ? ᱦᱮᱸ, ᱪᱮᱫ ᱠᱚ ᱪᱤᱠᱟᱹ ᱠᱟᱱᱟ, ᱚᱱᱟ ᱞᱤᱧ ᱧᱮᱞ ᱮᱫᱟ, ᱦᱟᱱᱟ ᱜᱮ᱾ ᱚᱠᱟᱛᱮ? ᱨᱮᱯ, ᱨᱮᱯ᱾ ᱚ, ᱚᱱᱟ ᱤᱭᱟᱹ ᱨᱮᱱᱟᱜ, ᱢᱟᱞᱫᱟ? ᱢᱟᱞᱫᱟ ᱨᱮᱱᱟᱜ? ᱢᱟᱞᱫᱟ ᱨᱮᱱᱟᱜ ᱫᱚ ᱵᱟᱝ ᱠᱟᱱᱟ ᱚᱱᱟ᱾ ᱚᱠᱟ ᱨᱮᱱᱟᱜ? ᱚᱸᱰᱮ ᱜᱮ᱾ ᱢᱟᱞᱫᱟ ᱨᱮᱫᱚ ᱦᱚᱲ᱾ ᱦᱳᱭ, ᱚᱸᱰᱮ ᱫᱚ, ᱱᱚᱣᱟ ᱫᱚ ᱫᱤᱠᱩ᱾ ᱱᱚᱣᱟ ᱫᱚ ᱫᱤᱠᱩ ᱠᱟᱱᱟ᱾ ᱛᱤᱥᱟᱜ ᱜᱷᱚᱴᱚᱱᱟ? ᱰᱮᱴ ᱵᱟᱹᱱᱩᱜᱼᱟ, ᱚᱸᱰᱮ ᱵᱟᱹᱵᱤᱱ ᱧᱮᱞ ᱟᱠᱟᱫᱟ? ᱦᱮᱸ? ᱦᱟᱱᱮ ᱫᱚᱦᱚ ᱠᱚᱨᱮ ᱯᱟᱛᱟ᱾ ᱟᱨ ᱱᱩᱠᱤᱱ ᱢᱤᱦᱩ ᱥᱮᱫ ᱥᱮ ᱵᱟᱝ ᱠᱤᱱ ᱫᱟᱹᱲ ᱟᱹᱪᱩᱨᱚᱜ ᱠᱟᱱᱟ᱾ ᱢᱩᱨᱢᱩ ᱠᱚᱲᱟ ᱪᱮᱱᱮᱞ, ᱟᱭᱢᱟ ᱥᱟᱨᱦᱟᱣ᱾ ᱟᱹᱰᱤ ᱜᱚᱴᱟᱝ ᱠᱚᱢᱮᱱᱴ ᱠᱮᱫ ᱛᱟᱵᱚᱱᱟᱢ, ᱛᱟᱨᱯᱚᱨ ᱯᱨᱚᱛᱛᱮᱠᱴᱤ ᱞᱟᱭᱤᱵᱷ ᱨᱮᱜᱮᱢ ᱦᱮᱡ ᱟᱠᱟᱱ ᱛᱟᱵᱚᱱᱟ᱾ ᱮᱱᱟᱝ ᱥᱮᱛᱟᱜ ᱨᱮᱦᱚᱸ, ᱥᱮᱛᱟᱜ ᱦᱚᱸ ᱞᱟᱭᱤᱵᱷ ᱞᱮ ᱫᱚᱦᱚ ᱞᱮᱫᱟ, ᱟᱹᱰᱤ ᱜᱚᱴᱟᱝ ᱠᱚᱢᱮᱱᱴ ᱦᱮᱡ ᱟᱠᱟᱱ ᱛᱟᱵᱚᱱᱟ᱾ ᱱᱚᱝᱠᱟ ᱜᱮ ᱫᱚᱨᱠᱟᱨ ᱠᱟᱱᱟ, ᱡᱷᱚᱛᱚ ᱠᱚ ᱥᱟᱯᱳᱨᱴ ᱮᱢ ᱫᱚᱨᱠᱟᱨ ᱠᱟᱱᱟ, ᱥᱟᱱᱟᱢ ᱠᱚᱜᱮ ᱤᱧ ᱫᱚᱧ ᱞᱟᱹᱭ ᱛᱟᱵᱚᱱᱟ᱾ 30 ᱢᱤᱱᱤᱴ ᱦᱩᱭᱮᱱᱟ, ᱛᱚ ᱱᱤᱛ ᱫᱷᱟᱹᱵᱤᱡ ᱛᱮ ᱟᱨᱦᱚᱸ ᱟᱹᱣᱨᱤ ᱠᱚ ᱡᱚᱲᱟᱜ ᱛᱟᱵᱚᱱᱟ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱱ ᱡᱤᱱᱤᱥ ᱦᱩᱰᱤᱧ ᱦᱩᱰᱤᱧ ᱠᱷᱚᱱᱟᱜ ᱡᱚᱠᱷᱚᱱ ᱛᱮᱭᱟᱨ ᱨᱟᱠᱟᱵᱚᱜᱼᱟ ᱥᱮ, ᱟᱹᱰᱤ ᱜᱮ ᱥᱟᱹᱨᱤᱜᱮ ᱡᱟᱦᱟᱱ ᱡᱤᱱᱤᱥ ᱨᱮᱜᱮ ᱟᱹᱰᱤ ᱦᱟᱨᱠᱮᱛ ᱢᱮᱱᱟᱜᱼᱟ᱾ ᱡᱮᱠᱳᱱᱳ ᱡᱤᱱᱤᱥ ᱢᱟᱱᱮ ᱯᱳᱭᱞᱳ ᱛᱮᱭᱟᱨ ᱨᱮᱫᱚ ᱟᱹᱰᱤ ᱛᱮᱫ ᱜᱮ ᱦᱟᱨᱠᱮᱛ ᱥᱟᱥᱮᱛ ᱥᱟᱦᱟᱣ ᱤᱫᱤ ᱦᱩᱭᱩᱜᱼᱟ, ᱟᱹᱰᱤ ᱛᱮᱫ ᱜᱮ᱾ ᱡᱟᱦᱟᱱᱟᱜ ᱨᱮᱜᱮ ᱡᱮᱠᱳᱱᱳ ᱡᱤᱱᱤᱥ ᱢᱤᱫᱴᱟᱝ ᱛᱮᱭᱟᱨ ᱫᱚ, ᱛᱮᱭᱟᱨ ᱢᱟᱱᱮ ᱟᱹᱰᱤ ᱦᱟᱨᱠᱮᱛ ᱧᱚᱜ ᱜᱮᱭᱟ᱾ ᱟᱨ ᱢᱤᱫ ᱫᱷᱟᱣ ᱦᱟᱨᱟ ᱵᱩᱨᱩ ᱞᱮᱱᱠᱷᱟᱱ ᱥᱮ ᱡᱟᱦᱟᱱ ᱡᱤᱱᱤᱥ ᱨᱮᱜᱮ ᱛᱚᱠᱷᱚᱱ ᱫᱚ ᱴᱷᱤᱠ ᱴᱷᱟᱠᱚᱜᱼᱟ᱾ ᱱᱤᱛ ᱫᱷᱟᱹᱵᱤᱡ ᱛᱮ ᱵᱟᱨᱭᱟ ᱞᱟᱭᱤᱠ ᱦᱮᱡ ᱟᱠᱟᱱ ᱛᱟᱵᱚᱱᱟ᱾ ᱟᱨ ᱪᱮᱱᱮᱞ ᱨᱮ ᱡᱩᱫᱤ ᱡᱟᱦᱟᱸᱭ ᱱᱟᱣᱟ ᱢᱮᱱᱟᱜ ᱵᱚᱱ ᱛᱟᱵᱚᱱ ᱠᱷᱟᱱ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱦᱮᱸ, ᱵᱟᱝ ᱠᱚ ᱠᱚᱢᱮᱱᱴ ᱫᱟ᱾ ᱛᱟᱨᱯᱚᱨ ᱞᱟᱭᱤᱵᱷ ᱨᱮᱦᱚᱸ ᱡᱷᱚᱛᱚ ᱥᱚᱢᱚᱭ ᱫᱚ ᱡᱷᱚᱛᱚ ᱦᱚᱲ ᱵᱟᱠᱚ ᱛᱟᱦᱮᱸ ᱦᱤᱡᱩᱜ ᱞᱟᱹᱜᱤᱫᱚᱜᱼᱟ᱾ ᱦᱚᱸᱜᱼᱚᱭ ᱱᱤᱛᱚᱜ ᱞᱟᱭᱤᱵᱷ ᱨᱮᱫᱚ ᱮᱠᱫᱚᱢ ᱵᱟᱹᱱᱩᱜ ᱠᱚ ᱞᱮᱠᱟᱜᱮ᱾ ᱟᱨ ᱠᱚᱢᱮᱱᱴ ᱦᱚᱸ ᱵᱟᱝ ᱦᱤᱡᱩᱜ ᱠᱟᱱᱟ᱾ ᱪᱤᱠᱟᱹᱭᱟᱢ, ᱠᱟᱹᱢᱤ ᱛᱚ ᱠᱟᱹᱢᱤ ᱦᱩᱭᱩᱜᱼᱟ, ᱵᱟᱠᱚ ᱦᱤᱡᱩᱜᱼᱟ ᱢᱮᱱᱛᱮ ᱠᱤ ᱟᱵᱚ ᱠᱟᱹᱢᱤ ᱵᱚ ᱵᱚᱱᱫᱚᱭᱟ? ᱵᱟᱝ᱾ ᱡᱚᱠᱷᱚᱱ ᱫᱚ ᱦᱟᱱᱮ ᱯᱳᱭᱞᱳ ᱫᱤᱱ ᱡᱚᱠᱷᱚᱱ ᱞᱟᱭᱤᱵᱷ ᱪᱟᱹᱞᱩ ᱦᱩᱭᱱᱟ, ᱟᱹᱰᱤ ᱜᱟᱱ ᱦᱚᱲ ᱠᱚ ᱡᱚᱲᱟᱣ ᱞᱮᱱᱟ ᱠᱚ, ᱟᱹᱰᱤ ᱜᱟᱱ᱾ ᱟᱫᱚ ᱱᱚᱣᱟ ᱫᱚ ᱦᱩᱭᱩᱜᱼᱟ, ᱟᱬᱜᱚ ᱨᱟᱠᱟᱵ ᱛᱟᱦᱮᱱᱟ᱾ ᱱᱚᱜᱼᱚᱭ ᱱᱤᱛᱚᱜᱟᱜ ᱠᱚᱢᱮᱱᱴ ᱨᱮᱫᱚ ᱦᱚᱸᱜᱼᱚᱭ ᱧᱮᱞ, ᱥᱩᱫᱷᱩ ᱟᱢᱟᱜ ᱠᱚᱢᱮᱱᱴ ᱜᱮ, ᱟᱫᱚ ᱟᱫᱟᱨᱥ ᱮᱴᱟᱜ ᱠᱚᱢᱮᱱᱴ ᱫᱚ ᱵᱟᱹᱱᱩᱜ ᱞᱮᱠᱟᱜᱮ᱾ ᱟᱨ ᱱᱚᱣᱟ ᱫᱚ ᱦᱩᱭᱩᱜ ᱜᱮᱭᱟ᱾ ᱟᱫᱚ ᱱᱚᱣᱟ ᱛᱮᱫᱚ ᱢᱚᱱᱮ ᱟᱹᱲᱤᱥ ᱦᱚᱸ ᱵᱟᱝ ᱜᱟᱱᱚᱜᱼᱟ, ᱠᱟᱹᱦᱤᱥ ᱦᱚᱸ ᱵᱟᱝ ᱜᱟᱱᱚᱜᱼᱟ, ᱱᱚᱝᱠᱟ ᱫᱚ ᱦᱩᱭᱩᱜ ᱜᱮᱭᱟ᱾ ᱟᱨ ᱯᱳᱭᱞᱳ ᱯᱳᱭᱞᱳ ᱢᱟ, ᱯᱳᱭᱞᱳ ᱡᱚᱠᱷᱚᱱ ᱞᱟᱭᱤᱵᱷ ᱤᱧ ᱪᱟᱹᱞᱩ ᱞᱮᱫᱟ, ᱯᱨᱟᱭ 1.5 ᱜᱷᱚᱱᱴᱟ ᱥᱮ 1 ᱜᱷᱚᱱᱴᱟ ᱞᱮᱠᱟᱧ ᱪᱟᱹᱞᱩ ᱞᱮᱫᱟ, ᱢᱤᱫᱴᱟᱝ ᱦᱚᱲ ᱦᱚᱸ ᱵᱟᱠᱚ ᱛᱟᱦᱮᱸ ᱠᱟᱱᱟ, ᱢᱤᱫᱴᱟᱝ ᱦᱚᱲ ᱦᱚᱸ ᱵᱟᱝ, ᱢᱤᱫᱴᱟᱝ ᱦᱚᱲ ᱦᱚᱸ ᱵᱟᱠᱚ ᱛᱟᱦᱮᱸ ᱠᱟᱱᱟ᱾ ᱱᱚᱝᱠᱟ ᱫᱚ ᱦᱩᱭᱩᱜ ᱜᱮᱭᱟ᱾ ᱚ, ᱯᱷᱳᱱ ᱛᱮᱢ ᱜᱟᱞᱢᱟᱨᱟᱜ ᱠᱟᱱ ᱛᱟᱦᱮᱸᱫ, ᱚᱱᱟ ᱦᱚᱸ ᱱᱟᱯᱟᱭ ᱡᱤᱱᱤᱥ ᱠᱟᱱᱟ᱾ ᱦᱮᱸ ᱫᱟ, ᱜᱟᱞᱢᱟᱨᱟᱣ ᱫᱚ ᱫᱚᱨᱠᱟᱨ ᱠᱟᱱᱟ, ᱯᱮᱲᱟ ᱯᱟᱹᱲᱦᱟᱹ ᱠᱚ ᱯᱷᱳᱱ ᱟᱠᱚ, ᱛᱟᱨᱯᱚᱨ ᱫᱚᱨᱠᱟᱨ ᱞᱟᱹᱠᱛᱤ ᱢᱮᱱᱟᱜᱼᱟ ᱛᱚ ᱯᱷᱳᱱ ᱥᱟᱝ ᱦᱚᱸ᱾ ᱡᱚᱠᱷᱚᱱ ᱱᱚᱣᱟ ᱠᱚᱫᱚ ᱱᱚᱝᱠᱟ ᱜᱮ ᱦᱩᱭᱩᱜ ᱜᱮᱭᱟ᱾ ᱢᱟᱡᱷᱮ ᱢᱟᱡᱷᱮ, ᱯᱳᱭᱞᱳ ᱡᱚᱠᱷᱚᱱᱤᱧ ᱪᱟᱹᱞᱩ ᱞᱮᱫᱟ ᱥᱮ, ᱯᱳᱭᱞᱳ ᱩᱛᱟᱹᱨᱤᱧ ᱪᱟᱹᱞᱩ ᱞᱮᱫᱟ, ᱢᱤᱫᱴᱟᱝ ᱦᱚᱲ ᱦᱚᱸ ᱵᱟᱠᱚ ᱛᱟᱦᱮᱸ ᱠᱟᱱᱟ, ᱢᱤᱫᱴᱟᱝ ᱦᱚᱲ ᱦᱚᱸ ᱵᱟᱝ᱾ ᱛᱟᱣ ᱱᱮᱛᱟᱨ ᱛᱚ ᱢᱤᱫ ᱵᱟᱨ ᱦᱚᱲ ᱛᱚᱵᱩ ᱟᱵᱚ ᱠᱚᱵᱚ ᱦᱚᱸᱜᱼᱚᱭ ᱧᱟᱯᱟᱢ, ᱯᱷᱳᱱ ᱤᱭᱟᱹ ᱛᱮᱵᱚ ᱧᱟᱯᱟᱢ ᱠᱟᱱᱟ᱾ ᱟᱵᱚ ᱠᱚᱫᱚ ᱵᱚᱱ ᱧᱟᱢ, ᱢᱟᱱᱮ ᱩᱱᱤᱭᱟᱜ ᱞᱟᱭᱤᱵᱷ ᱡᱟᱦᱟᱸᱭ ᱜᱮ ᱪᱟᱹᱞᱩᱭᱮᱫᱟᱭ, ᱟᱵᱚ ᱠᱚᱣᱟᱜ ᱡᱟᱦᱟᱸᱭ ᱪᱤᱱᱦᱟᱹᱯ ᱢᱮᱱᱟᱜᱼᱟ, ᱩᱱᱠᱩ ᱠᱚᱣᱟᱜ ᱞᱟᱭᱤᱵᱷ ᱨᱮᱫᱚ ᱵᱚ ᱛᱟᱦᱮᱱ ᱠᱟᱱ ᱜᱮᱭᱟ᱾ ᱥᱟᱹᱨᱤ ᱠᱟᱱ, ᱦᱮᱸ, ᱱᱚᱣᱟ ᱫᱚ ᱥᱟᱹᱨᱤ ᱠᱟᱱ ᱜᱮᱭᱟ᱾ ᱤᱧ ᱫᱚ ᱡᱚᱛᱚ ᱜᱩᱞᱟᱹ ᱟᱵᱚ ᱪᱤᱱᱦᱟᱹ ᱯᱚᱨᱤᱪᱚᱭ ᱡᱚᱛᱚ ᱜᱩᱞᱟᱹᱧ ᱵᱟᱲᱟᱭ ᱟᱠᱟᱫ ᱠᱚᱣᱟ ᱢᱚᱴᱟᱢᱩᱴᱤ᱾ ᱡᱚᱠᱷᱚᱱ ᱜᱮ ᱱᱳᱴᱤᱯᱷᱤᱠᱮᱥᱚᱱ ᱦᱮᱡ ᱠᱟᱣᱫᱤᱧᱟ, ᱛᱚᱠᱷᱚᱱ ᱠᱷᱟᱱ ᱜᱮ ᱡᱟᱦᱟᱸ ᱛᱤᱱᱟᱹᱜ ᱠᱟᱹᱢᱤ ᱵᱮᱥᱛᱚᱧ ᱛᱟᱦᱮᱱ ᱨᱮᱦᱚᱸ, ᱩᱱᱤᱭᱟᱜ ᱫᱚ ᱚᱱ ᱠᱟᱛᱮᱫ ᱜᱤᱧ ᱛᱟᱦᱮᱱᱟ᱾ ᱮᱱᱛᱮ ᱨᱮᱦᱚᱸ ᱡᱟᱦᱟᱸᱭ ᱠᱚᱣᱟᱜ ᱡᱮᱢᱚᱱ ᱟᱵᱚ ᱠᱚᱣᱟᱜ ᱦᱚᱸᱜᱼᱚᱭ ᱪᱤᱱᱦᱟᱹᱯ ᱯᱚᱨᱤᱪᱚᱭ ᱦᱩᱭ ᱟᱠᱟᱱᱟ, ᱱᱩᱠᱩ ᱠᱚᱣᱟᱜ ᱡᱩᱫᱤ ᱱᱳᱴᱤᱯᱷᱤᱠᱮᱥᱚᱱ ᱦᱮᱡ ᱟᱠᱟᱱ ᱥᱮ, ᱩᱱᱠᱩ ᱠᱚᱣᱟᱜ ᱫᱚ ᱢᱚᱴᱟᱢᱩᱴᱤ ᱞᱟᱭᱤᱠ, ᱥᱟᱵᱥᱠᱨᱟᱭᱤᱵ ᱠᱚᱣᱟᱜ, ᱥᱟᱵᱥᱠᱨᱟᱭᱤᱵ ᱠᱚᱫᱚᱧ ᱥᱟᱵᱥᱠᱨᱟᱭᱤᱵ ᱠᱟᱠᱚᱣᱟ, ᱟᱨ ᱞᱟᱭᱤᱠ ᱮᱢ ᱠᱟᱛᱮᱫ ᱪᱟᱹᱞᱩ ᱠᱟᱛᱮᱫ ᱜᱤᱧ ᱫᱚᱦᱚ ᱠᱟᱜᱼᱟ᱾ ᱛᱤᱱ ᱜᱷᱟᱹᱲᱤᱡ ᱞᱟᱭᱤᱵᱷ ᱨᱮ ᱛᱟᱦᱮᱱᱟ ᱩᱱ ᱜᱷᱟᱹᱲᱤᱡ ᱜᱮ᱾ ᱟᱫᱚ ᱟᱞᱮ ᱱᱚᱰᱮ ᱫᱚ ᱡᱷᱚᱛᱚ ᱠᱷᱚᱱᱟᱜ ᱢᱟᱨᱟᱝ ᱥᱚᱢᱚᱥᱥᱟ ᱦᱩᱭᱩᱜ ᱠᱟᱱᱟ ᱴᱟᱣᱟᱨ ᱠᱚᱴᱷᱤᱱ ᱰᱤᱥᱴᱟᱵᱟ᱾ ᱱᱚᱜᱼᱚᱭ ᱱᱚᱣᱟ ᱫᱷᱟᱨᱮ ᱢᱮᱱᱟᱧ ᱛᱮ ᱱᱚᱜᱼᱚᱭ ᱵᱟᱲᱜᱮ ᱞᱟᱛᱟᱨ ᱥᱮᱫ ᱨᱮ, ᱟᱨ ᱱᱚᱣᱟ ᱠᱚᱨᱮ ᱫᱚ ᱴᱷᱤᱠ ᱴᱷᱟᱠ ᱜᱮᱭᱟ᱾ ᱟᱛᱳ ᱚᱲᱟᱜ ᱥᱮᱫ ᱨᱮᱫᱚ ᱟᱹᱰᱤ ᱦᱟᱨᱠᱮᱛ ᱧᱚᱜ ᱜᱮᱭᱟ, ᱴᱟᱣᱟᱨ ᱨᱮᱭᱟᱜ ᱠᱚᱴᱷᱤᱱ ᱯᱨᱚᱵᱞᱮᱢ᱾ ᱯᱳᱭᱞᱳ ᱞᱟᱭᱤᱵᱷ ᱨᱮᱢᱟ ᱪᱮᱫ ᱤᱧ ᱞᱟᱹᱭᱟ, ᱮᱠᱫᱚᱢ ᱟᱹᱰᱤ ᱱᱟᱪᱟᱨ ᱪᱟᱵᱟ, ᱢᱤᱫ ᱦᱚᱲ ᱦᱚᱸ ᱵᱟᱠᱚ, ᱞᱟᱭᱤᱠ ᱛᱚ ᱮᱠᱟᱞ ᱜᱮ ᱵᱟᱹᱱᱩᱜᱼᱟ, ᱦᱚᱲ ᱜᱮ ᱵᱟᱠᱚ ᱦᱮᱡ ᱞᱮᱱᱟ ᱠᱚ᱾ ᱩᱱᱫᱚ ᱟᱹᱰᱤ ᱦᱩᱭᱱᱟ, 2-3 ᱢᱟᱥ ᱞᱟᱦᱟᱨᱮ ᱯᱳᱭᱞᱳ ᱡᱚᱠᱷᱚᱱ ᱞᱟᱭᱤᱵᱷ ᱤᱧ ᱪᱟᱹᱞᱩ ᱞᱮᱫᱟ, ᱮᱠᱫᱚᱢ ᱵᱟᱠᱚ ᱦᱮᱡ ᱮᱱᱟ᱾ ᱱᱩᱭ ᱫᱟᱫᱟ ᱛᱟᱹᱞᱤᱧ ᱞᱤᱧ ᱛᱟᱦᱮᱸ ᱠᱟᱱᱟ, ᱱᱚᱝᱠᱟ ᱜᱮ ᱢᱮᱨᱚᱢ ᱞᱤᱧ ᱜᱩᱯᱤᱭᱮᱫ ᱠᱚᱣᱟ, ᱞᱟᱭᱤᱵᱷ ᱤᱧ ᱪᱟᱹᱞᱩ ᱠᱟᱫᱟ, ᱟᱹᱞᱤᱧ ᱜᱮᱞᱤᱧ ᱜᱟᱞᱢᱟᱨᱟᱣ ᱵᱟᱲᱟᱜ ᱠᱟᱱᱟ᱾ ᱧᱮᱞᱮᱫ ᱠᱚᱣᱟᱞᱤᱧ ᱢᱤᱫᱴᱟᱝ ᱦᱚᱲ ᱦᱚᱸ ᱵᱟᱠᱚ ᱦᱮᱡ ᱞᱮᱱᱟ᱾ ᱟᱫᱚ ᱟᱹᱰᱤ ᱫᱤᱱ ᱯᱚᱨᱮ ᱟᱨᱦᱚᱸ ᱡᱚᱠᱷᱚᱱ ᱪᱟᱹᱞᱩ ᱦᱩᱭ ᱞᱮᱱᱟ ᱯᱳᱭᱞᱳ ᱫᱤᱱ, ᱤᱱᱟᱹᱜ ᱫᱤᱱ ᱦᱚᱸ ᱠᱚᱢ ᱦᱚᱲ ᱠᱚ ᱡᱚᱲᱟᱣ ᱞᱮᱱᱟ ᱠᱚ᱾ ᱛᱟᱨᱯᱚᱨᱮ ᱡᱚᱠᱷᱚᱱ ᱪᱟᱹᱞᱩ ᱦᱩᱭ ᱞᱮᱱᱟ, ᱵᱟᱝ ᱟᱹᱰᱤ ᱜᱟᱱ ᱦᱚᱲ ᱠᱚ ᱡᱚᱲᱟᱣ ᱞᱮᱱᱟ ᱠᱚ, ᱞᱟᱹᱭ ᱦᱩᱭᱱᱟ ᱡᱮ ᱱᱟᱣᱟ ᱞᱮ ᱠᱷᱩᱞᱟᱹᱣ ᱠᱟᱫᱟ ᱱᱚᱣᱟ ᱪᱮᱱᱮᱞ, ᱟᱨ ᱥᱟᱵᱥᱠᱨᱟᱭᱤᱵ ᱯᱮ, ᱵᱟᱝ ᱚᱸᱰᱮ ᱠᱷᱚᱱᱟᱜ ᱠᱤᱪᱷᱩ ᱥᱟᱵᱥᱠᱨᱟᱭᱵᱟᱨ ᱠᱚ ᱦᱮᱡ ᱱᱟᱠᱚ᱾ ᱚᱱᱠᱟ ᱠᱟᱛᱮᱫ ᱜᱮ ᱱᱤᱛᱚᱜ ᱱᱚᱜᱼᱚᱭ ᱱᱤᱱᱟᱹᱜ ᱜᱟᱱ ᱠᱚ ᱥᱮᱴᱮᱨ ᱟᱠᱟᱱ ᱛᱟᱵᱚᱱᱟ᱾ ᱟᱥᱟ ᱠᱚᱨᱟ ᱡᱟᱭ ᱟᱨᱦᱚᱸ ᱱᱚᱝᱠᱟ ᱦᱟᱯᱮᱱ ᱫᱤᱱ ᱨᱮ ᱟᱨᱦᱚᱸ ᱵᱟᱹᱲᱛᱤ ᱧᱚᱜ ᱠᱚ ᱥᱮᱴᱮᱨᱚᱜᱼᱟ, ᱡᱷᱚᱛᱚ ᱠᱚᱣᱟᱜ ᱪᱮᱱᱮᱞ ᱨᱮ ᱡᱮᱢᱚᱱ ᱠᱚ ᱥᱮᱴᱮᱨᱚᱜ ᱢᱟ᱾ ᱤᱧᱟᱹᱜ ᱨᱮᱠᱚᱨᱰ ᱢᱮᱱᱟᱜᱼᱟ, ᱡᱟᱦᱟᱸᱭᱟᱜ ᱞᱟᱭᱤᱵᱷ ᱨᱮ ᱠᱚᱢᱮᱱᱴ ᱡᱷᱚᱛᱚ ᱠᱷᱚᱱ ᱡᱟᱫᱟ᱾ ᱦᱮᱸ, ᱮᱠᱫᱚᱢ ᱱᱚᱣᱟ ᱫᱚ ᱵᱟᱥᱛᱚᱵ᱾ ᱟᱨ ᱠᱚᱢᱮᱱᱴ ᱫᱚᱨᱠᱟᱨ, ᱛᱚᱵᱮ ᱟᱱᱟᱜ ᱪᱮᱱᱮᱞ ᱦᱚᱸ ᱚᱸᱰᱮ ᱵᱟᱨ ᱵᱟᱨ ᱠᱚᱢᱮᱱᱴ ᱞᱮᱠᱷᱟᱱ ᱪᱤᱠᱟᱹᱜᱼᱟ, ᱚᱸᱰᱮ ᱧᱮᱞᱚᱜᱼᱟ᱾ ᱡᱮᱢᱚᱱ ᱱᱚᱜᱼᱚᱭ ᱱᱚᱸᱰᱮ ᱚᱠᱚᱭ ᱦᱚᱸ ᱵᱟᱹᱱᱩᱜᱼᱟ, ᱱᱟᱣᱟ ᱡᱩᱫᱤ ᱵᱚᱞᱚᱱᱟᱭ ᱱᱚᱜᱼᱚᱭ ᱱᱤᱛᱚᱜᱟᱜ ᱨᱮ, ᱵᱟᱹᱲᱛᱤ ᱠᱷᱚᱱ ᱪᱮᱫ ᱮ ᱧᱮᱞᱟᱭ? ᱢᱩᱨᱢᱩ ᱠᱚᱲᱟ ᱪᱮᱱᱮᱞ, ᱢᱩᱨᱢᱩ ᱠᱚᱲᱟ ᱪᱮᱱᱮᱞ᱾ ᱱᱤᱥᱪᱳᱭ ᱩᱱᱤ ᱢᱤᱫ ᱫᱤᱱ ᱵᱟᱝ ᱢᱤᱫ ᱫᱤᱱᱮ ᱥᱟᱨᱪᱟ, ᱵᱟᱨ ᱵᱟᱨ ᱡᱚᱠᱷᱚᱱ ᱵᱟᱨ ᱯᱮ ᱜᱚᱴᱟᱝ ᱞᱟᱭᱤᱵᱷ ᱨᱮ ᱧᱮᱞᱟᱭ ᱥᱮ ᱠᱤᱝᱵᱟ ᱮᱭ ᱡᱮ ᱧᱮᱞᱟᱭ ᱥᱮ, ᱚᱱᱟ ᱯᱳᱭᱞᱳ ᱯᱳᱭᱞᱳ ᱫᱚ ᱱᱚᱣᱟ ᱠᱚᱢᱮᱱᱴ ᱮᱠᱫᱚᱢ ᱡᱟᱹᱥᱛᱤ ᱠᱚᱢᱮᱱᱴ ᱫᱚᱨᱠᱟᱨ ᱠᱟᱱᱟ᱾ ᱤᱧ ᱦᱚᱸᱛᱚ ᱢᱟᱲᱟᱝ ᱡᱚᱠᱷᱚᱱ ᱢᱤᱱᱤ ᱡᱟᱶᱟᱭ ᱵᱞᱚᱜ ᱞᱟᱭᱤᱵᱷ ᱮ ᱪᱟᱹᱞᱩ ᱞᱮᱫᱟᱭ ᱯᱳᱭᱞᱳ ᱯᱳᱭᱞᱳ, ᱟᱹᱰᱤ ᱛᱮᱫ ᱜᱮ ᱠᱚᱢᱮᱱᱴ ᱫᱚ ᱮᱠᱫᱚᱢ ᱨᱚᱯᱚᱲ ᱵᱩᱜᱤ ᱵᱟᱹᱲᱤᱡ ᱨᱚᱯᱚᱲ ᱵᱟᱲᱟ ᱦᱩᱭᱱᱟ ᱯᱳᱭᱞᱳ ᱯᱳᱭᱞᱳ ᱜᱮ᱾ ᱠᱚᱢᱮᱱᱴ ᱟᱹᱰᱤ ᱡᱟᱹᱥᱛᱤ ᱫᱚᱦᱚ ᱫᱚᱨᱠᱟᱨ ᱢᱮᱱᱟᱜᱼᱟ, ᱪᱮᱫᱟᱜ ᱥᱮ ᱤᱧ ᱫᱚ ᱟᱹᱰᱤ ᱡᱚᱠᱷᱚᱱ ᱥᱟᱵᱥᱠᱨᱟᱭᱵᱟᱨ ᱦᱚᱸ ᱠᱚᱢ ᱠᱚ ᱛᱟᱦᱮᱸ ᱠᱟᱱᱟ ᱠᱚ, ᱛᱤᱱ ᱡᱚᱠᱷᱚᱱ ᱜᱮ ᱪᱟᱹᱞᱩ ᱠᱟᱫᱟᱭ, ᱡᱟᱦᱟᱸ ᱛᱤᱱ ᱨᱮᱜᱮ ᱠᱟᱹᱢᱤ ᱵᱮᱥᱛᱚᱧ ᱛᱟᱦᱮᱱ ᱨᱮᱦᱚᱸ ᱢᱚᱴᱟᱢᱩᱴᱤ ᱯᱮᱭᱟ 10ᱴᱤ ᱫᱷᱟᱹᱵᱤᱡ ᱫᱚᱧ ᱠᱚᱢᱮᱱᱴ ᱜᱮᱭᱟ, ᱢᱚᱬᱮ ᱛᱩᱨᱩᱭ ᱜᱚᱴᱟᱝ ᱫᱷᱟᱹᱵᱤᱡ ᱫᱚᱧ ᱠᱚᱢᱮᱱᱴ ᱜᱮᱭᱟ᱾ ᱠᱚᱢᱮᱱᱴ ᱞᱮᱠᱷᱟᱱ ᱪᱤᱠᱟᱹᱜᱼᱟ, ᱢᱤᱫᱴᱟᱝ ᱚᱸᱰᱮ ᱵᱟᱨ ᱵᱟᱨ ᱧᱮᱞ ᱞᱮᱱᱠᱷᱟᱱ, ᱡᱮᱢᱚᱱ ᱱᱚᱜᱼᱚᱭ ᱛᱮᱦᱮᱧᱟᱜ ᱱᱤᱛᱚᱜᱟᱜ ᱤᱭᱟᱹ ᱨᱮ ᱟᱹᱰᱤ ᱜᱚᱴᱟᱝ ᱡᱮᱢᱚᱱ ᱱᱚᱰᱮ ᱠᱚᱢᱮᱱᱴ ᱢᱮᱱᱟᱜᱼᱟ, ᱡᱟᱦᱟᱸᱭ ᱧᱮᱞ ᱞᱮᱠᱷᱟᱱ ᱜᱮ ᱱᱚᱣᱟ ᱯᱳᱭᱞᱳ ᱛᱮ ᱢᱮᱫ ᱨᱮ ᱡᱷᱟᱞᱠᱟᱣᱟᱭᱟ ᱡᱮ ᱵᱟᱝ, ᱱᱚᱣᱟ ᱦᱚᱸ ᱢᱤᱫᱴᱟᱝ ᱪᱮᱱᱮᱞ ᱠᱟᱱᱟ᱾ ᱩᱱᱤ ᱢᱤᱫ ᱫᱤᱱ ᱟᱵᱚ ᱦᱚᱲ ᱡᱩᱫᱤ ᱥᱟᱱᱛᱟᱲ ᱡᱩᱫᱤ ᱦᱩᱭᱩᱜ ᱠᱷᱟᱱᱮ, ᱩᱱᱤ ᱥᱟᱨᱪ ᱠᱟᱛᱮ ᱦᱚᱸᱭ ᱧᱮᱞ ᱫᱟᱲᱮᱭᱟᱜᱼᱟᱭ ᱡᱮ ᱢᱤᱫᱴᱟᱝ ᱱᱚᱣᱟ ᱪᱮᱱᱮᱞ ᱛᱮ ᱢᱮᱱᱟᱜᱼᱟ, ᱫᱮᱠᱷᱤᱧ ᱧᱮᱞᱟ᱾ ᱱᱚᱝᱠᱟ ᱠᱟᱛᱮ ᱤᱧ ᱦᱚᱸ ᱟᱹᱰᱤ ᱜᱟᱱ ᱦᱚᱲᱟᱜ ᱤᱧ ᱧᱮᱞ ᱟᱹᱜᱩ ᱟᱠᱟᱫ ᱛᱟᱠᱚᱣᱟ᱾ ᱦᱮᱸ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱠᱚᱢᱮᱱᱴ ᱫᱚ ᱫᱚᱨᱠᱟᱨ ᱢᱮᱱᱟᱜᱼᱟ, ᱛᱚᱵᱮ ᱟᱱᱟ ᱵᱟᱨ ᱵᱟᱨ ᱚᱸᱰᱮ ᱯᱨᱚᱢᱳᱴ ᱞᱮᱠᱟᱭ ᱠᱟᱹᱢᱤᱭᱟᱭ᱾ ᱱᱟᱣᱟ ᱱᱟᱣᱟ ᱟᱹᱰᱤᱜᱟᱱ, ᱡᱷᱚᱛᱚ ᱠᱷᱚᱱᱟᱜ ᱫᱩᱠ ᱵᱩᱡᱷᱟᱹᱜᱼᱟ, ᱠᱤᱪᱷᱩ ᱠᱤᱪᱷᱩ ᱡᱟᱦᱟᱸᱭ ᱰᱷᱮᱨ, ᱟᱹᱰᱤ ᱰᱷᱮᱨ ᱥᱟᱵᱥᱠᱨᱟᱭᱵᱟᱨ ᱢᱮᱱᱟᱜ ᱠᱚᱛᱟ ᱠᱚᱣᱟ, ᱢᱤᱫᱴᱟᱝ ᱪᱮᱱᱮᱞ ᱫᱚ ᱵᱟᱹᱧ ᱞᱟᱹᱭᱫᱟ ᱧᱩᱛᱩᱢ, ᱟᱹᱰᱤ ᱜᱟᱱᱤᱧ ᱠᱚᱢᱮᱱᱴ ᱟᱫᱮᱭᱟ, ᱟᱹᱰᱤ ᱱᱟᱯᱟᱭ ᱱᱟᱯᱟᱭ ᱵᱷᱟᱜᱮ, ᱵᱟᱹᱲᱤᱡᱟᱜ ᱫᱚ ᱤᱧ ᱫᱚ ᱵᱟᱹᱧ ᱠᱚᱢᱮᱱᱴ ᱵᱟᱲᱟᱭᱟ ᱠᱳᱱᱳ ᱫᱤᱱ, ᱵᱟᱹᱲᱤᱡᱟᱜ ᱠᱚᱫᱚ ᱠᱳᱱᱳ ᱫᱤᱱ ᱵᱟᱹᱧ ᱠᱚᱢᱮᱱᱟ᱾ ᱞᱟᱭᱤᱵᱷ ᱨᱮ ᱡᱟᱦᱟᱸᱭ ᱠᱚ ᱛᱟᱦᱮᱱᱟ, ᱛᱟᱛᱮ ᱟᱭᱳ ᱦᱚᱲᱮ ᱛᱟᱦᱮᱱ ᱟᱨ ᱵᱟᱵᱟ ᱦᱚᱲ ᱜᱮ ᱛᱟᱦᱮᱱ, ᱵᱟᱹᱲᱤᱡᱟᱜ ᱠᱚᱫᱚ ᱵᱟᱹᱧ ᱠᱚᱢᱮᱱᱴ ᱵᱟᱲᱟᱭᱟ᱾ ᱠᱳᱱᱳ ᱢᱚᱛᱮ ᱵᱟᱭ ᱯᱟᱲᱦᱟᱣ ᱞᱮᱫ ᱛᱤᱧ ᱜᱮᱭᱟ, ᱟᱹᱰᱤ ᱜᱟᱱᱤᱧ ᱠᱚᱢᱮᱱᱴ ᱟᱫᱮᱭᱟ᱾ ᱟᱫᱚ ᱢᱩᱪᱟᱹᱫ ᱨᱮ ᱢᱤᱫᱴᱟᱝ ᱜᱤᱧ ᱠᱚᱢᱮᱱᱴ ᱟᱫᱮᱭᱟ, ᱟᱭᱢᱟ ᱥᱟᱨᱦᱟᱣ ᱤᱧᱟᱹᱜ ᱱᱩᱱᱟᱹᱜ ᱜᱟᱱ ᱠᱚᱢᱮᱱᱴ ᱨᱮ ᱵᱟᱝ, ᱱᱚᱣᱟ ᱜᱮ ᱟᱢᱤᱧ ᱧᱟᱢ ᱞᱮᱫ ᱢᱮᱭᱟ ᱡᱮ ᱵᱟᱝ ᱯᱟᱲᱦᱟᱣ ᱞᱮᱫᱟ, 10-12ᱴᱤ ᱠᱚᱢᱮᱱᱴ ᱠᱟᱛᱮ ᱨᱮᱦᱚᱸ ᱵᱟᱢ ᱯᱟᱲᱦᱟᱣ ᱞᱮᱫᱟ᱾ ᱱᱟᱨᱟᱭᱚᱱ ᱦᱟᱸᱥᱫᱟ, ᱱᱟᱨᱟᱭᱚᱱ ᱦᱟᱸᱥᱫᱟ, ᱞᱟᱭᱤᱠ ᱛᱟᱵᱚᱱ ᱢᱮ, ᱪᱮᱱᱮᱞ ᱨᱮ ᱡᱩᱫᱤᱢ ᱱᱟᱣᱟ ᱜᱮ ᱛᱟᱵᱚᱱ ᱠᱷᱟᱱ, ᱟᱨ ᱥᱟᱵᱥᱠᱨᱟᱭᱤᱵ ᱛᱟᱵᱚᱱ ᱢᱮ᱾ ᱟᱨ ᱩᱱᱤ ᱚᱞ ᱟᱠᱟᱫ ᱛᱟᱵᱚᱱᱟᱭ, ᱵᱷᱤᱨᱟ ᱫᱟᱫᱟ, ᱟᱢᱟᱜ ᱱᱟᱢᱵᱟᱨ᱾ ᱤᱧᱟᱹᱜ ᱱᱟᱢᱵᱟᱨ? ᱟᱪᱪᱷᱟᱧ ᱮᱢᱟᱵᱚᱱ ᱜᱮᱭᱟ ᱦᱟᱸᱜ, ᱤᱧᱟᱹᱜ ᱱᱟᱢᱵᱟᱨ ᱦᱚᱸ ᱢᱮᱱᱟᱜᱼᱟ᱾ ᱵᱤᱨᱟ ᱫᱟᱫᱟ ᱥᱮ ᱯᱮᱲᱟ ᱫᱟᱫᱟ, ᱵᱟᱹᱧ ᱵᱩᱡᱽ ᱫᱟᱲᱮᱭᱟᱜ ᱠᱟᱱᱟ ᱦᱟᱸᱜ᱾ VEERA, ᱵᱷᱤᱨᱟ ᱫᱟᱫᱟ ᱥᱮ ᱯᱮᱲᱟ ᱫᱟᱫᱟ ᱠᱟᱱᱟ, ᱚᱠᱟ ᱦᱚᱸ ᱵᱟᱹᱧ ᱵᱟᱲᱟᱭ ᱫᱟᱲᱮᱭᱟᱜ ᱠᱟᱱᱟ ᱦᱟᱯᱮ᱾ ᱱᱟᱨᱟᱭᱚᱱ ᱦᱟᱸᱥᱫᱟᱭ ᱠᱚᱢᱮᱱᱴ ᱟᱠᱟᱫ ᱛᱟᱵᱚᱱᱟᱭ, ᱵᱷᱤᱨᱟ ᱫᱟᱫᱟ ᱟᱢᱟᱜ ᱱᱟᱢᱵᱟᱨ᱾ ᱟᱪᱪᱷᱟ, ᱱᱟᱢᱵᱟᱨ ᱠᱚᱦᱚᱸ ᱧᱟᱢᱚᱜᱼᱟ᱾ ᱟᱨ ᱱᱟᱨᱟᱭᱚᱱ ᱦᱟᱸᱥᱫᱟ, ᱟᱨ ᱪᱮᱱᱮᱞ ᱱᱟᱣᱟ ᱜᱮ ᱛᱟᱵᱚᱱ ᱠᱷᱟᱱᱮᱢ ᱠᱟᱹᱴᱤᱡ ᱥᱟᱵᱥᱠᱨᱟᱭᱤᱵ ᱛᱟᱵᱚᱱ ᱢᱮ ᱟᱨ ᱞᱟᱭᱤᱠ ᱮᱢ ᱛᱟᱵᱚᱱ ᱢᱮ, ᱪᱮᱫᱟᱜ ᱥᱮ ᱟᱯᱮ ᱠᱚᱣᱟᱜ ᱢᱤᱢᱤᱫ ᱜᱚᱴᱟᱝ ᱞᱟᱭᱤᱠ ᱜᱮ ᱟᱞᱮ ᱟᱹᱰᱤ ᱫᱟᱲᱮ ᱡᱚᱜᱟᱣ ᱞᱮᱭᱟᱭ᱾ ᱡᱚᱛᱚ ᱠᱷᱚᱱᱟᱜ ᱱᱚᱣᱟ ᱜᱮ ᱟᱹᱰᱤ ᱢᱟᱨᱟᱝ, ᱟᱯᱮᱭᱟᱜ ᱞᱟᱭᱤᱠ, ᱢᱤᱫᱴᱟᱝ ᱞᱟᱭᱤᱠ ᱜᱮ ᱟᱞᱮ ᱫᱚ ᱟᱹᱰᱤ ᱡᱳᱨ ᱫᱟᱲᱮ ᱡᱚᱜᱟᱣ ᱞᱮᱭᱟᱭ᱾ ᱟᱨ ᱱᱟᱨᱟᱭᱚᱱ ᱦᱟᱸᱥᱫᱟ, ᱚᱠᱟ ᱥᱮᱫ ᱠᱷᱚᱱᱟᱜ ᱮᱢ ᱞᱟᱹᱭᱮᱫ ᱛᱟᱵᱚᱱᱟ? ᱠᱚᱢᱮᱱᱴ ᱟᱠᱟᱫ ᱛᱟᱵᱚᱱᱟ, ᱢᱮᱱᱟᱜ ᱢᱮᱠᱷᱟᱱ ᱠᱟᱹᱴᱤᱡ ᱮᱢ ᱵᱟᱰᱟᱭ ᱦᱚᱪᱚ ᱞᱮᱵᱚ ᱠᱷᱟᱱ ᱟᱨᱦᱚᱸ ᱱᱟᱯᱟᱭ ᱠᱚᱜᱼᱟ᱾ ᱚᱠᱟ ᱫᱤᱥᱚᱢ ᱠᱷᱚᱱᱟᱜ? ᱞᱟᱭᱤᱠ ᱠᱟᱜ ᱛᱟᱵᱚᱱᱟᱭ, ᱯᱮᱭᱟ ᱞᱟᱭᱤᱠ ᱧᱮᱞᱮᱱ ᱛᱟᱵᱚᱱᱟ᱾ ᱟᱭᱢᱟ ᱥᱟᱨᱦᱟᱣ ᱱᱟᱨᱟᱭᱚᱱ ᱦᱟᱸᱥᱫᱟ, ᱟᱭᱢᱟ ᱟᱭᱢᱟ ᱱᱚᱣᱟ ᱥᱳᱱᱟᱢᱟᱞᱟ ᱵᱞᱚᱜ ᱯᱟᱦᱴᱟ ᱠᱷᱚᱱᱟᱜ, ᱥᱮᱫ ᱠᱷᱚᱱᱟᱜ ᱟᱭᱢᱟ ᱥᱟᱨᱦᱟᱣ᱾ ᱟᱨ ᱢᱩᱨᱢᱩ ᱠᱚᱲᱟ ᱪᱮᱱᱮᱞ, ᱛᱤᱱᱟᱹᱜ ᱢᱤᱱᱤᱴ ᱦᱩᱭᱱᱟ ᱞᱟᱭᱤᱵᱷ ᱫᱚ? ᱱᱤᱛ ᱫᱷᱟᱹᱵᱤᱡ ᱛᱮ ᱦᱩᱭ ᱟᱠᱟᱱᱟ 44 ᱢᱤᱱᱤᱴ, 44 ᱢᱤᱱᱤᱴ ᱦᱩᱭ ᱟᱠᱟᱱᱟ ᱱᱤᱛ ᱫᱷᱟᱹᱵᱤᱡ ᱛᱮ᱾ ᱟᱫᱚ ᱟᱵᱚ ᱠᱚᱣᱟᱜ ᱫᱚ ᱫᱚᱢᱮ ᱥᱟᱵᱥᱠᱨᱟᱭᱵᱟᱨ ᱠᱚᱦᱚᱸ ᱵᱟᱹᱱᱩᱜ ᱠᱚᱛᱟ ᱵᱚᱱᱟ ᱥᱮ, ᱡᱷᱚᱛᱚ ᱠᱷᱚᱱᱟᱜ ᱟᱹᱰᱤ ᱠᱚᱢ ᱦᱚᱲ ᱢᱟᱡᱷᱮ ᱢᱟᱡᱷᱮ ᱠᱚ ᱡᱚᱲᱟᱜ ᱛᱟᱵᱚᱱᱟ᱾ ᱚᱠᱟ ᱞᱮᱠᱟ ᱪᱚᱧ ᱧᱮᱞ ᱵᱟᱲᱟ ᱟᱠᱟᱫᱟ, ᱚᱠᱟ ᱥᱚᱢᱚᱭ ᱨᱮ ᱪᱚ ᱟᱹᱰᱤ ᱡᱟᱹᱥᱛᱤ ᱠᱚ ᱡᱚᱲᱟᱣ ᱜᱚᱫᱚᱜ ᱜᱮᱭᱟ, ᱟᱨ ᱚᱠᱟ ᱥᱚᱢᱚᱭ ᱪᱚ ᱢᱤᱫ ᱵᱟᱨ ᱦᱚᱲ ᱛᱮᱜᱮ, ᱡᱮᱢᱚᱱ ᱦᱚᱞᱟᱱᱟᱜ ᱠᱷᱮᱛᱨᱚ ᱱᱤᱭᱟᱹ ᱴᱟᱭᱤᱢ ᱨᱮ ᱡᱟᱦᱟᱸ ᱠᱚᱨᱟᱣ ᱦᱩᱭ ᱞᱮᱱᱟ, ᱵᱟᱨ ᱯᱮ ᱦᱚᱲ ᱛᱮᱜᱮ ᱞᱟᱭᱤᱵᱷ ᱴᱟᱜ ᱯᱟᱨᱚᱢ ᱮᱱᱟ, ᱜᱟᱞᱢᱟᱨᱟᱣ ᱜᱟᱞᱢᱟᱨᱟᱣ ᱛᱮᱜᱮ ᱪᱟᱵᱟᱭᱮᱱᱟ᱾ ᱟᱨ ᱥᱮᱛᱟᱜ ᱨᱮ ᱠᱟᱹᱴᱤᱡ ᱪᱟᱹᱞᱩ ᱦᱩᱭ ᱞᱮᱱᱟ, ᱥᱮᱛᱟᱜ ᱦᱚᱸ ᱠᱟᱹᱴᱤᱡ ᱠᱚ ᱡᱚᱲᱟᱣ ᱞᱮᱱᱟ ᱠᱚ᱾ ᱚᱠᱟ ᱞᱮᱠᱟ ᱪᱚ ᱚᱠᱟ ᱥᱚᱢᱚᱭ ᱪᱮᱫᱠᱟ ᱤᱭᱩᱴᱩᱵᱽ ᱠᱳᱢᱯᱟᱱᱤ ᱪᱮᱫᱠᱟ ᱪᱚᱭ ᱯᱨᱚᱢᱳᱴ ᱜᱚᱫ ᱠᱟᱜᱼᱟᱭ ᱦᱟᱸᱜ, ᱟᱹᱰᱤ ᱜᱟᱱ ᱦᱚᱲ ᱠᱚ ᱡᱚᱲᱟᱣ ᱜᱚᱫᱚᱜ ᱜᱮᱭᱟ, ᱩᱱ ᱵᱷᱩᱨ ᱵᱷᱩᱨ ᱠᱚᱢᱮᱱᱴ ᱦᱮᱡ ᱵᱟᱲᱟ ᱟᱠᱟᱱ ᱜᱮᱭᱟ᱾ ᱟᱨ ᱚᱠᱟ ᱥᱚᱢᱚᱭ ᱪᱚ ᱟᱹᱰᱤ ᱠᱚᱢ ᱦᱚᱲ, ᱮᱠᱫᱚᱢ 30 ᱢᱤᱱᱤᱴ ᱦᱩᱭ ᱟᱠᱟᱱᱟ, ᱢᱤᱫ ᱵᱟᱨ ᱦᱚᱲ ᱦᱚᱸ ᱵᱟᱠᱚ ᱦᱮᱡ ᱟᱠᱟᱱᱟ, ᱱᱚᱝᱠᱟ ᱦᱚᱸ ᱦᱩᱭ ᱵᱟᱲᱟ ᱟᱠᱟᱱᱟ᱾ 40 ᱢᱤᱱᱤᱴ ᱦᱩᱭ ᱟᱠᱟᱱᱟ, ᱢᱤᱫ ᱵᱟᱨ ᱦᱚᱸ ᱵᱟᱠᱚ ᱦᱮᱡ ᱟᱠᱟᱱᱟ ᱠᱚ, ᱱᱚᱝᱠᱟ ᱦᱚᱸ ᱦᱩᱭ ᱵᱟᱲᱟ ᱟᱠᱟᱱᱟ᱾ ᱢᱟᱱᱮ ᱵᱤᱵᱷᱤᱱᱱᱚ ᱨᱚᱠᱚᱢ, ᱵᱤᱵᱷᱤᱱᱱᱚ ᱫᱤᱱ ᱵᱤᱵᱷᱤᱱᱱᱚ ᱨᱚᱠᱚᱢ ᱧᱮᱞ ᱵᱟᱲᱟ ᱦᱩᱭ ᱟᱠᱟᱱᱟ᱾ ᱟᱫᱚ ᱪᱤᱠᱟᱹᱭᱟᱢ, ᱞᱟᱭᱤᱵᱷ ᱛᱚ ᱪᱟᱹᱞᱩ ᱤᱫᱤ ᱠᱟᱜ ᱦᱩᱭᱩᱜ ᱜᱮᱭᱟ, ᱡᱟᱜᱮ ᱦᱚᱲ ᱠᱚ ᱡᱚᱲᱟᱜᱼᱟ, ᱤᱱᱟᱹᱜᱮ ᱴᱷᱤᱠ᱾ ᱟᱫᱚ ᱟᱵᱚᱨᱮᱱ ᱢᱟ ᱥᱟᱵᱥᱠᱨᱟᱭᱵᱟᱨ ᱛᱮᱦᱚᱸ ᱠᱚ ᱠᱚᱢ ᱜᱮᱭᱟ, ᱮᱠᱫᱚᱢ ᱦᱩᱰᱤᱧ ᱦᱩᱰᱤᱧ ᱪᱮᱱᱮᱞ ᱠᱟᱱ ᱛᱟᱵᱚᱱᱟ᱾ ᱟᱨ ᱟᱵᱚᱱᱟᱜ ᱠᱚᱥᱴᱚ ᱫᱚ ᱟᱵᱚ ᱵᱮᱜᱚᱨ ᱫᱚ ᱮᱴᱟᱜ ᱦᱚᱲ ᱫᱚ ᱵᱳᱫᱷᱚᱭ ᱵᱟᱠᱚ ᱵᱩᱡᱷᱟᱹᱣ ᱫᱟᱲᱮᱭᱟᱜᱼᱟ ᱠᱚ᱾ ᱡᱟᱦᱟᱸᱭ ᱰᱷᱮᱨ ᱥᱟᱵᱥᱠᱨᱟᱭᱵᱟᱨ ᱢᱮᱱᱟᱜ ᱠᱚᱛᱟ ᱠᱚᱣᱟ, ᱩᱱᱠᱩ ᱫᱚ ᱞᱟᱹᱭᱟ ᱠᱚ, "ᱱᱚᱣᱟ ᱡᱤᱱᱤᱥ ᱫᱚ ᱪᱮᱫ ᱠᱟᱱᱛᱮ?" ᱱᱤᱛᱚᱜ ᱜᱮ ᱞᱟᱭᱤᱵᱷ ᱢᱟᱱᱮ ᱞᱟᱲᱟ ᱢᱟᱱᱮ ᱟᱹᱰᱤ ᱜᱟᱱ ᱦᱚᱲ ᱠᱚᱢᱮᱱᱴ ᱜᱮ ᱵᱟᱞᱮ ᱯᱟᱲᱦᱟᱣ ᱫᱟᱲᱮᱭᱟᱠᱚ ᱛᱟᱢᱟ᱾ ᱟᱠᱚᱣᱟᱜ ᱱᱚᱥᱤᱵ ᱜᱮ ᱚᱱᱠᱟᱱ ᱛᱟᱠᱚᱣᱟ, ᱩᱱᱠᱩ ᱫᱚ ᱵᱟᱥᱛᱚᱵ ᱜᱮ ᱠᱚᱢᱮᱱᱴ ᱜᱮ ᱵᱟᱠᱚ ᱯᱟᱲᱦᱟᱣ ᱫᱟᱲᱮᱭᱟᱜᱼᱟ ᱠᱚ᱾ ᱟᱨ ᱡᱷᱚᱛᱚ ᱠᱷᱚᱱᱟᱜ ᱨᱚᱯᱚᱲ ᱨᱮ ᱢᱚᱡᱟ ᱢᱮᱱᱟᱜᱼᱟ, ᱠᱚᱢ ᱥᱟᱵᱥᱠᱨᱟᱭᱵᱟᱨ ᱚᱠᱚᱭ ᱠᱚᱴᱷᱮᱱ ᱠᱚ ᱛᱟᱦᱮᱱᱟ, ᱩᱱᱠᱩ ᱴᱷᱮᱱ ᱫᱚ ᱡᱩᱫᱤ ᱴᱷᱤᱠ ᱴᱷᱟᱠ ᱦᱚᱲ ᱠᱚ ᱧᱩᱨᱦᱩᱜ ᱟᱠᱚ, ᱟᱹᱰᱤ ᱡᱩᱛ ᱨᱚᱯᱚᱲ ᱨᱮ ᱢᱚᱡᱟ ᱢᱮᱱᱟᱜᱼᱟ, ᱵᱩᱜᱤ ᱵᱟᱹᱲᱤᱡ ᱠᱩᱞᱤ ᱨᱮ᱾ ᱛᱟᱨᱯᱚᱨ ᱱᱟᱣᱟ ᱦᱚᱲ ᱥᱟᱝᱜᱮ ᱡᱚᱠᱷᱚᱱ ᱨᱚᱯᱚᱲ ᱦᱩᱭᱩᱜᱼᱟ ᱥᱮ, ᱟᱹᱰᱤ ᱵᱮᱥ ᱧᱚᱜ ᱟᱹᱭᱠᱟᱹᱣ ᱜᱚᱫᱚᱜᱼᱟ᱾ ᱡᱚᱛᱚ ᱜᱩᱞᱟᱹ ᱢᱤᱫᱴᱟᱝ ᱡᱟᱦᱟᱱᱟᱜ ᱠᱟᱹᱢᱤ ᱵᱮᱥᱛᱚ ᱢᱩᱫᱽ ᱨᱮᱢ ᱛᱟᱦᱮᱱᱟ, ᱢᱤᱫᱴᱟᱝ ᱞᱟᱭᱤᱵᱷ ᱦᱚᱲ ᱢᱤᱫᱴᱟᱝ ᱠᱚᱢᱮᱱᱴ ᱨᱮ ᱡᱚᱠᱷᱚᱱᱮᱢ ᱠᱚᱢᱮᱱᱴ ᱥᱮ ᱵᱩᱜᱤ ᱵᱟᱹᱲᱤᱡ ᱮᱢ ᱠᱩᱞᱤᱭᱮᱭᱟ, ᱡᱮᱢᱚᱱ ᱥᱚᱨᱟᱥᱚᱨᱤᱢ ᱨᱚᱯᱚᱲ ᱠᱟᱱ ᱞᱮᱠᱟ ᱜᱮ ᱟᱹᱭᱠᱟᱹᱣ ᱜᱚᱫᱚᱜᱼᱟ᱾ ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱜᱚᱫᱟ᱾ ᱟᱵᱚ ᱥᱟᱱᱛᱟᱲ ᱡᱚᱛᱚ ᱜᱩᱞᱟᱹᱧ ᱧᱟᱢ ᱟᱠᱟᱫ ᱠᱚᱣᱟ, ᱞᱟᱭᱤᱵᱷ ᱠᱚ ᱪᱟᱹᱞᱩ ᱵᱟᱲᱟ ᱟᱠᱟᱫᱟ ᱠᱚ, ᱡᱷᱚᱛᱚ ᱜᱤᱧ ᱠᱚᱢᱮᱱᱴ ᱟᱠᱟᱫ ᱠᱚᱣᱟ᱾ ᱢᱤᱢᱤᱫ ᱜᱚᱴᱟᱝ ᱦᱚᱲ ᱜᱮ ᱠᱟᱹᱴᱤᱡ ᱫᱩᱠ ᱠᱚ ᱮᱢ ᱵᱟᱲᱟ ᱠᱟᱣᱫᱤᱧᱟ, ᱟᱹᱰᱤ ᱫᱩᱠ ᱜᱮ᱾ ᱵᱟᱠᱚ ᱯᱟᱲᱦᱟᱣ ᱟᱠᱟᱫ ᱛᱤᱧᱟᱹ, ᱧᱩᱛᱩᱢ ᱥᱩᱫᱽᱫᱷᱟᱹ ᱵᱟᱠᱚ ᱞᱟᱹᱭ ᱠᱟᱫᱟ ᱠᱚ, ᱱᱚᱝᱠᱟ ᱦᱚᱸ ᱧᱟᱢ ᱵᱟᱲᱟ ᱟᱠᱟᱱᱟ᱾ ᱟᱫᱚ ᱪᱤᱠᱟᱹᱭᱟᱢ, ᱡᱷᱚᱛᱚ ᱥᱚᱢᱚᱭ ᱫᱚ ᱨᱟᱹᱥᱠᱟᱹ ᱡᱤᱱᱤᱥ ᱫᱚ ᱵᱟᱝ ᱧᱟᱢᱚᱜᱼᱟ, ᱟᱨ ᱵᱟᱹᱲᱤᱡᱟᱜ ᱦᱚᱸ ᱧᱟᱢᱚᱜ ᱜᱮᱭᱟ᱾ ᱟᱹᱰᱤ ᱜᱚᱴᱟᱝ, ᱟᱫᱚ ᱱᱚᱣᱟ ᱜᱤᱧ ᱩᱭᱦᱟᱹᱨ ᱵᱷᱟᱵᱽᱱᱟ ᱠᱮᱫᱟ, ᱩᱱᱠᱩ ᱫᱚ ᱟᱹᱰᱤ ᱜᱟᱱ ᱥᱟᱵᱥᱠᱨᱟᱭᱵᱟᱨ ᱢᱮᱱᱟᱜ ᱠᱚᱛᱟ ᱠᱚᱛᱮ, ᱚᱱᱟ ᱠᱷᱟᱹᱛᱤᱨ ᱜᱮ ᱵᱚᱫᱷᱚᱭ ᱱᱟᱣᱟᱧ ᱪᱟᱞᱟᱣ ᱠᱟᱱᱟ, ᱦᱚᱭᱛᱳ ᱤᱧ ᱫᱚ ᱵᱟᱠᱚ ᱠᱚᱢᱮᱱᱴ, ᱵᱟᱠᱚ ᱞᱟᱹᱭᱮᱫ ᱛᱤᱧᱟᱹ ᱠᱚ᱾ ᱱᱚᱝᱠᱟ ᱦᱩᱭ ᱠᱟᱱᱟ ᱟᱹᱰᱤ ᱜᱟᱱ ᱤᱭᱟᱹ ᱠᱚᱨᱮ᱾ ᱟᱵᱚ ᱥᱟᱱᱛᱟᱲ ᱜᱮ, ᱫᱤᱠᱩ ᱯᱩᱥᱤ ᱢᱟ ᱩᱱᱠᱩ ᱢᱟ ᱵᱟᱠᱚ ᱤᱭᱟᱹ ᱟᱵᱚᱱ ᱜᱮᱭᱟ᱾ ᱟᱫᱚ ᱱᱚᱣᱟ ᱠᱚᱫᱚ ᱡᱷᱚᱛᱚᱢ ᱫᱤᱱ ᱫᱚ ᱵᱟᱝ ᱥᱚᱢᱟᱱᱚᱜᱼᱟ᱾ ᱟᱹᱰᱤ ᱜᱟᱱ ᱧᱮᱞ ᱵᱟᱲᱟ ᱦᱩᱭ ᱠᱟᱱᱟ, ᱵᱟᱝ ᱥᱚᱢᱟᱱᱚᱜ ᱜᱮᱭᱟ᱾ ᱚᱠᱟ ᱫᱤᱱ ᱠᱚᱫᱚ ᱮᱠᱟᱞ ᱜᱮ ᱵᱟᱠᱚ ᱛᱟᱦᱮᱱ ᱜᱮᱭᱟ ᱠᱚ, ᱚᱠᱟ ᱫᱤᱱ ᱠᱚᱫᱚ ᱠᱚ ᱢᱤᱫ ᱵᱟᱨ ᱦᱚᱲ ᱛᱮᱜᱮ ᱠᱚ ᱛᱟᱦᱮᱱᱟ ᱠᱚ᱾ ᱱᱚᱝᱠᱟ ᱦᱩᱭ ᱵᱟᱲᱟ ᱟᱠᱟᱱᱟ᱾ ᱱᱚᱣᱟ ᱠᱚᱫᱚ ᱦᱩᱭᱩᱜ ᱜᱮᱭᱟ, ᱪᱤᱠᱟᱹᱭᱟᱢ᱾ ᱡᱟᱦᱟᱱ ᱡᱤᱱᱤᱥ ᱯᱟᱹᱭᱞᱟᱹ ᱛᱚᱲᱟᱣ ᱨᱟᱠᱟᱵ ᱨᱮᱫᱚ ᱟᱹᱰᱤ ᱛᱮᱫ ᱜᱮ ᱦᱟᱨᱠᱮᱛ ᱢᱮᱱᱟᱜᱼᱟ, ᱚᱱᱟ ᱫᱚ ᱵᱟᱲᱟᱭ ᱢᱮᱱᱟᱜᱼᱟ᱾ ᱟᱫᱚ ᱡᱚᱛᱚ ᱠᱷᱚᱱᱟᱜ ᱢᱚᱱᱮ ᱨᱟᱹᱯᱩᱫ ᱵᱟᱝ ᱜᱟᱱᱚᱜᱼᱟ, ᱢᱚᱱᱮ ᱨᱮ ᱫᱤᱞ ᱫᱟᱲᱮ ᱫᱚᱦᱚ ᱠᱟᱛᱮᱫ ᱜᱮ ᱠᱟᱹᱢᱤ ᱟᱠᱟ ᱜᱮ ᱛᱟᱦᱮᱸ ᱦᱩᱭᱩᱜᱼᱟ᱾ ᱪᱚᱴ ᱪᱟᱸᱫᱚ ᱢᱤᱫ ᱫᱤᱱ ᱵᱟᱝ ᱢᱤᱫ ᱫᱤᱱ ᱵᱷᱟᱜᱮ ᱡᱟᱭᱜᱟ ᱨᱮᱜᱮ ᱤᱫᱤ ᱵᱚᱱᱟᱭ, ᱵᱷᱟᱜᱮᱭᱟᱜ ᱵᱚᱱ ᱠᱟᱹᱢᱤᱭ ᱠᱷᱟᱱ ᱵᱷᱟᱜᱮ ᱡᱟᱭᱜᱟ ᱨᱮᱜᱮ ᱴᱮᱥᱟᱣ ᱵᱚᱱᱟᱭ᱾ ᱤᱧ ᱫᱚ ᱱᱚᱣᱟ ᱜᱮ ᱵᱮᱥᱤᱧ ᱩᱭᱦᱟᱹᱨᱟ᱾ ᱟᱨ ᱫᱚᱢᱮ ᱠᱚᱥᱴᱚ ᱠᱚᱫᱚ ᱫᱚᱢᱮ ᱵᱟᱹᱧ ᱵᱩᱡᱷᱟᱹᱣ ᱧᱚᱜᱟ᱾ ᱟᱫᱚ ᱡᱚᱛᱚ ᱠᱷᱚᱱᱟᱜ ᱦᱚᱸᱜᱼᱚᱭ ᱟᱯᱮ ᱠᱚᱯᱮ ᱠᱚᱢᱮᱱᱴ ᱛᱟᱵᱚᱱᱟ, ᱡᱚᱛᱚ ᱠᱷᱚᱱᱟᱜ ᱟᱨᱦᱚᱸ ᱨᱟᱹᱥᱠᱟᱹ ᱵᱩᱡᱷᱟᱹᱜᱼᱟ᱾ ᱢᱤᱢᱤᱫ ᱜᱚᱴᱟᱝ ᱦᱚᱲ ᱢᱮᱱᱟᱜ ᱠᱚᱣᱟ, ᱢᱚᱴᱟᱢᱩᱴᱤ ᱟᱹᱰᱤ ᱨᱟᱹᱥᱠᱟᱹ ᱵᱩᱡᱷᱟᱹᱜᱼᱟ ᱠᱚᱢᱮᱱᱴ ᱛᱟᱞᱟ ᱛᱮᱜᱮ, ᱡᱮᱢᱚᱱ ᱥᱚᱨᱟᱥᱚᱨᱤ ᱜᱮ ᱧᱟᱯᱟᱢ ᱠᱟᱛᱮ ᱨᱚᱯᱚᱲᱚᱜ ᱠᱟᱱ ᱞᱮᱠᱟ ᱜᱮ ᱵᱩᱡᱷᱟᱹᱣ ᱜᱚᱫᱚᱜ ᱜᱮᱭᱟ᱾ 1 ᱜᱷᱚᱱᱴᱟ ᱥᱮ 30-40 ᱢᱤᱱᱤᱴ ᱮᱢ ᱛᱟᱦᱮᱱᱟ᱾ ᱟᱨ ᱠᱚᱢ ᱠᱟᱛᱮᱫ ᱟᱵᱚ ᱱᱟᱣᱟ ᱱᱟᱣᱟ ᱡᱟᱦᱟᱸᱭ ᱞᱟᱭᱤᱵᱷ ᱵᱚᱱ ᱪᱟᱹᱞᱩᱭᱟ, ᱵᱟᱹᱲᱛᱤ ᱥᱚᱢᱚᱭ ᱪᱟᱹᱞᱩ ᱦᱩᱭᱩᱜ ᱛᱟᱵᱚᱱᱟ᱾ ᱪᱮᱫᱟᱜ ᱥᱮ ᱟᱹᱰᱤ ᱠᱚᱢ ᱦᱚᱲ ᱠᱚ ᱛᱟᱦᱮᱱ ᱛᱟᱵᱚᱱᱟ ᱛᱚ ᱟᱵᱚᱱᱟᱜ ᱠᱚᱨᱮ ᱫᱚ, ᱵᱮᱥᱤ ᱵᱟᱠᱚ ᱛᱟᱦᱮᱱᱟᱠᱚ᱾ ᱟᱨ ᱡᱟᱦᱟᱸᱭ ᱰᱷᱮᱨ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱫᱚ 30 ᱢᱤᱱᱤᱴ ᱠᱤ ᱟᱫᱷ ᱜᱷᱚᱱᱴᱟᱭ ᱪᱟᱹᱞᱩᱭ, 20 ᱢᱤᱱᱤᱴᱮ ᱪᱟᱹᱞᱩᱭ ᱨᱮᱦᱚᱸ ᱟᱹᱰᱤ ᱜᱟᱱ ᱦᱚᱲ ᱠᱚ ᱡᱚᱲᱟᱣ ᱛᱟᱦᱮᱱᱟᱠᱚ, ᱡᱚᱲᱟᱣ ᱜᱚᱫᱚᱜ ᱟᱠᱚ ᱢᱤᱫ ᱜᱷᱟᱹᱲᱤ ᱛᱮ᱾ ᱟᱨ ᱟᱵᱚ ᱠᱚᱣᱟᱜ ᱫᱚ ᱟᱹᱰᱤ ᱴᱟᱭᱤᱢ ᱮᱢ ᱧᱚᱜ ᱠᱟᱛᱮᱫ ᱜᱮ ᱞᱟᱭᱤᱵᱷ ᱴᱟᱜ ᱪᱟᱹᱞᱩ ᱦᱩᱭᱩᱜ ᱛᱟᱵᱚᱱᱟ, 1 ᱜᱷᱚᱱᱴᱟ, 1.5 ᱜᱷᱚᱱᱴᱟ ᱢᱚᱴᱟᱢᱩᱴᱤ᱾ ᱤᱱᱠᱟᱹ ᱠᱷᱟᱱ ᱫᱚ ᱢᱤᱫ ᱵᱟᱨ ᱦᱚᱲ ᱱᱟᱣᱟ ᱱᱟᱣᱟ ᱠᱚᱦᱚᱸ ᱠᱚ ᱡᱚᱲᱟᱣ ᱜᱚᱫᱚᱜ ᱜᱮᱭᱟ᱾ ᱟᱫᱚ ᱫᱤᱥᱚᱢ ᱨᱮᱢᱟ ᱟᱹᱰᱤ ᱨᱚᱠᱚᱢ ᱦᱚᱲ ᱢᱮᱱᱟᱜ ᱠᱚᱣᱟ, ᱵᱩᱜᱤ ᱠᱚᱦᱚᱸ ᱢᱮᱱᱟᱜ ᱠᱚᱣᱟ, ᱵᱟᱹᱲᱤᱡ ᱠᱚᱦᱚᱸ ᱢᱮᱱᱟᱜ ᱠᱚᱣᱟ᱾ ᱚᱠᱚᱭ ᱠᱚᱫᱚ ᱟᱹᱰᱤ ᱵᱟᱹᱲᱤᱡ ᱵᱟᱹᱲᱤᱡ ᱠᱚ ᱠᱚᱢᱮᱱᱴ ᱜᱮᱭᱟ ᱠᱚ, ᱱᱚᱝᱠᱟ ᱦᱚᱸ ᱦᱩᱭ ᱵᱟᱲᱟ ᱟᱠᱟᱱᱟ᱾ ᱢᱟᱱᱮ ᱠᱚᱢᱮᱱᱴ ᱜᱤᱰᱤ ᱠᱟᱜᱼᱟᱭ, ᱟᱢᱟᱜ ᱵᱷᱟᱜᱮ ᱩᱭᱦᱟᱹᱨ ᱵᱷᱟᱵᱽᱱᱟ ᱫᱤᱥᱟᱹ ᱮᱱᱮ ᱜᱷᱟᱹᱲᱤ ᱞᱟᱹᱜᱤᱫ ᱫᱚ ᱠᱟᱹᱴᱤᱡ ᱟᱫ ᱛᱟᱢᱟᱭ᱾ ᱦᱮᱸ, ᱪᱮᱫᱠᱟᱭ ᱧᱟᱢ ᱠᱮᱫᱟ, ᱵᱚᱫᱢᱟᱥ ᱦᱚᱲ ᱠᱟᱱ ᱜᱮᱭᱟ ᱠᱚ, ᱟᱹᱰᱤ ᱨᱚᱠᱚᱢ ᱠᱚᱢᱮᱱᱴ ᱜᱮᱭᱟ ᱠᱚ᱾ ᱟᱫᱚ ᱩᱱᱠᱩ ᱠᱚᱫᱚ ᱤᱭᱟᱹ ᱵᱟᱝ ᱮᱢ ᱜᱟᱱᱚᱜᱼᱟ, ᱢᱟᱱᱮ ᱩᱱᱠᱩᱣᱟᱜ ᱠᱚᱫᱚ ᱵᱟᱝ ᱯᱟᱲᱦᱟᱣ, ᱤᱧᱟᱹᱜ ᱦᱤᱥᱟᱹᱵ ᱛᱮᱫᱚ ᱵᱟᱝ ᱯᱟᱲᱦᱟᱣ ᱜᱮ ᱫᱚᱨᱠᱟᱨ ᱠᱟᱱᱟ᱾ ᱠᱚᱢᱮᱱᱴ ᱠᱮᱫᱟᱭ, ᱛᱤᱱ ᱜᱷᱟᱹᱲᱤᱡ ᱵᱟᱹᱲᱤᱡ ᱟᱭ ᱠᱚᱢᱮᱱᱴ ᱠᱮᱫᱟ, ᱩᱱᱫᱚ ᱩᱱᱤᱭᱟᱜ ᱞᱟᱹᱭ ᱜᱮ ᱵᱟᱝ ᱜᱟᱱᱚᱜᱼᱟ, ᱛᱟᱦᱮᱸ ᱦᱚᱪᱚᱱᱤᱡ ᱛᱟᱭ, ᱮᱲᱟᱣᱟᱭ ᱦᱩᱭᱩᱜᱼᱟ᱾ ᱟᱲᱟᱜ ᱦᱚᱴᱚ ᱟᱠᱟᱫ ᱠᱚ ᱛᱟᱢᱟ? ᱱᱤᱭᱟᱹ ᱜᱷᱟᱹᱲᱤᱡ ᱫᱚᱠᱚ ᱥᱚᱨᱟᱣ ᱦᱟᱛᱟᱲ ᱟᱠᱟᱱᱟ ᱦᱟᱯᱮ᱾ 1 ᱜᱷᱚᱱᱴᱟ ᱞᱮᱠᱟ ᱫᱚᱦᱚ ᱦᱩᱭᱩᱜᱼᱟ ᱦᱟᱸᱜ ᱠᱷᱟᱡ ᱞᱟᱭᱤᱵᱷ᱾ ᱱᱚᱜᱼᱚᱭ ᱛᱚ 50 ᱢᱤᱱᱤᱴ ᱞᱮᱠᱟ ᱦᱩᱭᱮᱱ ᱦᱟᱸᱜ, ᱟᱨ 10 ᱢᱤᱱᱤᱴ ᱞᱮᱠᱟ ᱦᱟᱸᱜ ᱫᱚᱦᱚ ᱠᱟᱛᱮ ᱠᱟᱹᱢᱤ ᱢᱮᱱᱟᱜᱼᱟ ᱱᱚᱣᱟ ᱨᱮᱱᱟᱜ ᱜᱮ, ᱚᱱᱟ ᱠᱚ ᱠᱟᱹᱢᱤ ᱦᱩᱭᱩᱜᱼᱟ ᱦᱟᱸᱜ ᱠᱷᱟᱡ᱾ ᱫᱤᱱᱴᱤ ᱨᱮ 1 ᱜᱷᱚᱱᱴᱟ ᱥᱚᱢᱚᱭ ᱛᱟᱦᱮᱱ ᱢᱟ, ᱵᱟᱨ ᱵᱮᱲᱟ ᱠᱟᱛᱮ ᱦᱮᱡ ᱞᱮᱱᱠᱷᱟᱱ ᱛᱚ ᱟᱹᱰᱤ ᱡᱤᱱᱤᱥ ᱠᱟᱱᱟ᱾ ᱟᱨ ᱠᱚᱢ ᱠᱟᱛᱮᱫ 1 ᱜᱷᱚᱱᱴᱟ ᱠᱟᱛᱮᱫ ᱫᱚ ᱛᱟᱦᱮᱸ ᱦᱩᱭᱩᱜᱼᱟ, ᱛᱟᱦᱚᱞᱮ ᱤᱭᱟᱹᱜᱼᱟ, ᱵᱷᱟᱜᱮᱜᱼᱟ 1 ᱜᱷᱚᱱᱴᱟ ᱠᱟᱛᱮᱫ ᱛᱟᱦᱮᱸ ᱞᱮᱱᱠᱷᱟᱱ᱾ ᱠᱚᱢ ᱠᱟᱛᱮᱫ 1 ᱜᱷᱚᱱᱴᱟ, 1.5 ᱜᱷᱚᱱᱴᱟ, ᱦᱟᱱᱛᱮ ᱟᱨᱦᱚᱸ ᱵᱟᱹᱲᱛᱤ ᱥᱚᱢᱚᱭ ᱛᱟᱦᱮᱸ ᱞᱮᱱᱠᱷᱟᱱ ᱛᱚ ᱟᱨᱦᱚᱸ ᱱᱟᱯᱟᱭᱚᱜᱼᱟ᱾ ᱟᱫᱚ ᱠᱚᱢ ᱥᱚᱢᱚᱭ ᱨᱮᱫᱚ ᱦᱚᱴᱟᱛ ᱦᱚᱲ ᱟᱵᱚ ᱠᱚᱣᱟᱜ ᱨᱮᱫᱚ ᱵᱮᱥᱤ ᱵᱟᱠᱚ ᱦᱮᱡ ᱜᱚᱫᱚᱜᱼᱟ᱾ ᱢᱟᱱᱮ ᱦᱩᱰᱤᱧ ᱪᱮᱱᱮᱞ ᱠᱟᱱᱟ ᱛᱚ, ᱮᱠᱫᱚᱢ ᱦᱩᱰᱤᱧ ᱦᱩᱰᱤᱧ ᱪᱮᱱᱮᱞ, ᱱᱟᱣᱟ ᱪᱮᱱᱮᱞ, ᱱᱚᱣᱟ ᱠᱚᱨᱮ ᱫᱚ ᱟᱹᱰᱤ ᱠᱚᱢ ᱦᱚᱲ ᱠᱚ ᱤᱭᱟᱹᱭᱟᱠᱚ, ᱦᱤᱡᱩᱜ ᱜᱮᱭᱟ ᱠᱚ᱾ ᱢᱚᱡᱽ ᱠᱟᱛᱷᱟᱢ ᱞᱟᱹᱭ ᱫᱟ ᱵᱚᱭᱦᱟ᱾ ᱦᱮᱸ, ᱱᱚᱝᱠᱟ ᱜᱮ ᱟᱥᱚᱞᱮ ᱢᱚᱡᱽ ᱵᱚᱞᱛᱮ ᱪᱮᱫ ᱞᱮᱠᱟ ᱠᱟᱱᱟ, ᱡᱟᱦᱟᱸ ᱯᱚᱨᱤᱥᱛᱷᱤᱛᱤ ᱥᱟᱶ ᱧᱟᱯᱟᱢ ᱵᱟᱲᱟ ᱦᱩᱭ ᱠᱟᱱᱟ ᱥᱮ, ᱤᱱᱟᱹ ᱜᱮ ᱠᱟᱛᱷᱟ ᱫᱚ᱾ ᱱᱚᱣᱟ ᱠᱚᱢᱮᱱᱴ ᱠᱚᱨᱮᱱᱟᱜ ᱦᱚᱸ ᱢᱤᱫ ᱫᱷᱟᱣ ᱟᱹᱞᱤᱧ ᱥᱟᱢᱤ ᱥᱛᱨᱤ ᱢᱮᱱᱟᱜ ᱞᱤᱧᱟ, ᱱᱚᱝᱠᱟ ᱜᱤᱧ ᱢᱮᱛᱟᱭ ᱠᱟᱱᱟ, "ᱫᱮᱞᱟ ᱥᱮ ᱟᱨ ᱞᱟᱭᱤᱵᱷ ᱪᱟᱹᱞᱩ ᱦᱩᱭᱩᱜᱼᱟ, ᱜᱷᱚᱱᱴᱟ ᱠᱷᱟᱱᱮᱠ ᱜᱟᱱ ᱛᱟᱦᱮᱸ ᱦᱩᱭᱩᱜᱼᱟ᱾" ᱢᱤᱫᱴᱟᱝ ᱵᱟᱹᱲᱤᱡ ᱠᱚᱢᱮᱱᱴ ᱦᱮᱡ ᱞᱮᱱᱟ, ᱚᱱᱟ ᱛᱟᱭᱱᱚᱢ ᱡᱮ ᱵᱟᱹᱲᱤᱡ ᱵᱟᱹᱲᱤᱡ ᱠᱚᱢᱮᱱᱴ ᱦᱮᱡ ᱞᱮᱱᱟ ᱥᱮ ᱵᱟᱝ, ᱟᱫᱚ ᱱᱚᱣᱟ ᱜᱤᱧ ᱢᱮᱛᱟᱠᱚ ᱠᱟᱱᱟ, ᱟᱯᱮ ᱠᱚᱢᱮᱱᱴ ᱠᱟᱛᱮ ᱫᱚ ᱡᱟᱦᱟᱱᱟᱜ ᱠᱤ ᱞᱟᱵᱷ ᱦᱩᱭᱩᱜ ᱠᱟᱱ ᱛᱟᱯᱮᱭᱟ? ᱚᱞ ᱜᱤᱰᱤ ᱠᱟᱫᱟ ᱯᱮ, ᱟᱫᱚ ᱱᱚᱣᱟ ᱜᱮᱯᱮ ᱩᱯᱨᱩᱢᱮᱫ ᱛᱟᱞᱮᱭᱟ, ᱩᱯᱨᱩᱢᱮᱫ ᱛᱟᱯᱮᱭᱟ, ᱩᱯᱨᱩᱢ ᱯᱮ ᱩᱫᱩᱜ ᱮᱫ ᱛᱟᱯᱮᱭᱟ ᱡᱮ ᱟᱞᱮ ᱫᱚ ᱟᱹᱰᱤ ᱛᱮᱫ ᱞᱮ ᱵᱟᱹᱲᱤᱡᱼᱟ᱾ ᱟᱯᱮ ᱠᱟᱹᱴᱤᱡ ᱪᱩᱞᱩᱝ ᱢᱤᱫ ᱜᱷᱟᱹᱲᱤᱡ ᱫᱩᱲᱩᱵ ᱠᱟᱛᱮ ᱪᱤᱱᱛᱟᱹᱭ ᱛᱟᱵᱚᱱ ᱯᱮ ᱡᱮ ᱩᱱᱤ ᱢᱤᱫᱴᱟᱝ ᱦᱚᱲ ᱵᱟᱹᱲᱤᱡ ᱤᱧ ᱠᱚᱢᱮᱱᱴ ᱟᱫᱮᱭᱟ, ᱤᱧ ᱠᱤ ᱡᱟᱦᱟᱱᱟᱜ ᱤᱧ ᱧᱟᱢ ᱠᱮᱫᱟ ᱥᱮ ᱡᱟᱦᱟᱱᱟᱜ ᱞᱟᱵᱷ ᱨᱤᱧ ᱛᱤᱸᱜᱩᱭᱮᱱᱟ? ᱚᱱᱟ ᱛᱚ ᱵᱟᱝ ᱦᱩᱭᱩᱜ ᱠᱟᱱᱟ, ᱥᱩᱫᱷᱩ ᱠᱚᱢᱮᱱᱴ ᱜᱮ ᱦᱩᱭᱱᱟ᱾ ᱚᱱᱟ ᱵᱮᱜᱚᱨ ᱪᱤᱠᱟᱹᱭᱮᱱᱟ ᱡᱮ ᱦᱚᱸᱜᱼᱚᱭ ᱱᱩᱱᱟᱹᱜ ᱜᱟᱱ ᱦᱚᱲ ᱡᱟᱜᱮ ᱦᱚᱲ ᱜᱮ ᱡᱚᱲᱟᱣ ᱨᱮᱠᱚ ᱛᱟᱦᱮᱸ ᱠᱟᱱᱟ, ᱩᱱᱠᱩ ᱫᱚᱠᱚ ᱵᱩᱡᱽ ᱠᱮᱫᱟ ᱡᱮ ᱱᱚᱣᱟ ᱠᱷᱚᱱᱟᱜ ᱱᱚᱝᱠᱟ ᱢᱤᱫᱴᱟᱝ ᱵᱟᱹᱲᱤᱡ ᱠᱚᱢᱮᱱᱴ ᱦᱩᱭ ᱞᱮᱱᱟ᱾ ᱚᱱᱟ ᱫᱚ ᱟᱫᱚ ᱟᱨᱦᱚᱸ ᱮᱴᱟᱜ ᱡᱟᱭᱜᱟ ᱨᱮ ᱡᱩᱫᱤ ᱟᱢ, ᱟᱵᱚ ᱥᱟᱱᱛᱟᱲ ᱜᱮ ᱛᱟᱦᱮᱸ ᱠᱟᱱᱟ, ᱟᱨᱦᱚᱸ ᱮᱴᱟᱜ ᱡᱟᱭᱜᱟ ᱨᱮ ᱡᱩᱫᱤᱢ ᱠᱚᱢᱮᱱᱟ ᱟᱨ ᱩᱱᱠᱩ ᱦᱚᱲ ᱠᱚᱦᱚᱸ ᱡᱩᱫᱤ ᱠᱚ ᱛᱟᱦᱮᱱᱟ, ᱚᱸᱰᱮ ᱛᱚ ᱟᱢ ᱴᱷᱤᱠᱟᱹ ᱪᱚᱜ ᱠᱟᱱᱟᱢ ᱡᱮ ᱱᱚᱣᱟ ᱡᱤᱢᱮᱞ ᱠᱷᱚᱱᱟᱜ ᱫᱚ ᱢᱤᱫᱴᱟᱝ ᱟᱹᱰᱤ ᱵᱟᱹᱲᱤᱡ, ᱩᱱᱤ ᱦᱚᱲ ᱫᱚᱭ ᱵᱟᱹᱲᱤᱡ ᱜᱮ ᱠᱚᱢᱮᱱᱟᱭ, ᱱᱚᱝᱠᱟᱢ ᱴᱷᱤᱠᱟᱹ ᱪᱚᱜ ᱠᱟᱱᱟ᱾ ᱟᱫᱚ ᱚᱱᱠᱟ ᱡᱚᱠᱷᱚᱱ ᱞᱟᱹᱭ ᱦᱩᱭᱱᱟ, ᱟᱫᱚ ᱩᱱᱤ ᱦᱚᱲ ᱫᱚ ᱵᱟᱧᱪᱚᱭ ᱥᱟᱦᱟᱭᱮᱱ ᱚᱱᱟ ᱞᱟᱭᱤᱵᱷ ᱠᱷᱚᱱᱟᱜ, ᱟᱫᱚ ᱵᱟᱭ ᱠᱚᱢᱮᱱᱴ ᱞᱮᱫᱟᱭ᱾ ᱛᱟᱦᱮᱱᱟᱠᱚ ᱟᱹᱰᱤᱜᱟᱱ ᱱᱚᱝᱠᱟ᱾ ᱵᱟᱹᱲᱤᱡ ᱠᱚᱢᱮᱱᱴ ᱠᱟᱛᱮ ᱫᱚ ᱪᱮᱫ ᱪᱚ ᱦᱩᱭᱩᱜ ᱛᱟᱠᱚᱣᱟ᱾ ᱵᱷᱟᱜᱮᱭᱟᱜ ᱵᱩᱜᱤ ᱵᱟᱹᱲᱤᱡ ᱠᱩᱞᱤ ᱠᱩᱠᱞᱤ ᱨᱚᱯᱚᱲ ᱚᱱᱠᱟᱱᱟᱜ ᱵᱚᱪᱚᱝ ᱴᱷᱤᱠ ᱜᱮᱭᱟ᱾ ᱨᱤᱧ ᱴᱷᱚᱠᱟᱣ ᱦᱚᱴᱚ ᱠᱟᱫᱮᱭᱟ ᱮᱠᱞᱟ ᱡᱮ ᱩᱱᱠᱤᱱ ᱫᱚ ᱟᱢᱨᱮᱱ ᱫᱚᱠᱤᱱ ᱪᱟᱣᱱᱟ, ᱦᱟᱹᱱᱠᱩ ᱥᱟᱶ ᱛᱮᱠᱤᱱ ᱢᱮᱥᱟᱭᱮᱱᱟ᱾ ᱩᱱᱠᱤᱱ ᱩᱰᱩᱝ ᱠᱟᱱᱟ, ᱦᱟᱱᱛᱮ ᱨᱮᱜᱮ᱾ ᱦᱟᱱᱛᱮ ᱨᱮᱜᱮ ᱢᱮᱱᱟᱜ ᱠᱚᱜᱮᱭᱟ᱾ ᱤᱧ ᱦᱚᱸ ᱦᱟᱱᱛᱮ ᱜᱤᱧ ᱵᱟᱭ ᱦᱚᱴᱚ ᱟᱠᱟᱫ ᱠᱚᱛᱮᱧ ᱞᱟᱦᱟ ᱟᱠᱟᱱᱟ ᱱᱚᱛᱮ ᱨᱮ᱾ ᱛᱚ ᱱᱚᱛᱮ ᱠᱚ ᱦᱤᱡᱩᱜᱼᱟ ᱛᱚ ᱦᱟᱸᱜ᱾ News online. ᱴᱷᱤᱠ ᱜᱮᱭᱟ ᱵᱚᱭᱦᱟ, ᱢᱟᱨᱠᱮᱴ ᱥᱮᱫ ᱤᱧ ᱪᱟᱞᱟᱜᱼᱟ᱾ ᱦᱮᱸ, ᱟᱭᱢᱟ ᱥᱟᱨᱦᱟᱣ, ᱱᱩᱱ ᱜᱷᱟᱹᱲᱤ ᱨᱚᱯᱚᱲ ᱦᱩᱭᱱᱟ, ᱛᱟᱨᱯᱚᱨ ᱟᱹᱰᱤ ᱡᱟᱹᱥᱛᱤ ᱜᱮ ᱠᱚᱢᱮᱱᱴ ᱛᱟᱦᱮᱸᱭᱮᱱ ᱛᱟᱵᱚᱱᱟ᱾ ᱟᱭᱢᱟ ᱟᱭᱢᱟ ᱥᱟᱨᱦᱟᱣ ᱟᱞᱮ ᱯᱟᱦᱴᱟ ᱠᱷᱚᱱᱟᱜ, ᱱᱚᱣᱟ ᱥᱳᱱᱟᱢᱟᱞᱟ ᱵᱞᱚᱜ ᱯᱟᱦᱴᱟ ᱠᱷᱚᱱᱟᱜ ᱟᱭᱢᱟ ᱥᱟᱨᱦᱟᱣ᱾ ᱥᱟᱶᱛᱮ ᱱᱟᱯᱟᱭ ᱛᱮ ᱪᱟᱜ ᱛᱟᱵᱚᱱ ᱢᱮ, ᱱᱟᱯᱟᱭ ᱛᱮ ᱨᱩᱣᱟᱹᱲ ᱦᱤᱡᱩᱜ ᱛᱟᱵᱚᱱ ᱢᱮ, ᱟᱨ ᱱᱟᱯᱟᱭ ᱛᱮᱜᱮ ᱥᱟᱱᱟᱢ ᱦᱚᱲ ᱵᱚᱱ ᱛᱟᱦᱮᱱ ᱢᱟ᱾ ᱴᱷᱤᱠ ᱜᱮᱭᱟ, ᱟᱨ ᱤᱧ ᱦᱚᱸ ᱵᱮᱥᱤ ᱜᱷᱟᱹᱲᱤᱡ ᱫᱚ ᱦᱟᱸᱜ ᱵᱟᱹᱧ ᱪᱟᱹᱞᱩᱭᱟ᱾ ᱦᱚᱸᱜᱼᱚᱭ ᱦᱩᱭ ᱜᱚᱫ ᱟᱠᱟᱱᱟ, 53 ᱢᱤᱱᱤᱴ ᱦᱩᱭ ᱟᱠᱟᱱᱟ, ᱟᱨ 7 ᱢᱤᱱᱤᱴ ᱞᱮᱠᱟᱧ ᱫᱚᱦᱚᱭ ᱛᱮ ᱜᱷᱚᱱᱴᱟ ᱠᱷᱟᱱᱮᱠ ᱜᱤᱧ ᱫᱚᱦᱚᱭᱟ ᱛᱮᱦᱮᱧ ᱫᱚ ᱦᱟᱸᱜ᱾ ᱟᱨᱦᱚᱸ ᱵᱷᱤᱰᱤᱭᱳ ᱠᱚ ᱠᱟᱹᱴᱤᱡ, ᱨᱤᱞ ᱠᱚᱦᱚᱸ ᱠᱟᱹᱴᱤᱡ ᱵᱮᱱᱟᱣ ᱦᱩᱭᱩᱜᱼᱟ ᱦᱟᱸᱜ, ᱟᱨ ᱵᱷᱤᱰᱤᱭᱳ ᱠᱚ ᱠᱟᱹᱴᱤᱡ ᱮᱰᱤᱴ ᱵᱟᱹᱠᱤ ᱢᱮᱱᱟᱜ ᱜᱮᱭᱟ, ᱚᱱᱟ ᱠᱚᱧ ᱠᱟᱹᱢᱤᱭᱟ, ᱛᱟᱨᱯᱚᱨ ᱟᱯᱞᱳᱰ ᱨᱤᱧ ᱜᱤᱰᱤᱭᱟ ᱦᱟᱸᱜ᱾ ᱟᱭᱢᱟ ᱥᱟᱨᱦᱟᱣ᱾ ᱡᱟᱹᱥᱛᱤ ᱜᱷᱟᱹᱲᱤ ᱛᱟᱦᱮᱸ ᱠᱟᱱᱟᱭ ᱱᱩᱭ ᱦᱚᱸ᱾ ᱯᱩᱨᱟᱹ ᱟᱹᱰᱤ ᱡᱟᱹᱥᱛᱤ ᱜᱮ ᱠᱚᱢᱮᱱᱴ ᱠᱟᱫᱟᱭ ᱱᱩᱭ ᱫᱚ᱾ ᱢᱩᱨᱢᱩ ᱠᱚᱲᱟ ᱪᱮᱱᱮᱞ᱾ ᱯᱷᱩᱞ ᱠᱚᱢᱮᱱᱴ ᱜᱮ, ᱯᱨᱟᱭ ᱜᱷᱚᱱᱴᱟ ᱠᱷᱟᱱᱮᱠ ᱨᱮᱭᱟᱜ ᱠᱚᱢᱮᱱᱴ ᱜᱮ ᱛᱟᱦᱮᱸᱭᱮᱱ ᱛᱟᱭᱟ᱾ ᱛᱮᱦᱮᱧ ᱫᱚ ᱟᱹᱰᱤ ᱥᱚᱠᱛᱚᱭ ᱥᱤᱛᱩᱝ ᱠᱮᱫᱟ, ᱦᱮᱸ ᱥᱮ? ᱯᱩᱨᱟᱹᱴᱟ ᱜᱮ ᱱᱚᱜᱼᱚᱭ ᱥᱮᱛᱟᱜ ᱠᱷᱚᱱᱟᱜ ᱜᱮ ᱟᱹᱰᱤ ᱥᱚᱠᱛᱚᱭ ᱥᱤᱛᱩᱝ ᱠᱟᱫᱟᱭ᱾ ᱡᱟᱦᱟᱸ ᱠᱚᱨᱮ ᱫᱟᱜ ᱵᱟᱹᱱᱩᱜᱼᱟ, ᱚᱱᱟ ᱠᱚᱨᱮ ᱫᱚ ᱟᱹᱰᱤ ᱥᱚᱢᱚᱥᱥᱟ ᱜᱚᱫᱚᱜᱼᱟ ᱠᱚ, ᱨᱚᱦᱚᱭ ᱠᱟᱫᱟ ᱡᱟᱦᱟᱸ ᱠᱚᱨᱮ, ᱟᱹᱰᱤ ᱥᱚᱢᱚᱥᱥᱟᱭ ᱫᱮᱠᱷᱟᱣ ᱜᱚᱫᱟᱭ᱾ ᱵᱮᱥᱤ ᱫᱚ ᱵᱟᱝ, ᱥᱚᱠᱛᱟ ᱠᱷᱟᱱᱮᱠ ᱡᱩᱫᱤ ᱱᱚᱝᱠᱟᱭ ᱥᱤᱛᱩᱝᱟᱭ, ᱵᱚᱨᱥᱟ ᱫᱤᱱ ᱡᱩᱫᱤ ᱵᱟᱭ ᱫᱟᱜᱟᱭ, ᱱᱚᱣᱟ ᱦᱚᱸ ᱟᱹᱰᱤ ᱥᱚᱢᱚᱥᱥᱟ ᱠᱟᱱᱟ᱾ ᱟᱨ ᱠᱳᱱᱳ ᱨᱚᱠᱚᱢ ᱛᱮᱠᱚ ᱨᱚᱦᱚᱭ ᱞᱮᱠᱷᱟᱱ ᱜᱷᱩᱴᱩ ᱠᱚᱨᱮ, ᱚᱱᱟ ᱠᱚᱨᱮ ᱢᱟ ᱟᱹᱰᱤ ᱥᱚᱢᱚᱥᱥᱟ ᱜᱮ ᱠᱟᱱᱟ᱾ ᱦᱩᱭᱱᱟ᱾ ᱮᱠᱞᱟ ᱜᱮ ᱵᱩᱡᱷᱟᱹᱣ ᱮᱫᱟ ᱪᱮᱫ? ᱱᱚᱜᱼᱚᱭ ᱦᱟᱯᱮ ᱱᱤᱛᱚᱜ ᱨᱮᱫᱚ ᱵᱟᱹᱧ ᱟᱲᱟᱜ ᱮᱫᱟ, ᱟᱨ ᱠᱟᱹᱴᱤᱡ ᱠᱟᱛᱮᱧ ᱟᱲᱟᱜ ᱮᱫᱟ᱾ ᱩᱱᱠᱩ ᱥᱟᱶᱛᱮ ᱛᱟᱦᱮᱱᱟᱭ ᱦᱟᱸᱜ᱾ ᱱᱩᱠᱤᱱ ᱰᱟᱝᱨᱟ ᱫᱚ ᱚᱠᱟ ᱠᱚᱨᱮ ᱠᱚ ᱴᱷᱚᱠᱟᱣ ᱵᱟᱲᱟ ᱟᱠᱟᱫ ᱠᱤᱱᱟ, ᱢᱟᱱᱮ ᱪᱟᱹᱲᱭᱟᱹᱣ ᱟᱠᱟᱫ ᱠᱤᱱᱟ ᱠᱚ᱾ ᱢᱟᱱᱮ ᱮᱛᱚ ᱦᱟᱨᱛᱮ ᱜᱷᱟᱥ ᱠᱤᱱ, ᱢᱟᱱᱮ ᱯᱩᱨᱟᱹ ᱠᱤᱱ ᱢᱩᱪᱷᱟᱹᱣ ᱤᱫᱤ ᱟᱠᱟᱫ ᱫᱚᱭᱟ᱾ ᱩᱱᱠᱤᱱᱟᱜ ᱪᱤᱱᱦᱚ ᱠᱤᱱ ᱫᱚᱦᱚ ᱩᱛᱟᱹᱨ ᱟᱠᱟᱫᱟ᱾ ᱚᱠᱟ ᱴᱷᱮᱱ ᱜᱮ ᱢᱚᱴᱟᱢᱩᱴᱤ ᱠᱚ ᱪᱟᱹᱲᱭᱟᱹᱣ ᱟᱠᱟᱫ ᱠᱤᱱᱟ, ᱚᱸᱰᱮ ᱜᱮ᱾ ᱱᱤᱛᱚᱜ ᱫᱚ ᱟᱫᱚ ᱞᱟᱭᱤᱵᱷ ᱟᱫᱚᱧ ᱵᱚᱱᱫᱚᱭ ᱛᱟᱵᱚᱱᱟ᱾ ᱱᱟᱯᱟᱭ ᱛᱮ ᱛᱟᱦᱮᱱ ᱛᱟᱵᱚᱱ ᱯᱮ ᱟᱨ ᱡᱚᱛᱚ ᱠᱚᱜᱮ ᱵᱮᱥ ᱛᱮ ᱛᱟᱦᱮᱱ ᱛᱟᱵᱚᱱ ᱯᱮ᱾ 1 ᱜᱷᱚᱱᱴᱟ ᱞᱮᱠᱟ ᱦᱩᱭᱮᱱ ᱛᱟᱵᱚᱱᱟ ᱦᱟᱸᱜ᱾ ᱟᱨ ᱥᱟᱱᱟᱢ ᱢᱟᱹᱱᱢᱤ ᱠᱚᱜᱮ ᱱᱟᱯᱟᱭ ᱛᱮᱵᱚ ᱛᱟᱦᱮᱱ ᱢᱟ, ᱱᱤᱭᱟᱹᱜᱤᱧ ᱢᱮᱱ ᱛᱟᱵᱚᱱᱟ᱾ ᱚᱠᱟᱨᱮ, ᱚᱠᱟᱨᱮ?